ᱢᱳᱨ ᱢᱩᱴᱷᱤ ᱯᱩᱨᱟ ᱠᱚᱞᱚᱢ ᱰᱚᱜᱽ ᱛᱮ ᱥᱚᱵᱚᱜ ᱥᱟᱞᱜᱟᱣ᱾ ᱢᱟᱱ ᱠᱟᱞᱤ ᱪᱚᱨᱚᱱ ᱥᱚᱨᱚᱱ ᱜᱚᱢᱠᱮ ᱛᱮ ᱠᱮᱴᱮᱡ ᱛᱟᱵᱩᱭ ᱟᱨ ᱫᱤᱥᱚᱢ ᱥᱟᱯᱲᱟᱣ᱾ ᱪᱟᱞ ᱪᱩᱠᱞᱤ ᱠᱷᱟᱹᱡᱽᱨᱟᱹᱣ ᱥᱟᱢᱴᱟᱣ ᱛᱟᱹᱨᱤ ᱱᱟᱴᱟᱣ᱾ ᱧᱮᱞ ᱥᱟᱸᱜᱮ ᱵᱟᱵᱚᱱ ᱜᱟᱭᱟᱱ ᱥᱟᱶᱛᱟ ᱟᱹᱨᱥᱤ᱾ ᱥᱟᱶᱛᱟ ᱟᱹᱨᱥᱤ᱾ ᱠᱩᱞᱦᱤ ᱢᱩᱪᱟᱹᱫ ᱥᱮᱴᱮᱨ ᱮᱱᱟ᱾ ᱱᱤᱛᱚᱜ ᱫᱚ ᱟᱹᱛᱩ ᱦᱚᱲ ᱠᱚ ᱧᱟᱢ ᱢᱟᱞᱟᱝᱟ᱾ ᱪᱚᱞᱚ, ᱚᱱᱟ ᱰᱩᱝᱨᱤ ᱛᱟᱯᱚᱞ ᱛᱮᱜᱮ ᱟᱢᱤᱧ ᱠᱚᱭᱚᱜ ᱜᱚᱫ ᱠᱟᱢᱟ, ᱵᱟᱝᱠᱷᱟᱱ ᱦᱚᱲ ᱠᱚ ᱵᱩᱡᱽ ᱪᱟᱵᱟᱭᱟ᱾ ᱥᱤᱵᱚᱞ, ᱟᱢ ᱧᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ᱾ ᱟᱢ ᱵᱟᱹᱧ ᱧᱟᱢ ᱞᱮᱢ ᱠᱷᱟᱱ ᱵᱟᱝ, ᱮᱠᱟᱞᱤᱧ ᱠᱟᱱᱟ ᱠᱟᱹᱱᱤ ᱠᱚᱣᱟ᱾ ᱥᱤᱵᱚᱞ, ᱡᱟᱶᱟᱭ ᱚᱲᱟᱜ ᱨᱮ ᱛᱟᱦᱮᱸ ᱛᱟᱦᱮᱸ ᱛᱤᱧ ᱢᱚᱠᱚᱧ ᱪᱟᱵᱟᱣ ᱠᱟᱱᱟ᱾ ᱥᱤᱵᱚᱞ, ᱵᱟᱢ ᱛᱟᱞᱟ ᱴᱟᱺᱰᱤ ᱠᱟᱹᱧᱟ ᱛᱚ? ᱛᱟᱞᱟ ᱴᱟᱺᱰᱤ? ᱟᱨ ᱛᱤ ᱛᱤᱱᱟᱹᱜ ᱤᱧ ᱛᱟᱞᱟ ᱴᱟᱺᱰᱤ ᱠᱟᱫ ᱢᱮᱭᱟ? ᱪᱟᱞᱟ, ᱟᱢᱟᱜ ᱠᱤ ᱤᱧ ᱪᱮᱛᱟᱱ ᱯᱟᱹᱛᱭᱟᱹᱣ ᱵᱟᱹᱱᱩᱜ ᱛᱟᱢᱟ? ᱯᱟᱹᱛᱭᱟᱹᱣ ᱢᱮᱱᱟᱜ ᱛᱮᱜᱮ ᱛᱚ ᱥᱤᱵᱚᱞ, ᱟᱢᱟᱜ ᱠᱟᱛᱷᱟ ᱞᱮᱠᱟᱛᱮ ᱡᱟᱶᱟᱭ ᱚᱲᱟᱜ ᱠᱷᱚᱱᱤᱧ ᱪᱷᱟᱰᱣᱤ ᱚᱰᱚᱠ ᱠᱟᱱᱟ᱾ ᱢᱟᱥᱮ ᱪᱟᱞᱟ ᱞᱟᱹᱭ ᱢᱮ, ᱤᱧ ᱞᱟᱹᱜᱤᱫ ᱪᱮᱫ ᱮᱢ ᱪᱤᱠᱟᱹ ᱫᱟᱲᱮᱭᱟᱜᱼᱟ? ᱟᱢ ᱞᱟᱹᱜᱤᱫ ᱪᱮᱫ ᱤᱧ ᱪᱤᱠᱟᱹ ᱫᱟᱲᱮᱭᱟᱜᱼᱟ? ᱱᱚᱣᱟ ᱠᱟᱛᱷᱟ ᱟᱸᱡᱚᱢ ᱥᱟᱱᱟᱭᱮᱫ ᱢᱮᱭᱟ? ᱦᱳᱭ᱾ ᱟᱢ ᱠᱷᱟᱹᱛᱤᱨ ᱮᱲᱮᱭᱟᱜ ᱤᱧ ᱥᱟᱹᱨᱤᱭᱟ, ᱥᱟᱹᱨᱤᱭᱟᱜ ᱤᱧ ᱮᱲᱮᱭᱟ᱾ ᱟᱪᱪᱷᱟ᱾ ᱟᱢ ᱠᱷᱟᱹᱛᱤᱨ ᱱᱚᱣᱟ ᱤᱧᱟᱹᱜ ᱡᱤᱣᱤ ᱦᱚᱸᱧ ᱟᱞᱟᱭᱟ᱾ ᱩᱱᱟᱹᱜ ᱫᱷᱟᱹᱵᱤᱡ? ᱟᱨ ᱟᱢ ᱥᱚᱸᱜᱮ ᱧᱟᱯᱟᱢ ᱨᱚᱯᱚᱲ ᱞᱟᱹᱜᱤᱫ ᱱᱟᱜᱼᱟᱭ ᱟᱨ ᱠᱚᱭᱚᱜ ᱢᱮ, ᱥᱟᱵ ᱟᱠᱟᱫᱟᱹᱧ ᱯᱟᱹᱣᱨᱟᱹ ᱡᱟᱨᱠᱤ᱾ ᱟᱪᱪᱷᱟ ᱪᱟᱞᱟ, ᱢᱟᱥᱮ ᱟᱢᱟᱜ ᱚᱱᱛᱚᱨ ᱡᱟᱨᱠᱤ ᱨᱮᱱᱟᱜ ᱯᱟᱹᱣᱨᱟᱹ ᱫᱩᱞᱤᱧ ᱢᱮ᱾ ᱤᱧᱟᱹᱜ ᱱᱚᱣᱟ ᱛᱮᱛᱟᱝ ᱡᱤᱣᱤᱧ ᱛᱤᱨᱯᱤᱛ ᱥᱟᱹᱨᱤ ᱛᱤᱧᱟᱹ᱾ ᱤᱧᱟᱹᱜ ᱚᱱᱛᱚᱨ ᱡᱟᱨᱠᱤ ᱨᱮᱭᱟᱜ ᱯᱟᱹᱣᱨᱟᱹ ᱧᱩᱧᱩ ᱥᱟᱱᱟᱭᱮᱫ ᱢᱮᱭᱟ? ᱦᱮᱸ᱾ ᱥᱟᱹᱨᱤ ᱥᱟᱹᱨᱤ? ᱮᱠᱟᱞ ᱥᱟᱹᱨᱤ᱾ ᱟᱢᱤᱧ ᱥᱤᱵᱤᱞᱟᱢᱟ ᱜᱟᱛᱮ, ᱟᱢᱤᱧ ᱜᱚᱨᱚᱡᱟ᱾ ᱟᱢᱤᱧ ᱥᱤᱵᱤᱞᱟᱢᱟ ᱜᱟᱛᱮ, ᱟᱢᱤᱧ ᱜᱚᱨᱚᱡᱟ᱾ ᱟᱢ ᱵᱮᱜᱚᱨ ᱱᱚᱣᱟ ᱡᱤᱣᱤ ᱛᱟᱵᱤᱧ ᱛᱟᱣᱟᱜᱚ᱾ ᱟᱢ ᱵᱮᱜᱚᱨ ᱱᱚᱣᱟ ᱡᱤᱣᱤ ᱛᱟᱵᱤᱧ ᱛᱟᱣᱟᱜᱚ᱾ ᱟᱠᱟᱫ ᱜᱮᱭᱟᱢ᱾ ᱟᱪᱪᱷᱟ, ᱢᱟᱥᱮ ᱞᱟᱹᱭ ᱢᱮ, ᱫᱤᱥᱚᱢ ᱦᱚᱲ ᱴᱷᱮᱱ ᱪᱮᱫ ᱞᱮᱠᱟ ᱮᱡᱟᱨ ᱠᱟᱛᱮ ᱮᱢ ᱠᱟᱛᱮᱢ ᱪᱷᱟᱹᱴᱤ ᱩᱰᱩᱠ ᱮᱱᱟ? ᱵᱩᱫᱽᱫᱷᱤ ᱛᱟᱦᱮᱱ ᱠᱷᱟᱡ ᱥᱟᱱᱟᱢᱟᱜ ᱜᱮ ᱦᱩᱭᱩᱜᱼᱟ᱾ ᱵᱩᱫᱽᱫᱷᱤ ᱨᱮᱭᱟᱜ ᱡᱳᱨ ᱛᱮ ᱫᱤᱥᱚᱢ ᱦᱚᱲ ᱴᱷᱮᱱ ᱮᱲᱮ ᱠᱟᱛᱷᱟ ᱞᱟᱹᱭ ᱠᱟᱛᱮ ᱟᱢᱟᱜ ᱠᱟᱛᱷᱟ ᱞᱮᱠᱟᱛᱤᱧ ᱪᱷᱟᱹᱰᱣᱤ ᱩᱰᱩᱠ ᱮᱱᱟ᱾ ᱟᱢ ᱪᱷᱟᱹᱰᱣᱤ ᱩᱰᱩᱠ ᱠᱟᱛᱮ ᱫᱤᱥᱚᱢ ᱦᱚᱲ ᱫᱚ ᱵᱟᱝᱠᱚ ᱮᱲᱮᱭᱟ, ᱟᱢ ᱜᱮᱢ ᱮᱲᱮ ᱠᱟᱱᱟ᱾ ᱟᱵᱮᱱᱟᱜ ᱠᱟᱛᱷᱟ ᱥᱟᱵ ᱫᱟᱨᱮ ᱫᱟᱱᱟᱝ ᱠᱷᱚᱱᱤᱧ ᱟᱸᱡᱚᱢ ᱠᱟᱫᱟ᱾ ᱛᱩᱫ ᱜᱤᱰᱤ ᱠᱟᱫᱟᱢ ᱞᱮᱸᱜᱟ ᱛᱤ ᱨᱮᱱᱟᱜ ᱢᱮᱲᱦᱮᱫ ᱥᱟᱠᱚᱢ, ᱚᱛᱟ ᱜᱤᱰᱤ ᱠᱟᱫᱟᱢ ᱦᱚᱨᱟᱥᱤ ᱥᱤᱸᱫᱩᱨ, ᱨᱟᱹᱯᱩᱫ ᱠᱮᱫᱟᱢ ᱥᱟᱶᱛᱟ ᱟᱹᱨᱥᱤ᱾ ᱥᱟᱶᱛᱟ ᱟᱹᱨᱥᱤ ᱫᱚ ᱞᱟᱹᱭᱮᱱ ᱟᱨ ᱴᱷᱩᱭᱮᱱ, ᱨᱟᱯᱟᱜᱚᱜᱼᱟ ᱥᱮ ᱨᱚᱝᱜᱚᱜᱼᱟ, ᱚᱱᱟ ᱫᱚ ᱟᱢ ᱜᱮ ᱧᱮᱞ ᱢᱮ᱾ ᱱᱚᱝᱠᱟᱱ ᱵᱟᱹᱲᱤᱡ ᱠᱟᱹᱢᱤ ᱠᱷᱚᱱ ᱥᱟᱦᱟ ᱨᱮ ᱛᱟᱦᱮᱱ ᱢᱮ, ᱱᱟᱯᱟᱭ ᱰᱟᱦᱟᱨ ᱛᱮ ᱪᱟᱪᱚᱜ ᱢᱮ᱾ ᱟᱨ ᱱᱚᱣᱟ ᱨᱤᱞᱟᱹᱢᱟᱞᱟ ᱥᱟᱶᱛᱟ ᱟᱹᱨᱥᱤ ᱨᱮᱱᱟᱜ ᱟᱹᱱ ᱟᱹᱨᱤᱪᱟᱹᱞᱤ ᱩᱭᱦᱟᱹᱨ᱾ ᱥᱟᱶᱛᱟ ᱟᱹᱨᱥᱤ ᱨᱮᱭᱟᱜ ᱟᱹᱱ ᱟᱹᱨᱤᱪᱟᱹᱞᱤ ᱫᱚ ᱯᱚᱦᱟᱜᱟ ᱥᱮᱢ ᱛᱚᱜᱚᱡᱟ, ᱨᱤᱞᱟᱹᱢ ᱥᱮᱢ ᱠᱤᱪᱤᱞᱟ᱾ ᱚᱱᱟᱛᱮ ᱥᱟᱶᱛᱟ ᱟᱹᱨᱥᱤ ᱨᱮᱭᱟᱜ ᱟᱹᱨᱤᱪᱟᱹᱞᱤ ᱫᱚ ᱡᱚᱢᱟᱜ ᱥᱮ ᱧᱩᱣᱟᱜ ᱮᱢᱟᱢᱟ᱾ ᱚᱱᱟᱛᱮ ᱥᱟᱶᱛᱟ ᱟᱹᱨᱥᱤ ᱨᱮᱭᱟᱜ ᱠᱟᱛᱷᱟᱧ ᱩᱭᱦᱟᱹᱨᱟ᱾ ᱟᱢ ᱞᱮᱠᱟᱱ ᱛᱤᱨᱞᱟᱹ ᱦᱚᱯᱚᱱ ᱜᱮᱛᱚ ᱵᱟᱠᱚ ᱩᱭᱦᱟᱹᱨ ᱫᱟ ᱥᱟᱱᱛᱟᱲ ᱡᱟᱹᱛ ᱫᱷᱚᱨᱚᱢ ᱨᱮᱱᱟᱜ ᱠᱟᱛᱷᱟ᱾ ᱡᱟᱹᱛ ᱫᱷᱚᱨᱚᱢ ᱠᱚ ᱞᱮᱵᱮᱫ ᱞᱚᱴᱚᱢᱮᱜᱼᱟ, ᱴᱟᱠᱟ ᱯᱚᱭᱥᱟ ᱛᱮ ᱢᱟᱹᱱ ᱤᱡᱽᱡᱚᱛ ᱠᱚ ᱟᱢ ᱥᱚᱱᱛᱚᱨ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ ᱵᱮᱨᱮᱞ ᱢᱟᱫ ᱞᱮᱠᱟ ᱢᱚᱪᱟ ᱞᱟᱝ ᱚᱨ ᱛᱟᱢᱟ᱾ ᱡᱟᱹᱛ ᱫᱷᱚᱨᱚᱢ ᱫᱚ ᱥᱚᱞᱚᱢᱚᱜᱼᱟ ᱥᱮ ᱞᱚᱴᱚᱢᱚᱜᱼᱟ, ᱚᱱᱟ ᱫᱚ ᱟᱢ ᱜᱮ ᱧᱮᱞ ᱢᱮ᱾ ᱵᱩᱡᱷᱟᱹᱣ ᱠᱮᱫᱟᱢ? ᱪᱟᱞᱟᱜ ᱟᱨ ᱡᱟᱹᱛ ᱫᱷᱚᱨᱚᱢ ᱞᱟᱹᱜᱤᱫ ᱟᱨ ᱡᱟᱹᱛ ᱫᱷᱚᱨᱚᱢ ᱫᱚᱧ ᱦᱤᱨᱠᱷᱟᱹᱣᱟ, ᱟᱹᱲᱤᱥᱟ᱾ ᱟᱨ ᱥᱟᱶᱛᱟ ᱟᱹᱨᱥᱤ ᱨᱮᱱᱟᱜ ᱟᱹᱱ ᱟᱹᱨᱤᱢ ᱦᱤᱨᱠᱷᱟᱹ ᱟᱹᱲᱤᱥᱟ ᱛᱮᱜᱮ ᱛᱮᱦᱮᱧ ᱟᱢᱤᱡ ᱵᱟᱨᱤ ᱡᱟᱶᱟᱭ ᱵᱟᱹᱜᱤ ᱠᱟᱛᱮ ᱱᱩᱜᱼᱩ ᱴᱟᱺᱰᱤ ᱴᱤᱠᱩᱨ ᱡᱟᱶᱟᱭ ᱛᱮᱢ ᱡᱟᱶᱟᱭ ᱠᱟᱱᱟ᱾ ᱟᱨ ᱥᱤᱵᱚᱲ ᱢᱟᱱᱚᱛᱟᱱ, ᱦᱚᱲᱟᱜ ᱫᱚᱢ ᱵᱤᱪᱟᱹᱨ ᱫᱚᱨᱵᱟᱨᱟ, ᱟᱨ ᱪᱤᱠᱟᱹᱛᱮ ᱱᱚᱝᱠᱟᱢ ᱠᱟᱹᱢᱤ ᱫᱟᱲᱮᱭᱟᱜᱼᱟ? ᱮᱭ ᱫᱷᱚᱨᱚᱢ, ᱚᱠᱛᱚ ᱨᱮᱫᱚ ᱦᱩᱭᱩᱜ ᱜᱮᱭᱟ᱾ ᱚᱠᱛᱚ ᱨᱮᱫᱚ ᱦᱩᱭᱩᱜ ᱜᱮ ᱠᱷᱟᱱ, ᱢᱤᱫᱴᱟᱝ ᱛᱤᱨᱞᱟᱹ ᱦᱚᱯᱚᱱ ᱟᱹᱰᱤ ᱩᱰᱩᱠ ᱠᱟᱛᱮ ᱠᱷᱮᱞᱰᱩ ᱮᱱᱮᱡ ᱡᱚᱝ ᱦᱩᱭᱩᱜᱼᱟ᱾ ᱦᱩᱫᱤᱥ ᱠᱟᱛᱮᱢ ᱧᱮᱞ ᱠᱟᱜᱼᱟ, ᱥᱟᱶᱛᱟ ᱟᱹᱨᱥᱤ ᱨᱟᱹᱯᱩᱫ ᱥᱤᱧ ᱪᱷᱟᱹᱛᱩᱨᱚᱜ ᱠᱟᱱᱟ᱾ ᱮᱭ ᱫᱷᱚᱨᱚᱢ, ᱥᱟᱶᱛᱟ ᱟᱹᱨᱥᱤ ᱨᱮᱱᱟᱜ ᱟᱹᱱ ᱟᱹᱨᱤ ᱫᱚ ᱞᱤᱪᱟᱹᱲᱚᱜ ᱥᱮ ᱩᱡᱟᱹᱲᱚᱜ, ᱛᱟᱥᱩᱲᱚᱜᱼᱟ ᱥᱮ ᱞᱟᱸᱫᱩᱲᱚᱜᱼᱟ, ᱧᱮᱞᱟ᱾ ᱟᱨ ᱥᱟᱶᱛᱟ ᱨᱮᱱ ᱦᱚᱲ ᱛᱤᱱᱟᱹᱜ ᱠᱚ ᱢᱟᱱᱟᱣ ᱵᱟᱛᱟᱣ ᱫᱟ, ᱢᱟᱱᱟᱣ ᱵᱟᱛᱟᱣ ᱫᱟ, ᱢᱟᱱᱟᱣ ᱵᱟᱛᱟᱣ ᱫᱟ᱾ ᱟᱢ ᱞᱮᱠᱟᱱ ᱵᱷᱟᱝᱠᱟᱲᱟ ᱠᱚ ᱵᱤᱪᱟᱹᱨ ᱴᱟᱺᱰᱤ ᱨᱮ ᱢᱟᱭᱤᱠ ᱪᱟᱨᱪᱟᱨ ᱮᱢ ᱵᱷᱟᱥᱚᱱᱟ, ᱫᱤᱥᱚᱢ ᱦᱚᱲᱮᱢ ᱵᱩᱡᱷᱟᱹᱣ ᱠᱚᱣᱟ ᱟᱨ ᱥᱟᱹᱨᱤ ᱵᱤᱪᱟᱹᱨᱮᱢ ᱩᱫᱩᱜᱟ᱾ ᱮ ᱫᱷᱚᱨᱚᱢ, ᱤᱧᱟᱹᱜ ᱛᱤ ᱪᱩᱯᱩᱫ ᱨᱮ ᱥᱟᱱᱟᱢ ᱟᱹᱛᱩ ᱦᱚᱲ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱱᱟ᱾ ᱤᱧᱟᱹᱜ ᱵᱤᱪᱟᱹᱨ ᱜᱮ ᱡᱚᱛᱷᱟᱛ ᱵᱤᱪᱟᱹᱨ ᱢᱮᱱᱛᱮ ᱠᱚ ᱢᱟᱱᱟᱣ ᱵᱟᱛᱟᱣᱟ, ᱢᱟᱱᱟᱣ ᱵᱟᱛᱟᱣᱟ, ᱢᱟᱱᱟᱣ ᱵᱟᱛᱟᱣᱟ᱾ ᱠᱚᱢ ᱵᱤᱪᱟᱹᱨ ᱫᱚᱧ ᱵᱟᱝ ᱠᱟᱱᱟ, ᱵᱟᱝ ᱠᱟᱱᱟ᱾ ᱵᱤᱪᱟᱹᱨ ᱵᱟᱝ ᱠᱟᱱ ᱠᱷᱟᱱ ᱥᱩᱜᱤ ᱢᱤᱪᱷᱟᱹ ᱢᱤᱪᱷᱟᱹ ᱵᱤᱪᱟᱹᱨ ᱫᱚᱨᱵᱟᱨ ᱠᱟᱛᱮ ᱴᱟᱠᱟ ᱞᱚᱵ ᱛᱮ ᱚᱲᱟᱜ ᱠᱷᱚᱱᱮᱢ ᱰᱷᱟᱠᱞᱟ ᱩᱰᱩᱠ ᱪᱚ ᱠᱮᱫᱮᱭᱟ᱾ ᱟᱢ ᱠᱷᱟᱹᱛᱤᱨ ᱥᱩᱜᱤᱭᱟᱜ ᱡᱤᱭᱚᱱ ᱥᱟᱶᱛᱟ ᱛᱟᱞᱟᱨᱮ ᱟᱨᱥᱤ ᱞᱮᱠᱟ ᱨᱟᱹᱯᱩᱫ᱾ ᱪᱷᱤ! ᱮᱭ ᱫᱷᱚᱨᱚᱢ, ᱵᱟᱹᱲᱛᱤ ᱴᱷᱟᱹᱣᱠᱟᱹ ᱨᱮ ᱟᱞᱚᱢ ᱩᱫᱩᱜᱟ᱾ ᱟᱨ ᱵᱟᱝᱠᱷᱟᱱ ᱟᱢᱟᱜ ᱟᱲᱟᱝ ᱞᱟᱝ ᱚᱨ ᱩᱰᱩᱠ ᱛᱟᱢᱟ᱾ ᱥᱤᱢᱚᱞ! ᱟᱢ ᱦᱚᱸ ᱢᱟᱹᱱᱢᱤ ᱥᱤᱵᱚᱞ ᱨᱮᱱᱟᱜ ᱟᱞᱚᱢ ᱠᱩᱨᱩᱢᱩᱴᱩᱭᱟ᱾ ᱟᱨ ᱵᱟᱝᱠᱷᱟᱱ ᱥᱟᱶᱛᱟ ᱟᱨᱥᱤ ᱴᱮᱠᱟᱣ ᱫᱟᱨᱟᱢ ᱞᱟᱹᱜᱤᱫ ᱥᱟᱶᱛᱟ ᱨᱮᱱ ᱢᱟᱹᱱᱢᱤ ᱟᱢ ᱫᱚᱠᱚ ᱛᱩᱧ ᱜᱚᱡ ᱢᱮᱭᱟ᱾ ᱩᱱᱤ ᱥᱤᱵᱚᱞ ᱚᱱᱛᱚᱨ ᱩᱢᱩᱞ ᱠᱷᱚᱱ ᱥᱟᱦᱟᱨᱮ ᱛᱟᱦᱮᱱ ᱢᱮ, ᱟᱨ ᱵᱟᱝᱠᱷᱟᱱ ᱟᱢᱟᱜ ᱡᱤᱭᱚᱱ ᱟᱨᱥᱤ ᱞᱮᱠᱟ ᱨᱟᱹᱯᱩᱫ ᱪᱷᱤᱝ ᱪᱷᱟᱹᱛᱩᱨ᱾ ᱨᱟᱹᱯᱩᱫᱚᱜᱼᱟ ᱥᱮ ᱪᱷᱤᱝ ᱪᱷᱟᱹᱛᱩᱨᱚᱜᱼᱟ, ᱚᱱᱟ ᱫᱚ ᱤᱧᱟᱹᱜ ᱵᱮᱯᱟᱨ᱾ ᱵᱩᱡᱷᱟᱹᱣ ᱠᱮᱫᱟᱢ? ᱪᱚᱞᱚ ᱥᱤᱵᱚᱞ, ᱪᱚᱞᱚ᱾ ᱪᱚᱞᱚ ᱞᱟᱝ᱾ ᱪᱟᱞᱟᱜ, ᱪᱟᱞᱟᱜ, ᱠᱟᱛᱷᱟ ᱟᱸᱡᱚᱢ ᱞᱮᱢᱮ, ᱠᱟᱛᱷᱟ ᱟᱸᱡᱚᱢ ᱞᱮᱢᱮ᱾ ᱪᱟᱞᱟᱣ ᱜᱮᱭᱟ ᱠᱤᱱ᱾ ᱴᱷᱤᱠ ᱜᱮᱭᱟ ᱥᱤᱵᱚᱞ ᱟᱨ ᱡᱟᱞᱟ, ᱤᱧ ᱦᱚᱸᱧ ᱧᱮᱞᱮᱫ ᱜᱮᱭᱟ ᱟᱵᱤᱱᱟᱜ ᱱᱚᱣᱟ ᱥᱚᱦᱟᱜ ᱫᱩᱞᱟᱹᱲ ᱛᱤᱱᱟᱹᱜ ᱫᱤᱱ ᱡᱤᱭᱟᱹᱲ ᱛᱟᱦᱮᱱᱟ, ᱛᱤᱱᱟᱹᱜ ᱫᱤᱱ ᱡᱤᱭᱟᱹᱲ ᱛᱟᱦᱮᱱᱟ᱾ ᱥᱟᱶᱛᱟ ᱨᱮᱱᱟᱜ ᱮᱭ ᱞᱟᱠᱪᱟᱨ, ᱱᱮᱢᱟᱪᱟᱨ, ᱥᱟᱱᱟᱢᱟᱜ ᱪᱟᱵᱟ ᱩᱛᱟᱹᱨᱚᱜᱼᱟ᱾ ᱱᱤᱭᱟᱹ ᱛᱮᱨᱟᱝ ᱫᱚ ᱯᱟᱨᱴᱤ ᱛᱟᱞᱟ ᱛᱮᱞᱟᱝ ᱠᱟᱹᱢᱤᱭᱟ᱾ ᱟᱨ ᱱᱚᱛᱮ ᱫᱷᱚᱨᱚᱢ, ᱦᱮᱸ᱾ ᱮᱱᱮᱡ ᱥᱮᱨᱮᱧ ᱡᱤᱭᱟᱹᱣ ᱫᱚᱦᱚ ᱨᱮᱱᱟᱜ ᱠᱩᱨᱩᱢᱩᱴᱩᱭ ᱠᱩᱨᱩᱢᱩᱴᱩ ᱥᱩᱢᱩᱝ ᱫᱚ ᱵᱟᱝ ᱫᱟᱫᱟ, ᱮᱱᱮᱡ ᱥᱮᱨᱮᱧ ᱠᱟᱛᱮ ᱨᱤᱦᱟᱨᱥᱮᱞ ᱦᱚᱪᱚᱭᱮᱫ ᱠᱚᱣᱟ᱾ ᱫᱷᱚᱨᱚᱢᱮ ᱞᱟᱹᱭᱟ ᱵᱟᱝᱢᱟ ᱮᱱᱮᱡ ᱥᱮᱨᱮᱧ ᱠᱟᱛᱮ ᱮᱱᱮᱡ ᱥᱮᱨᱮᱧ ᱡᱤᱭᱟᱹᱜᱼᱟ᱾ ᱥᱟᱹᱨᱤ ᱠᱤ ᱜᱟᱭᱟᱱ ᱩᱫᱩᱜ ᱠᱟᱛᱮ ᱢᱟᱹᱱᱢᱤ ᱫᱤᱥ ᱦᱩᱫᱤᱥ ᱠᱚ ᱧᱟᱢᱟ? ᱵᱚᱨᱚᱝ ᱥᱟᱱᱟᱢ ᱢᱟᱹᱱᱢᱤ ᱠᱚ ᱜᱚᱭᱚᱱ ᱪᱟᱵᱟᱜ ᱟᱨᱮ ᱜᱚᱭᱚᱱ ᱪᱟᱵᱟ ᱠᱮᱫ ᱠᱚ ᱨᱮᱦᱚᱸ ᱵᱟᱝ, ᱟᱞᱟᱝ ᱥᱟᱹᱜᱩᱱ ᱠᱟᱹᱢᱤ ᱨᱮ ᱡᱟᱸᱜᱮ ᱫᱟᱨᱟᱢᱚᱜ ᱠᱟᱱᱟ᱾ ᱡᱟᱸᱜᱮ ᱫᱟᱨᱟᱢ ᱥᱩᱢᱩᱝ ᱫᱚ ᱵᱟᱝ ᱫᱟᱫᱟ, ᱤᱧ ᱚᱲᱟᱜ ᱜᱚᱢᱠᱮ ᱥᱩᱠᱤ ᱟᱛᱳ ᱥᱳᱞᱳ ᱟᱱᱟ ᱵᱤᱪᱟᱹᱨ ᱫᱚᱨᱵᱟᱨ ᱠᱟᱛᱮ ᱵᱚᱱ ᱮᱢ ᱩᱰᱩᱠ ᱮᱢ ᱩᱰᱩᱠ ᱠᱟᱫᱮᱭᱟ᱾ ᱚᱱᱟ ᱵᱤᱪᱟᱹᱨ ᱫᱚ ᱵᱟᱭ ᱢᱟᱱᱟᱣ ᱵᱟᱛᱟᱣ ᱫᱟᱭ᱾ ᱫᱷᱚᱨᱚᱢ ᱥᱩᱠᱤ ᱧᱩᱛᱩᱢ ᱛᱮ ᱠᱮᱥ ᱦᱚᱪᱚᱭ ᱞᱟᱹᱜᱤᱫ᱾ ᱮᱭ ᱥᱤᱨᱡᱚᱱ, ᱮᱭ ᱥᱤᱨᱡᱚᱱ᱾ ᱫᱷᱚᱨᱚᱢ ᱥᱩᱠᱤ ᱛᱷᱟᱱᱟ ᱨᱮ ᱠᱮᱥ ᱢᱟᱲᱟᱝ ᱨᱮᱜᱮ᱾ ᱦᱮᱸ? ᱫᱷᱚᱨᱚᱢ ᱚᱲᱟᱜ ᱨᱮ ᱥᱮᱸᱜᱮᱞ ᱞᱟᱝ ᱫᱷᱚᱨᱟᱣᱟ᱾ ᱟᱨ ᱛᱷᱟᱱᱟ ᱯᱩᱞᱤᱥ ᱫᱚ, ᱦᱮᱸ᱾ ᱛᱷᱟᱱᱟ ᱯᱩᱞᱤᱥ ᱫᱚ ᱛᱤᱨᱮ ᱫᱟᱜ ᱟᱞᱚᱢ ᱪᱩᱯᱩᱫ ᱟᱠᱚᱣᱟ᱾ ᱫᱷᱚᱨᱚᱢ ᱫᱟ, ᱡᱟᱦᱟᱸ ᱞᱮᱠᱟ ᱠᱟᱛᱮ ᱥᱩᱵᱳᱫᱷ ᱫᱟᱫᱟ, ᱟᱢ ᱫᱚ ᱤᱠᱟᱹ ᱠᱟᱹᱧ ᱢᱮ ᱥᱩᱵᱳᱫᱷ ᱫᱟᱫᱟ, ᱱᱚᱣᱟ ᱫᱩᱠ ᱢᱩᱦᱤᱢ ᱠᱷᱚᱱ ᱵᱟᱧᱪᱟᱣ ᱠᱟᱹᱧ ᱢᱮ᱾ ᱮᱭ ᱥᱤᱨᱡᱚᱱ, ᱤᱧ ᱛᱚ ᱢᱤᱱᱟᱹᱧᱟ, ᱮᱠᱟᱞ ᱟᱞᱚᱢ ᱵᱚᱛᱚᱨᱚᱜᱼᱟ᱾ ᱫᱷᱚᱨᱚᱢ ᱞᱟᱹᱭᱟ, ᱥᱟᱶᱛᱟ ᱨᱮ ᱪᱷᱟᱹᱲᱤ ᱠᱚ ᱵᱟᱹᱲᱛᱤ ᱞᱮᱱᱠᱷᱟᱱ ᱮᱴᱟᱜ ᱥᱟᱶᱛᱟ ᱨᱮᱱ ᱠᱚ ᱨᱚᱲ ᱢᱟᱸᱜᱟᱞ ᱵᱚᱱᱟ, ᱨᱚᱲ ᱢᱟᱸᱜᱟᱞ ᱵᱚᱱᱟ, ᱨᱚᱲ ᱢᱟᱸᱜᱟᱞ ᱵᱚᱱᱟ᱾ ᱮᱭᱟ, ᱤᱧ ᱫᱩᱧ ᱢᱮᱱᱟ, ᱨᱚᱲ ᱢᱟᱸᱜᱟᱞ ᱵᱚᱱ ᱠᱷᱟᱱ, ᱨᱚᱲ ᱢᱟᱸᱜᱟᱞ ᱵᱚᱱ, ᱨᱚᱲ ᱢᱟᱸᱜᱟᱞ ᱵᱚᱱ, ᱨᱚᱲ ᱢᱟᱸᱜᱟᱞ ᱵᱚᱱ᱾ ᱮᱭᱟ, ᱤᱧᱟᱹᱜ ᱫᱚ ᱵᱟᱝ ᱪᱤᱠᱟᱹᱜ ᱠᱟᱱᱟ, ᱪᱤᱠᱟᱹᱜ ᱠᱟᱱᱟ ᱥᱟᱶᱛᱟ ᱟᱹᱨᱥᱤ ᱨᱮᱱᱟᱜ ᱟᱹᱨᱤᱪᱟᱹᱞᱤ᱾ ᱥᱟᱶᱛᱟ ᱟᱹᱨᱥᱤ ᱨᱮᱱᱟᱜ ᱟᱹᱨᱤᱪᱟᱹᱞᱤ ᱢᱟᱞᱚᱴ ᱪᱟᱵᱟ ᱞᱮᱱᱠᱷᱟᱱ ᱮᱴᱟᱜ ᱥᱟᱶᱛᱟ ᱨᱮᱱ ᱢᱟᱹᱱᱢᱤ ᱠᱚ ᱨᱚᱲ ᱢᱟᱸᱜᱟᱞ ᱵᱚᱱᱟ᱾ ᱟᱵᱚᱨᱮᱱ ᱦᱚᱯᱚᱱ ᱮᱨᱟ ᱢᱤᱥᱨᱟ ᱥᱚᱱᱢᱟᱱ ᱵᱟᱠᱚ ᱮᱢᱟ ᱠᱚᱣᱟ᱾ ᱥᱚᱱᱢᱟᱱ ᱵᱚᱫᱚᱞ ᱛᱮᱠᱚ ᱞᱚᱪᱟ ᱠᱷᱟᱢᱪᱟ ᱠᱚᱣᱟ᱾ ᱟᱢᱨᱮᱱ ᱫᱚ ᱵᱟᱠᱚ ᱞᱚᱪᱟ ᱠᱷᱟᱢᱪᱟ ᱠᱚᱣᱟ? ᱤᱧ ᱨᱮᱱ ᱫᱚ ᱵᱟᱠᱚ ᱞᱚᱪᱟ ᱠᱷᱟᱢᱪᱟ ᱠᱚᱣᱟ᱾ ᱚᱱᱟ ᱢᱮᱱᱛᱮ ᱵᱟᱹᱲᱤᱡ ᱵᱤᱨᱩᱫᱽ ᱨᱮ ᱨᱚᱲ ᱠᱚ ᱵᱟᱝ ᱜᱟᱱᱚᱜᱼᱟ᱾ ᱵᱟᱲᱟᱭ ᱠᱟᱜ ᱵᱮᱱ, ᱥᱟᱶᱛᱟ ᱟᱹᱨᱥᱤ ᱡᱤᱭᱟᱹᱣ ᱫᱚᱦᱚ ᱨᱮᱱᱟᱜ ᱟᱺᱜᱤᱵᱷᱟᱨ ᱫᱚ ᱥᱟᱱᱟᱢ ᱦᱚᱲᱟᱜ᱾ ᱮᱭ ᱫᱷᱚᱨᱚᱢ, ᱟᱢᱟᱜ ᱡᱷᱟᱲᱠᱷᱚᱸᱰ ᱥᱩᱢᱩᱝ, ᱥᱟᱶᱛᱟ ᱟᱺᱜᱤᱵᱷᱟᱨ ᱡᱤᱭᱟᱹᱣ ᱫᱚ ᱟᱢᱟᱜ ᱥᱩᱢᱩᱝ ᱫᱚ ᱵᱟᱝ ᱠᱟᱱᱟ᱾ ᱤᱧᱟᱹᱜ ᱵᱟᱝ ᱠᱟᱱᱟ᱾ ᱛᱚᱵᱮ ᱪᱮᱫ ᱮᱴᱟᱜ ᱥᱟᱶᱛᱟ ᱨᱮᱱ ᱢᱟᱹᱱᱢᱤᱭᱟᱜ ᱠᱟᱱᱟ? ᱥᱟᱶᱛᱟ ᱵᱤᱨᱩᱫᱽ ᱨᱮ ᱠᱟᱛᱷᱟ ᱵᱮᱱ ᱨᱚᱲ ᱮᱫᱟ᱾ ᱟᱵᱮᱱ ᱫᱚᱵᱮᱱ ᱥᱟᱱᱛᱟᱲ ᱪᱤᱠᱟᱹᱛᱮ ᱵᱟᱝ ᱠᱟᱱᱟᱞᱤᱧ? ᱠᱟᱱ ᱠᱷᱟᱱ ᱛᱚᱵᱮᱱ ᱥᱟᱶᱛᱟ ᱵᱷᱟᱹᱞᱟᱹᱭ ᱠᱟᱹᱢᱤ ᱨᱮ ᱵᱟᱝ ᱵᱮᱱ ᱥᱚᱸᱜᱮ ᱨᱮᱦᱚᱸ ᱟᱞᱚ ᱵᱮᱱ ᱪᱟᱸᱜᱟᱜᱼᱟ, ᱟᱨ ᱵᱟᱝᱠᱷᱟᱱ ᱟᱹᱰᱤ ᱵᱟᱹᱲᱤᱡ ᱜᱮ ᱦᱩᱭᱩᱜᱼᱟ᱾ ᱟᱢ ᱫᱚ ᱥᱩᱫᱷᱩ ᱢᱤᱫᱴᱮᱱ ᱵᱟᱹᱦᱩᱢ ᱟᱹᱜᱩ ᱠᱮᱫᱮᱭᱟ ᱟᱨ ᱟᱹᱛᱩ ᱚᱲᱟᱜ ᱦᱤᱱᱟᱹ ᱱᱤᱭᱟᱹ ᱫᱚᱨᱵᱟᱨ ᱠᱟᱛᱮ ᱟᱢᱮᱢ ᱞᱟᱜᱟ ᱵᱟᱦᱮᱨ ᱠᱮᱫᱮᱭᱟ᱾ ᱫᱟᱫᱟ, ᱱᱚᱣᱟ ᱪᱮᱫ ᱡᱚᱛᱷᱟᱛ ᱠᱟᱹᱢᱤ ᱫᱚ ᱵᱟᱝ ᱦᱩᱭ ᱞᱮᱱ ᱛᱟᱢᱟ᱾ ᱥᱟᱞᱟ ᱠᱟᱛᱮ ᱠᱟᱛᱮ ᱟᱹᱰᱤ ᱜᱟᱱ ᱥᱩᱥᱟᱹᱨ ᱦᱩᱭᱩᱜ ᱠᱟᱱᱟ᱾ ᱫᱟᱫᱟ! ᱮ ᱥᱩᱥᱟᱹᱨ ᱥᱟᱵ ᱨᱮᱱᱟᱜ ᱠᱟᱛᱷᱟᱢ ᱨᱚᱲ ᱮᱫᱟ᱾ ᱫᱟᱫᱟ! ᱮ ᱢᱩᱨᱩᱠ! ᱟᱢᱟᱜ ᱠᱤᱪᱷᱩ ᱞᱟᱹᱜᱤᱫ ᱟᱢ ᱩᱭᱦᱟᱹᱨ ᱢᱮ᱾ ᱥᱩᱠᱷᱟᱹᱞ ᱫᱚ ᱡᱚᱛᱷᱟᱛ ᱠᱟᱛᱷᱟ ᱜᱮ ᱞᱟᱹᱭ ᱠᱟᱜ ᱡᱚᱛᱷᱟᱛ ᱠᱟᱱᱟ ᱥᱮ ᱵᱟᱝ ᱠᱟᱱᱟ? ᱟᱵᱚ ᱥᱟᱱᱛᱟᱲ ᱥᱟᱶᱛᱟ ᱨᱮ ᱢᱮᱱ ᱢᱚᱴᱮ ᱢᱚᱴᱮ ᱟᱞᱚᱵᱮᱱ ᱢᱟᱱᱚᱛᱟᱱᱚᱜᱼᱟ᱾ ᱪᱮᱫᱟᱜ ᱥᱮ ᱤᱧ ᱠᱚᱢ ᱢᱟᱱᱚᱛᱟᱱ ᱫᱚ ᱵᱟᱝ ᱠᱟᱱᱟ᱾ ᱠᱚᱢ ᱢᱟᱱᱚᱛᱟᱱ ᱫᱚ ᱵᱟᱝ ᱠᱟᱱ ᱠᱷᱟᱱ ᱢᱚᱴᱮ ᱢᱚᱴᱮ ᱵᱤᱪᱟᱹᱨ ᱫᱚᱨᱵᱟᱨ ᱠᱟᱛᱮ ᱥᱩᱜᱤ ᱥᱟᱶᱛᱟ ᱠᱷᱚᱱᱮᱢ ᱞᱟᱜᱟ ᱵᱟᱦᱮᱨ ᱠᱮᱫᱮᱭᱟ᱾ ᱥᱤᱵᱚᱲ, ᱟᱛᱳ ᱦᱚᱲ ᱢᱮᱫ ᱨᱮ ᱫᱷᱩᱲᱤ ᱵᱮᱱ ᱮᱨᱟ᱾ ᱫᱷᱚᱨᱚᱢ! ᱥᱚᱛ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ ᱟᱹᱰᱤ ᱵᱟᱹᱲᱤᱡ ᱦᱩᱭ ᱫᱟᱲᱮᱭᱟᱜᱼᱟ᱾ ᱭᱟ, ᱵᱟᱹᱲᱤᱡ ᱵᱟᱝᱠᱷᱟᱱ ᱟᱵᱮᱱ ᱫᱚ ᱛᱤᱱᱟᱹᱜ ᱱᱟᱯᱟᱭ ᱵᱮᱱ ᱠᱟᱹᱢᱤ ᱠᱟᱱᱟ᱾ ᱩᱱᱠᱩ ᱞᱮᱞᱦᱟ ᱢᱩᱨᱩᱠ ᱢᱟᱹᱱᱢᱤ ᱵᱮᱱ ᱮᱲᱮ ᱵᱷᱟᱹᱲᱩᱡ ᱠᱚ, ᱢᱤᱫ ᱫᱤᱱ ᱜᱟᱱ ᱵᱮᱱ ᱩᱭᱦᱟᱹᱨ ᱠᱟᱜᱼᱟ ᱥᱟᱱᱛᱟᱲᱟᱜ ᱡᱟᱹᱛ ᱫᱷᱚᱨᱚᱢ ᱨᱮᱱᱟᱜ ᱠᱟᱛᱷᱟ? ᱟᱹᱞᱤᱧᱟᱜ ᱡᱟᱹᱛ ᱫᱷᱚᱨᱚᱢ ᱞᱟᱹᱜᱤᱫ ᱵᱚᱦᱚᱜ ᱫᱚ ᱵᱟᱝ ᱯᱟᱲᱟᱜ ᱠᱟᱱᱟ᱾ ᱵᱚᱦᱚᱜ ᱫᱚ ᱵᱟᱝ ᱯᱟᱲᱟᱜ ᱠᱟᱱ ᱛᱟᱵᱮᱱ ᱨᱮᱦᱚᱸ, ᱫᱷᱚᱨᱚᱢ ᱟᱛᱮᱫ ᱜᱮ ᱛᱚ ᱟᱵᱮᱱᱟᱜ ᱩᱯᱨᱩᱢ᱾ ᱡᱟᱹᱛ ᱫᱷᱚᱨᱚᱢ ᱞᱟᱹᱜᱤᱫ ᱵᱮᱱ ᱜᱟᱨᱡᱟᱜ ᱠᱟᱱᱟ, ᱜᱟᱨᱡᱟᱜ ᱵᱮᱱ᱾ ᱢᱮᱱᱠᱷᱟᱱ ᱥᱟᱱᱛᱟᱲ ᱞᱟᱦᱟᱱᱟᱜ ᱟᱞᱚ ᱯᱮ ᱩᱫᱩᱜ ᱫᱟᱲᱮᱭᱟᱜ ᱠᱟᱱᱟ᱾ ᱪᱤᱠᱟᱹᱛᱮ ᱵᱟᱝᱞᱮ ᱩᱫᱩᱜ ᱫᱟᱲᱮᱭᱟᱜ ᱠᱟᱱᱟ? ᱡᱟᱱᱟᱢ ᱯᱟᱹᱨᱥᱤ ᱞᱟᱹᱜᱤᱫ ᱛᱟᱹᱨᱩᱵ ᱞᱮᱠᱟ ᱜᱟᱨᱡᱟᱣ ᱠᱟᱛᱮ ᱞᱮ ᱟᱹᱭᱫᱟᱹᱨ ᱞᱮ ᱤᱫᱤ ᱠᱮᱫᱟ᱾ ᱟᱨ ᱚᱱᱟ ᱛᱮᱜᱮ ᱛᱚ ᱛᱮᱦᱮᱧ ᱟᱵᱮᱱ ᱦᱚᱸᱵᱮᱱ ᱜᱚᱨᱚᱵᱚᱜ ᱠᱟᱱᱟ᱾ ᱴᱷᱤᱠ ᱜᱮᱭᱟ᱾ ᱡᱟᱦᱟᱸ ᱴᱷᱟᱶ ᱞᱟᱹᱜᱤᱫ ᱛᱤᱱᱟᱹᱜ ᱵᱮᱱ ᱜᱟᱨᱡᱟᱜ ᱠᱟᱱᱟ, ᱜᱟᱨᱡᱟᱜ ᱵᱮᱱ᱾ ᱚᱠᱛᱚ ᱛᱟᱺᱜᱤ ᱞᱤᱧ ᱛᱟᱦᱮᱱ ᱠᱟᱱᱟ᱾ ᱛᱟᱦᱮᱱ ᱠᱟᱱᱟ᱾ ᱫᱚᱦᱲᱟ ᱧᱟᱯᱟᱢ ᱦᱩᱭᱩᱜᱼᱟ᱾ ᱦᱮᱸ, ᱴᱷᱤᱠ ᱜᱮᱭᱟ᱾ ᱦᱮᱸ, ᱦᱮᱸ, ᱫᱩ ᱪᱟᱞᱟᱜ ᱵᱮᱱ᱾ ᱚᱠᱛᱚ ᱛᱟᱺᱜᱤ ᱛᱟᱦᱮᱱ ᱵᱮᱱ᱾ ᱚᱠᱛᱚ ᱨᱮᱜᱮ ᱠᱟᱛᱷᱟ ᱧᱮᱞᱟ ᱵᱮᱱ ᱧᱟᱢᱟ᱾ ᱩᱱᱠᱤᱱᱟᱜ ᱠᱟᱛᱷᱟ ᱵᱟᱫ ᱠᱟᱜ ᱢᱮ᱾ ᱦᱮᱸ᱾ ᱪᱚᱞᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱨᱤᱥᱤ ᱠᱚ ᱦᱟᱲᱟᱢ ᱠᱚ ᱥᱮᱴᱮᱨ ᱠᱟᱱᱟ᱾ ᱟᱪᱪᱷᱟ᱾ ᱩᱥᱟᱹᱨᱟ ᱞᱟᱝ ᱪᱟᱞᱟᱜᱼᱟ᱾ ᱟᱨ ᱵᱟᱠᱷᱟᱱ ᱫᱚᱢᱮ ᱠᱚ ᱟᱥᱠᱮᱛᱚᱜᱼᱟ᱾ ᱦᱳᱭ, ᱦᱳᱭ, ᱪᱚᱞᱚ, ᱪᱚᱞᱚ᱾ ᱩᱥᱟᱹᱨᱟ ᱞᱟᱝ ᱪᱟᱞᱟᱜᱼᱟ᱾ ᱥᱟᱹᱨᱤᱜᱮ ᱦᱟᱦᱟᱲᱟ ᱜᱮᱢ ᱵᱩᱡᱷᱟᱹᱣ ᱠᱮᱭᱟ ᱱᱟᱦᱟᱜ ᱢᱟᱹᱱᱢᱤ ᱟᱹᱨᱤᱪᱟᱹᱞᱤ᱾ ᱵᱟᱝ ᱠᱚ ᱩᱭᱦᱟᱹᱨ ᱮᱫᱟ ᱡᱟᱹᱛ ᱫᱷᱚᱨᱚᱢ᱾ ᱠᱚᱞᱥᱟ ᱢᱟᱜᱟᱞ ᱮᱫᱟ ᱠᱚ᱾ ᱥᱟᱶᱛᱟ ᱟᱹᱨᱥᱤ ᱨᱮᱭᱟᱜ ᱟᱹᱨᱤᱪᱟᱹᱞᱤ ᱵᱟᱝ ᱠᱚ ᱢᱟᱱᱟᱣ ᱵᱟᱛᱟᱣ ᱮᱫᱟ᱾ ᱵᱟᱝ ᱠᱚ ᱢᱟᱱᱟᱣ ᱵᱟᱛᱟᱣ ᱮᱫᱟ᱾ ᱥᱩᱠᱷᱟᱹᱞ ᱫᱚ ᱤᱧᱟᱹᱜ ᱨᱳᱡᱽᱜᱟᱨ ᱴᱟᱠᱟ ᱫᱚ ᱚᱦᱚᱜᱮ ᱟᱹᱥᱩᱞ ᱠᱮᱭᱟ ᱵᱟᱵᱟ᱾ ᱪᱮᱫᱟᱜ ᱵᱮᱴᱟ? ᱥᱩᱠᱷᱟᱹᱞ ᱫᱚ ᱟᱢᱤᱡ ᱢᱟᱭᱟᱝ ᱦᱟᱹᱴᱤᱧ ᱵᱚᱭᱦᱟ ᱠᱟᱱᱟᱭ᱾ ᱟᱢ ᱵᱟᱢ ᱟᱹᱥᱩᱞᱮ ᱠᱷᱟᱱ ᱚᱠᱚᱭ ᱟᱹᱥᱩᱞᱮᱭᱟ ᱵᱮᱴᱟ? ᱵᱟᱝᱟ ᱵᱟᱵᱟ, ᱥᱩᱠᱷᱟᱹᱞ ᱫᱚ ᱤᱧᱟᱹᱜ ᱢᱟᱭᱟᱝ ᱦᱟᱹᱴᱤᱧ ᱵᱚᱭᱦᱟ ᱫᱚ ᱵᱟᱝ ᱠᱟᱱᱟ᱾ ᱤᱧ ᱢᱟᱭᱟᱝ ᱦᱟᱹᱴᱤᱧ ᱵᱚᱭᱦᱟ ᱛᱟᱭ ᱠᱷᱟᱱ ᱤᱧ ᱵᱤᱨᱩᱫᱷ ᱨᱮ ᱠᱟᱛᱷᱟ ᱫᱚ ᱵᱟᱭ ᱨᱚᱲ ᱠᱮᱭᱟ᱾ ᱵᱮᱴᱟ, ᱥᱩᱠᱷᱟᱹᱞ ᱫᱚ ᱡᱚᱛᱷᱟᱛ ᱠᱟᱛᱷᱟ ᱜᱮ ᱢᱮᱱ ᱟᱠᱟᱫ ᱢᱮᱭᱟ ᱵᱮᱴᱟ᱾ ᱢᱮᱱᱠᱷᱟᱱ ᱱᱤᱛ ᱫᱚ ᱥᱮ ᱛᱤᱨᱞᱟᱹ ᱦᱚᱯᱚᱱᱟᱜ ᱡᱤᱭᱚᱱ ᱫᱚᱥᱟ ᱫᱚ ᱥᱟᱶᱛᱟ ᱨᱮᱭᱟᱜ ᱡᱚᱛᱷᱟᱛ ᱟᱹᱨᱤ ᱫᱚ ᱵᱟᱝ ᱠᱟᱱᱟ ᱵᱮᱴᱟ᱾ ᱡᱚᱛᱷᱟᱛ ᱟᱹᱨᱤ ᱫᱚ ᱵᱟᱝ ᱠᱟᱱᱟ᱾ ᱵᱟᱵᱟ! ᱡᱚᱛᱷᱟᱛ ᱟᱹᱨᱤ ᱠᱟᱱᱟ ᱥᱮ ᱵᱟᱝ ᱠᱟᱱᱟ, ᱚᱱᱟ ᱫᱚ ᱤᱧ ᱩᱫᱩᱜᱟ᱾ ᱞᱟᱹᱭᱟ ᱢᱮᱱ, ᱥᱩᱠᱷᱟᱹᱞ ᱫᱚ ᱛᱮᱦᱮᱧ ᱜᱮ ᱵᱷᱤᱱᱟᱹ ᱠᱟᱭ ᱦᱩᱭᱩᱜᱼᱟ᱾ ᱟᱢ ᱛᱮᱦᱮᱧ ᱥᱩᱠᱷᱟᱹᱞ ᱵᱮᱴᱟ ᱵᱷᱤᱱᱟᱹ ᱠᱟᱭ ᱨᱮᱭᱟᱜ ᱠᱟᱛᱷᱟᱢ ᱨᱚᱲ ᱮᱫᱟ ᱵᱮᱴᱟ? ᱟᱢ ᱵᱟᱝ ᱛᱟᱦᱮᱸ ᱨᱮ ᱱᱩᱭ ᱥᱩᱠᱷᱟᱹᱞ ᱵᱮᱴᱟ ᱜᱮ ᱵᱟᱨ ᱛᱤ ᱛᱮ ᱨᱩᱣᱟᱹ ᱦᱟᱹᱥᱩ ᱨᱮ ᱟᱸᱡᱮᱞ ᱞᱤᱫᱤᱧᱟ᱾ ᱟᱨ ᱱᱤᱛᱚᱜ ᱦᱩᱰᱤᱧ ᱦᱩᱰᱤᱧ ᱠᱟᱛᱷᱟ ᱛᱮ ᱥᱩᱠᱷᱟᱹᱞ ᱵᱷᱤᱱᱟᱹ ᱠᱟᱭ ᱨᱮᱭᱟᱜ ᱠᱟᱛᱷᱟᱢ ᱢᱮᱱ ᱮᱫᱟ ᱵᱮᱴᱟ᱾ ᱥᱤᱡᱚᱱ, ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱫᱟᱹᱱᱢᱤ ᱠᱟᱱᱟᱢ᱾ ᱟᱨ ᱱᱚᱣᱟ ᱜᱷᱟᱨᱚᱸᱡᱽ ᱨᱮ ᱟᱢ ᱞᱮᱠᱟᱱ ᱜᱤᱫᱟᱹᱨ ᱫᱚ ᱞᱟᱹᱠᱛᱤ ᱵᱟᱹᱧ ᱢᱚᱱᱮ ᱢᱮᱭᱟ᱾ ᱞᱟᱹᱠᱛᱤ ᱵᱟᱹᱧ ᱢᱚᱱᱮ ᱠᱷᱟᱱ ᱥᱤᱡᱚᱱ! ᱤᱧ ᱦᱚᱸ ᱵᱟᱵᱟ ᱞᱮᱠᱟ ᱞᱟᱹᱠᱛᱤ ᱵᱟᱹᱧ ᱢᱚᱱᱮ ᱢᱮᱭᱟ᱾ ᱥᱤᱡᱚᱱ! ᱛᱚᱵᱮ ᱠᱷᱟᱱ ᱟᱢ ᱫᱚ ᱥᱩᱠᱷᱟᱹᱞ ᱜᱮ ᱟᱹᱥᱩᱞ ᱢᱮᱭᱟ᱾ ᱥᱩᱠᱷᱟᱹᱞ ᱜᱮ ᱟᱹᱥᱩᱞ ᱢᱮᱭᱟ᱾ ᱤᱭᱟᱹ ᱫᱟᱫᱟ, ᱱᱩᱭ ᱵᱟᱵᱟ ᱪᱮᱛᱟᱱ ᱱᱚᱝᱠᱟ ᱵᱮᱣᱦᱟᱨ ᱫᱟᱲᱮᱭᱟᱫᱟ? ᱵᱟᱵᱟ ᱦᱚᱛᱮ ᱛᱮᱜᱮ ᱱᱚᱣᱟ ᱫᱷᱩᱲᱤ ᱫᱷᱟᱹᱨᱛᱤ ᱢᱟᱨᱥᱟᱞ ᱟᱞᱚᱢ ᱧᱮᱞ ᱠᱟᱫᱟ᱾ ᱟᱨ ᱫᱟᱫᱟ, ᱱᱩᱭ ᱪᱮᱫᱟᱜ ᱱᱚᱝᱠᱟ ᱵᱮᱦᱚᱨ ᱫᱟᱲᱮᱭᱟᱜ ᱠᱟᱱᱟ? ᱤᱧᱟᱹᱜ ᱫᱚ ᱛᱟᱢ ᱥᱤᱠᱠᱷᱤᱛ ᱢᱟᱹᱱᱢᱤ ᱩᱫᱩᱜᱚᱜᱼᱟ, ᱟᱨ ᱚᱱᱟ ᱠᱟᱹᱢᱤ ᱛᱟᱢ ᱫᱚ ᱢᱩᱨᱩᱠ ᱢᱟᱹᱱᱢᱤ ᱞᱮᱠᱟ᱾ ᱥᱩᱠᱟᱞ! ᱵᱟᱹᱲᱛᱤ ᱟᱞᱚᱢ ᱢᱚᱪᱟᱭᱟ᱾ ᱵᱟᱠᱷᱟᱱ ᱟᱢᱟᱜ ᱢᱚᱪᱟ ᱞᱟᱝ ᱛᱟᱯᱟ ᱟᱹᱪᱩᱨ ᱜᱚᱫ ᱠᱟᱛᱟᱢᱟ᱾ ᱟᱨᱟᱜ ᱛᱟᱢ ᱥᱮᱰᱤᱭᱟ᱾ ᱵᱟᱵᱟ ᱛᱤ ᱫᱚ ᱛᱟᱯᱟᱢ ᱥᱮᱰᱤᱭᱟ᱾ ᱛᱟᱯᱟᱢᱟᱭ᱾ ᱥᱤᱨᱡᱚᱱ, ᱥᱩᱠᱟᱞ, ᱱᱚᱣᱟ ᱦᱚᱛᱮᱡ ᱛᱮᱫᱚ ᱟᱞᱚᱵᱤᱱ ᱠᱟᱹᱣᱡᱟᱹ ᱠᱷᱟᱹᱯᱟᱹᱨᱤᱜᱼᱟ᱾ ᱟᱹᱵᱤᱱ ᱵᱤᱱ ᱠᱟᱹᱣᱡᱟᱹ ᱠᱷᱟᱹᱯᱟᱹᱨᱤ ᱞᱮᱠᱷᱟᱱ ᱥᱟᱶᱛᱟ ᱨᱮᱱ ᱢᱟᱹᱱᱢᱤ ᱪᱮᱫ ᱠᱚ ᱢᱚᱱᱮᱭᱟ ᱵᱮᱴᱟ? ᱵᱟᱵᱟ! ᱪᱮᱫ ᱠᱚ ᱢᱚᱱᱮᱭᱟ? ᱱᱚᱣᱟ ᱚᱲᱟᱜ ᱫᱚ ᱤᱧ ᱜᱮ ᱵᱟᱹᱧ ᱛᱟᱦᱮᱱᱟ ᱵᱟᱵᱟ! ᱤᱧ ᱜᱮ ᱵᱟᱹᱧ ᱛᱟᱦᱮᱱᱟ᱾ ᱢᱟᱨᱟᱝ ᱵᱮᱴᱟ! ᱢᱟᱨᱟᱝ ᱵᱮᱴᱟ! ᱫᱟᱫᱟ, ᱠᱟᱛᱷᱟ ᱠᱚ ᱫᱟᱫᱟ, ᱵᱟᱝ ᱫᱟᱫᱟ, ᱵᱟᱝ᱾ ᱟᱢ ᱫᱚ ᱱᱚᱣᱟ ᱚᱲᱟᱜ ᱨᱮ ᱪᱮᱫᱟᱜ ᱵᱟᱢ ᱛᱟᱦᱮᱱᱟ ᱫᱟᱫᱟ? ᱤᱧ ᱜᱮ ᱥᱮ ᱦᱩᱰᱤᱧ ᱦᱚᱲ᱾ ᱢᱟᱨᱟᱝ ᱫᱚ ᱪᱮᱫᱟᱜ ᱟᱹᱰᱤ ᱵᱟᱹᱲᱤᱡ ᱵᱟᱹᱲᱤᱡ ᱠᱟᱛᱷᱟᱭ ᱨᱚᱲ ᱠᱟᱫᱟ? ᱦᱚᱯᱚᱱ ᱵᱮᱴᱟ᱾ ᱤᱧᱟᱹᱜ ᱜᱮ ᱡᱚᱠᱷᱚᱱ ᱠᱟᱹᱭ, ᱤᱧᱟᱹᱜ ᱜᱮ ᱡᱚᱠᱷᱚᱱ ᱵᱟᱹᱭ, ᱤᱧ ᱜᱮ ᱱᱚᱣᱟ ᱚᱲᱟᱜ ᱨᱮ ᱵᱟᱹᱧ ᱛᱟᱦᱮᱱᱟ ᱫᱟᱫᱟ᱾ ᱦᱚᱯᱚᱱ ᱵᱮᱴᱟ᱾ ᱤᱧ ᱜᱮ ᱵᱚᱨᱚᱝ ᱡᱟᱦᱟᱸ ᱥᱮᱫ ᱤᱧ ᱩᱰᱩᱠ᱾ ᱵᱟᱝ ᱵᱮᱴᱟ, ᱵᱟᱝ᱾ ᱟᱢ ᱫᱚ ᱚᱠᱟ ᱛᱮᱦᱚᱸ ᱟᱞᱚᱢ ᱪᱟᱞᱟᱜ ᱵᱮᱴᱟ᱾ ᱟᱢᱟᱜ ᱦᱚᱸ ᱱᱚᱣᱟ ᱚᱲᱟᱜ ᱨᱮ ᱛᱟᱦᱮᱱ ᱨᱮᱭᱟᱜ ᱦᱚᱠ ᱟᱹᱭᱫᱟᱹᱨ ᱢᱮᱱᱟᱜ ᱛᱟᱢᱟ ᱵᱮᱴᱟ᱾ ᱵᱟᱝ ᱵᱟᱵᱟ᱾ ᱢᱮᱱᱟᱜ ᱛᱟᱢᱟ᱾ ᱥᱩᱠᱟᱞ ᱫᱚ ᱛᱟᱦᱮᱱ ᱢᱟ ᱪᱮᱫ? ᱦᱚᱠ ᱟᱹᱭᱫᱟᱹᱨ ᱜᱮ ᱵᱟᱹᱱᱩᱜ ᱛᱟᱭᱟ᱾ ᱱᱚᱣᱟ ᱚᱲᱟᱜ ᱫᱚ ᱤᱧᱟᱹᱜ ᱪᱟᱹᱠᱨᱤ ᱴᱟᱠᱟ ᱛᱤᱧ ᱵᱮᱱᱟᱣ ᱠᱟᱫᱟ᱾ ᱮ ᱵᱟᱵᱟ, ᱮ ᱵᱮᱴᱟ᱾ ᱵᱟᱵᱟ, ᱤᱧ ᱫᱚ ᱡᱚᱠᱷᱚᱱ ᱚᱲᱟᱜ ᱨᱮ ᱪᱮᱫ ᱦᱚᱠ ᱟᱹᱭᱫᱟᱹᱨ ᱵᱟᱹᱱᱩᱜ ᱛᱤᱧᱟ, ᱮᱱᱠᱷᱟᱱ ᱪᱮᱫᱟᱜ ᱱᱚᱰᱮᱧ ᱛᱟᱦᱮᱱᱟ? ᱤᱧ ᱫᱚ ᱵᱚᱨᱚᱝ ᱡᱟᱦᱟᱸ ᱥᱮᱫ ᱤᱧ ᱩᱰᱩᱠ ᱪᱟᱞᱟᱜᱼᱟ᱾ ᱟᱢ ᱡᱩᱫᱤ ᱱᱚᱣᱟ ᱚᱲᱟᱜ ᱨᱮ ᱵᱟᱢ ᱛᱟᱦᱮᱱᱟ ᱵᱮᱴᱟ, ᱛᱟᱦᱚᱞᱮ ᱠᱷᱟᱱ ᱤᱧ ᱦᱚᱸ ᱵᱟᱹᱧ ᱛᱟᱦᱮᱱᱟ᱾ ᱵᱟᱵᱟ᱾ ᱟᱢᱮᱢ ᱩᱰᱩᱠ ᱪᱟᱞᱟᱣ ᱞᱮᱱᱠᱷᱟᱱ ᱨᱩᱣᱟᱹ ᱦᱟᱹᱥᱩ ᱨᱮ ᱚᱠᱚᱭᱮ ᱧᱮᱞᱤᱧᱟ ᱵᱮᱴᱟ? ᱵᱟᱵᱟ᱾ ᱚᱠᱚᱭᱮ ᱧᱮᱞᱤᱧᱟ? ᱵᱟᱵᱟ, ᱵᱟᱵᱟ, ᱟᱢ ᱤᱧ ᱞᱟᱹᱜᱤᱫ ᱱᱩᱭ ᱫᱟᱫᱟ ᱜᱮ ᱢᱮᱱᱟᱭᱟ᱾ ᱤᱧ ᱠᱷᱚᱱ ᱪᱷᱟᱰᱟ ᱨᱮ ᱛᱟᱦᱮᱸ ᱠᱟᱛᱮ ᱱᱩᱭ ᱫᱟᱫᱟ ᱜᱮ ᱟᱹᱰᱤ ᱥᱩᱠ ᱨᱮᱭ ᱫᱚᱦᱚ ᱢᱮᱭᱟ᱾ ᱥᱩᱠ ᱛᱮᱭ ᱫᱚᱦᱚᱧᱟ ᱵᱮᱴᱟ᱾ ᱱᱚᱣᱟ ᱫᱚ ᱠᱩᱠᱢᱩ ᱠᱟᱱᱟ ᱦᱚᱯᱚᱱ ᱵᱮᱴᱟ᱾ ᱵᱟᱵᱟ᱾ ᱱᱚᱣᱟ ᱫᱚ ᱠᱩᱠᱢᱩ ᱠᱟᱱᱟ᱾ ᱡᱟᱦᱟᱸᱭ ᱜᱤᱫᱽᱨᱟᱹ ᱵᱟᱹᱱᱩᱜ ᱛᱟᱭᱟ ᱵᱚᱭᱦᱟ ᱪᱮᱛᱟᱱ ᱫᱟᱭᱟ, ᱵᱟᱵᱟ ᱪᱮᱛᱟᱱ ᱫᱩᱞᱟᱹᱲ, ᱩᱱᱤ ᱜᱤᱫᱽᱨᱟᱹ ᱥᱩᱠ ᱛᱮ ᱫᱚᱦᱚ ᱢᱮᱭᱟ ᱦᱚᱯᱚᱱ ᱵᱮᱴᱟ᱾ ᱦᱚᱯᱚᱱ ᱵᱮᱴᱟ, ᱤᱧ ᱦᱚᱸ ᱟᱢ ᱥᱟᱶᱛᱮᱧ ᱪᱟᱞᱟᱜᱼᱟ ᱵᱮᱴᱟ, ᱟᱢ ᱥᱟᱶᱛᱮᱧ ᱪᱟᱞᱟᱜᱼᱟ᱾ ᱵᱟᱝ ᱵᱟᱵᱟ, ᱵᱟᱝ᱾ ᱦᱚᱯᱚᱱ ᱵᱮᱴᱟ᱾ ᱟᱢ ᱫᱚ ᱤᱧ ᱥᱟᱶᱛᱮ ᱟᱞᱚᱢ ᱪᱟᱞᱟᱜᱼᱟ᱾ ᱦᱚᱯᱚᱱ ᱵᱮᱴᱟ᱾ ᱤᱧ ᱥᱟᱶᱛᱮ ᱤᱫᱤ ᱠᱟᱛᱮ ᱚᱠᱟᱨᱤᱧ ᱫᱚᱦᱚ ᱢᱮᱭᱟ ᱵᱟᱵᱟ? ᱚᱱᱟᱛᱮ ᱤᱧᱟᱹᱜ ᱢᱮᱱ, ᱟᱢ ᱫᱚ ᱱᱚᱣᱟ ᱚᱲᱟᱜ ᱨᱮᱜᱮ ᱛᱟᱦᱮᱱ ᱦᱩᱭᱩᱜ ᱛᱟᱢᱟ ᱵᱟᱵᱟ᱾ ᱦᱚᱯᱚᱱ ᱵᱮᱴᱟ᱾ ᱛᱟᱦᱮᱱ ᱦᱩᱭᱩᱜ ᱛᱟᱢᱟ᱾ ᱟᱢ ᱱᱚᱣᱟ ᱚᱲᱟᱜ ᱨᱮ ᱛᱟᱦᱮᱱᱮᱢ ᱢᱤᱛᱟᱹᱧ ᱠᱟᱱᱟ ᱵᱮᱴᱟ? ᱵᱟᱵᱟ, ᱱᱚᱣᱟ ᱚᱲᱟᱜ ᱨᱤᱧ ᱛᱟᱦᱮᱸ ᱞᱮᱱᱠᱷᱟᱱ ᱫᱩᱠ ᱨᱮᱭᱟᱜ ᱥᱮᱸᱜᱮᱞ ᱛᱤᱧ ᱞᱚ ᱛᱚᱨᱚᱡᱚᱜᱼᱟ ᱵᱮᱴᱟ, ᱞᱚ ᱛᱚᱨᱚᱡᱚᱜᱼᱟ᱾ ᱵᱟᱵᱟ, ᱵᱟᱵᱟ, ᱟᱢ ᱤᱧ ᱥᱟᱶᱛᱮ ᱡᱚᱠᱷᱚᱱ ᱪᱟᱞᱟᱜ ᱥᱟᱱᱟᱭᱮᱫ ᱢᱮᱭᱟ, ᱵᱟᱝᱟ ᱵᱟᱵᱟ, ᱟᱢ ᱤᱫᱤ ᱠᱟᱛᱮ ᱤᱧ ᱫᱚ ᱚᱠᱟᱨᱤᱧ ᱫᱚᱦᱚ ᱢᱮᱭᱟ? ᱪᱮᱫ ᱡᱚᱢ ᱠᱟᱛᱮ ᱟᱹᱥᱩᱞ ᱢᱮᱭᱟ ᱵᱟᱵᱟ? ᱟᱨ ᱚᱱᱟ ᱟᱢᱟᱜ ᱢᱮᱫ ᱨᱮᱱᱟᱜ ᱢᱮᱫ ᱫᱟᱜ ᱛᱮ ᱤᱧᱟᱹᱜ ᱛᱟᱲᱟᱢ ᱰᱟᱦᱟᱨ ᱫᱚ ᱟᱞᱚᱢ ᱞᱮᱸᱡᱮᱫ ᱞᱚᱥᱚᱫᱟ ᱵᱟᱵᱟ᱾ ᱦᱚᱯᱚᱱ ᱵᱮᱴᱟ᱾ ᱟᱨ ᱵᱟᱝᱠᱷᱟᱱ ᱛᱟᱲᱟᱢ ᱛᱟᱲᱟᱢ ᱛᱮ ᱛᱟᱲᱟᱢ ᱰᱟᱦᱟᱨᱤᱧ ᱞᱮᱸᱡᱮᱫ ᱧᱩᱨᱩᱜᱼᱟ ᱵᱟᱵᱟ᱾ ᱦᱚᱯᱚᱱ ᱵᱮᱴᱟ᱾ ᱦᱚᱯᱚᱱ ᱵᱮᱴᱟ᱾ ᱱᱚᱣᱟ ᱚᱲᱟᱜ ᱨᱤᱧ ᱛᱟᱦᱮᱸ ᱞᱮᱱᱠᱷᱟᱱ ᱫᱩᱠ ᱨᱮᱭᱟᱜ ᱥᱮᱸᱜᱮᱞ ᱥᱟᱶᱛᱮ ᱢᱟᱧ ᱞᱚ ᱛᱚᱨᱚᱡᱚᱜ ᱜᱮ ᱵᱮᱴᱟ᱾ ᱵᱟᱵᱟ᱾ ᱦᱚᱯᱚᱱ ᱵᱮᱴᱟ, ᱟᱞᱟᱝᱟᱜ ᱢᱟ ᱱᱚᱣᱟ ᱚᱲᱟᱜ ᱨᱮ ᱛᱟᱦᱮᱸ ᱨᱮᱭᱟᱜ ᱦᱚᱠ ᱟᱹᱭᱫᱟᱹᱨ ᱫᱚ ᱵᱟᱹᱱᱩᱜ ᱛᱟᱞᱟᱝᱟ᱾ ᱢᱮᱱᱠᱷᱟᱱ ᱟᱞᱟᱝ ᱫᱚ ᱪᱚᱞᱚ ᱦᱟᱱᱟ ᱢᱟᱨᱟᱝ ᱚᱲᱟᱜ ᱨᱮ ᱠᱩᱰᱟᱢ ᱥᱮᱫ ᱨᱮ ᱠᱩᱢᱵᱟᱹ ᱠᱩᱲᱤ ᱚᱲᱟᱜ ᱵᱮᱱᱟᱣ ᱠᱟᱛᱮ ᱚᱱᱛᱮ ᱨᱮᱞᱟᱝ ᱛᱟᱦᱮᱱᱟ ᱵᱮᱴᱟ, ᱚᱱᱛᱮ ᱨᱮᱜᱮ ᱞᱟᱝ ᱛᱟᱦᱮᱱᱟ᱾ ᱴᱷᱤᱠ ᱜᱮᱭᱟ ᱵᱟᱵᱟ, ᱟᱢ ᱡᱚᱠᱷᱚᱱᱮᱢ ᱞᱟᱹᱭᱫᱟ, ᱮᱱᱠᱷᱟᱱ ᱪᱚᱞᱚ, ᱟᱞᱮ ᱫᱚ ᱵᱟᱲᱜᱮ ᱠᱩᱰᱟᱹᱢ ᱨᱮ ᱠᱩᱭᱟᱹ ᱵᱚᱸᱜᱟ ᱚᱲᱟᱜ ᱵᱮᱱᱟᱣ ᱠᱟᱛᱮ ᱚᱱᱛᱮ ᱨᱮᱜᱮ ᱞᱮ ᱛᱟᱦᱮᱱᱟ᱾ ᱦᱮᱸ ᱵᱮᱴᱟ᱾ ᱟᱨ ᱤᱧ ᱫᱚ ᱟᱭᱳ ᱵᱟᱹᱧ ᱵᱮᱱᱟᱣ ᱞᱟᱹᱜᱤᱫ ᱤᱧ ᱫᱚ ᱵᱟᱦᱨᱮ ᱫᱤᱥᱚᱢ ᱛᱮ ᱠᱟᱹᱢᱤ ᱪᱟᱞᱟᱜ ᱵᱟᱵᱟ, ᱵᱟᱦᱨᱮ ᱫᱤᱥᱚᱢ ᱛᱮ ᱠᱟᱹᱢᱤ ᱪᱟᱞᱟᱜ᱾ ᱦᱳᱭ, ᱪᱚᱞᱚ᱾ ᱪᱟᱞᱟᱜ ᱵᱟᱵᱟ᱾ ᱪᱚᱞᱚ ᱞᱮ᱾ ᱴᱷᱤᱠ ᱜᱮᱭᱟ ᱵᱟᱵᱟ, ᱥᱩᱠ ᱛᱮ ᱡᱚᱢ ᱡᱚᱠᱷᱚᱱ ᱠᱟᱥᱟ ᱠᱮᱫ ᱢᱮᱭᱟ, ᱧᱮᱞᱮᱫ ᱢᱮ ᱥᱩᱠᱟᱹᱞ ᱛᱤᱱᱟᱹᱜ ᱥᱩᱠ ᱨᱮ ᱫᱚᱦᱚᱭᱮᱫ ᱢᱮᱭᱟ, ᱥᱩᱠ ᱨᱮ ᱫᱚᱦᱚᱭᱮᱫ ᱢᱮᱭᱟ᱾ ᱦᱟᱨᱮ ᱧᱮᱞᱚᱜ ᱠᱟᱱ ᱵᱩᱨᱩ ᱥᱚᱸᱜᱟ, ᱚᱱᱛᱮ ᱜᱮᱞᱟᱝ ᱪᱟᱞᱟᱜᱼᱟ᱾ ᱟᱨ ᱚᱸᱰᱮ ᱢᱤᱫᱴᱟᱝ ᱠᱟᱛᱷᱟᱧ ᱞᱟᱹᱭ ᱟᱢᱟ᱾ ᱪᱟᱞᱟᱜ᱾ ᱦᱟᱴ ᱯᱟᱛᱟ ᱪᱷᱟᱛᱟ ᱜᱚᱴᱟᱧ ᱟᱥᱮᱱ ᱢᱮᱭᱟ, ᱢᱮᱱᱠᱷᱟᱱ ᱟᱛᱳ ᱚᱲᱟᱜ ᱨᱮᱱ ᱦᱚᱲᱟᱜ ᱟᱢᱟᱜ ᱤᱧᱟᱹᱜ ᱵᱤᱨᱩᱫᱷ ᱨᱮ ᱢᱮᱫ ᱰᱷᱟᱝᱚᱜ ᱠᱟᱱ ᱛᱟᱠᱚᱣᱟ᱾ ᱰᱷᱟᱝ ᱞᱮᱠᱷᱟᱱ ᱢᱟᱠᱚ ᱥᱮ, ᱵᱟᱝ ᱡᱩᱫᱤ ᱢᱮᱱ ᱦᱚᱴᱚᱨ ᱚᱰᱚᱠ ᱠᱟᱱ ᱛᱟᱠᱚ᱾ ᱦᱚᱴᱚᱨ ᱩᱰᱩᱠ ᱢᱮᱱ ᱞᱮᱠᱷᱟᱱ ᱵᱟᱝ ᱜᱟᱱᱚᱜ ᱡᱟᱞᱟ᱾ ᱟᱞᱟᱝᱟᱜ ᱥᱤᱵᱤᱞ ᱥᱟᱹᱜᱟᱹᱭ ᱛᱟᱞᱟᱨᱮ ᱫᱩᱞᱟᱹᱲ ᱵᱟᱱᱰᱚ ᱵᱟᱹᱭᱨᱤ ᱫᱟᱨᱟᱭ ᱠᱟᱱᱟ᱾ ᱫᱩᱞᱟᱹᱲ ᱵᱟᱱᱰᱚ ᱵᱟᱹᱭᱨᱤ ᱫᱚ ᱟᱢᱟᱜ ᱤᱧᱟᱹᱜ ᱥᱟᱹᱜᱟᱹᱭ ᱫᱚ ᱵᱟᱭ ᱪᱟᱵᱟ ᱠᱮᱭᱟ᱾ ᱟᱨ ᱡᱟᱦᱟᱸᱭ ᱛᱚᱯᱟ ᱨᱮᱭᱟᱜ ᱨᱤᱠᱟᱹᱭᱟ, ᱩᱱᱤ ᱫᱚ ᱢᱟᱱᱥᱤᱠ ᱠᱟᱛᱮ ᱜᱚᱡᱮᱭᱟ᱾ ᱫᱷᱟᱹᱨᱛᱤ ᱯᱩᱨᱤ ᱡᱟᱭᱡᱩᱜᱽ ᱞᱮᱠᱟᱭ ᱵᱟᱹᱜᱤᱭᱟ᱾ ᱡᱟᱭᱡᱩᱜᱽ ᱞᱮᱠᱟᱭ ᱵᱟᱹᱜᱤᱭᱟ᱾ ᱱᱚᱣᱟ ᱞᱟᱹᱜᱤᱫ ᱛᱮ ᱟᱢᱨᱮᱱ ᱢᱟᱱᱥᱤᱠ ᱵᱚᱸᱜᱟ ᱫᱚ ᱱᱟᱯᱟᱭ ᱥᱟᱺᱦᱤᱡ ᱯᱩᱡᱟᱹ ᱮᱢᱟᱭ, ᱯᱩᱡᱟᱹ ᱮᱢᱟᱭ, ᱯᱩᱡᱟᱹ ᱮᱢᱟᱭ, ᱯᱩᱡᱟᱹ ᱮᱢᱟᱭ᱾ ᱡᱟᱛᱮ ᱱᱚᱣᱟ ᱫᱷᱟᱹᱨᱛᱤ ᱯᱩᱨᱤ ᱨᱮ ᱠᱷᱮᱯᱟ ᱯᱟᱜᱽᱞᱟ ᱢᱟ, ᱯᱟᱜᱽᱞᱟ ᱢᱟ, ᱯᱟᱜᱽᱞᱟ ᱢᱟ᱾ ᱟᱢᱟᱜ ᱤᱧᱟᱹᱜ ᱵᱤᱨᱩᱫᱷ ᱨᱮ ᱡᱟᱦᱟᱸᱭ ᱠᱟᱛᱷᱟᱭ ᱨᱚᱲᱟ, ᱩᱱᱤᱭᱟᱜ ᱢᱚᱪᱟ ᱫᱩᱧ ᱚᱨ ᱯᱟᱲᱟᱜ ᱛᱟᱭᱟ᱾ ᱟᱪᱪᱷᱟ ᱫᱟᱫᱟ, ᱚᱨ ᱯᱟᱲᱟᱜ ᱢᱮᱱ ᱞᱮᱠᱷᱟᱱ ᱵᱟᱝ ᱜᱟᱱᱚᱜᱼᱟ᱾ ᱱᱚᱛᱮ ᱫᱷᱚᱨᱚᱢ ᱟᱞᱟᱝᱟᱜ ᱥᱟᱹᱜᱩᱱ ᱠᱟᱹᱢᱤ ᱨᱮ, ᱟᱞᱟᱝᱟᱜ ᱛᱟᱲᱟᱢ ᱰᱟᱦᱟᱨ ᱨᱮ ᱡᱟᱸᱜᱮ ᱫᱟᱨᱟᱢᱚᱜ ᱠᱟᱱᱟ᱾ ᱡᱟᱦᱟᱱᱟᱜ ᱞᱟᱝ ᱵᱩᱫᱽᱫᱷᱤ ᱛᱮᱜᱮ ᱦᱩᱭᱩᱜ ᱛᱟᱞᱟᱝᱟ᱾ ᱟᱪᱪᱷᱟ ᱫᱟᱫᱟ, ᱢᱟᱥᱮ ᱞᱟᱹᱭ ᱢᱮ, ᱟᱢᱟᱜ ᱵᱚᱦᱚᱜ ᱨᱮ ᱡᱟᱦᱟᱱᱟᱜ ᱵᱩᱫᱽᱫᱷᱤ ᱢᱮᱱᱟᱜᱼᱟ ᱠᱤ? ᱥᱤᱵᱚᱱ, ᱤᱧ ᱫᱚ ᱵᱟᱝ, ᱪᱮᱫ ᱵᱩᱫᱽᱫᱷᱤ ᱜᱮ ᱵᱟᱹᱧ ᱫᱤᱥᱟᱹᱭᱮᱫᱟ᱾ ᱢᱟᱥᱮ ᱟᱢ ᱜᱮ ᱞᱟᱹᱭ ᱛᱟᱞᱟᱝ ᱢᱮ᱾ ᱪᱟᱞᱟ, ᱵᱩᱫᱽᱫᱷᱤᱧ ᱧᱟᱢ ᱟᱠᱟᱫᱟ᱾ ᱟᱢ ᱫᱚ ᱥᱤᱱᱮᱢᱟ ᱨᱮᱱ ᱱᱟᱭᱤᱠᱟᱢ ᱚᱵᱷᱤᱱᱚᱭᱟ ᱟᱨ ᱫᱷᱚᱨᱚᱢ ᱠᱷᱟᱱ ᱵᱷᱤᱞᱮᱱ, ᱟᱨ ᱤᱧ ᱠᱷᱟᱱ ᱫᱚ ᱱᱟᱭᱚᱠ᱾ ᱱᱟᱭᱚᱠ᱾ ᱢᱮᱱᱫᱚ ᱫᱷᱚᱨᱚᱢᱟᱜ ᱚᱲᱟᱜ ᱨᱮ ᱡᱟᱦᱟᱱᱟᱜ ᱥᱟᱢᱥᱟ ᱠᱟᱛᱮ ᱜᱮ ᱪᱟᱞᱟᱣ ᱦᱩᱭᱩᱜ ᱛᱟᱢᱟ, ᱪᱟᱞᱟᱣ ᱦᱩᱭᱩᱜ ᱛᱟᱢᱟ᱾ ᱫᱷᱚᱨᱚᱢᱟᱜ ᱠᱚᱞᱟ ᱨᱮ ᱥᱟᱵ ᱠᱟᱛᱮᱢ ᱦᱚᱦᱚᱭᱟ, "ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾" ᱟᱨ ᱤᱧ ᱠᱷᱟᱱ ᱫᱚ ᱱᱤᱭᱚᱛ ᱨᱮ ᱢᱟᱛᱟᱭ ᱢᱟᱛᱟᱞ ᱯᱟᱹᱣᱨᱟᱹ ᱧᱩ ᱵᱩᱞ ᱠᱟᱛᱮᱧ ᱥᱮᱴᱮᱨᱮᱭᱟ, ᱥᱮᱴᱮᱨᱮᱭᱟ, ᱥᱮᱴᱮᱨᱮᱭᱟ᱾ ᱢᱟᱛᱟᱭ ᱢᱟᱨᱟᱢᱵᱟ, ᱫᱷᱚᱨᱚᱢ ᱫᱚ ᱵᱟᱹᱲᱤᱡ ᱮ ᱢᱚᱱᱮᱭᱟ᱾ ᱟᱨ ᱚᱱᱟ ᱚᱲᱟᱜ ᱠᱷᱚᱱᱮ ᱞᱟᱜᱟ ᱚᱰᱚᱠ ᱢᱮᱭᱟ᱾ ᱥᱟᱹᱨᱤᱜᱮ, ᱟᱢᱟᱜ ᱵᱩᱫᱽᱫᱷᱤ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ᱾ ᱨᱟᱹᱥᱠᱟᱹ ᱛᱮ ᱮᱱᱮᱡ ᱡᱚᱝ ᱜᱮ ᱥᱟᱱᱟᱧ ᱠᱟᱱᱟ, ᱥᱮᱨᱮᱧ ᱡᱚᱝ ᱜᱮ ᱥᱟᱱᱟᱧ ᱠᱟᱱᱟ᱾ ᱥᱟᱹᱨᱤ ᱥᱟᱹᱨᱤ? ᱮᱠᱟᱞ ᱥᱟᱹᱨᱤ᱾ ᱯᱷᱟᱹᱜᱩᱱ ᱵᱚᱸᱜᱟ ᱨᱮᱱᱟᱜ ᱯᱷᱟᱹᱜᱩᱱ ᱢᱟᱦᱟ᱾ ᱟᱹᱰᱤ ᱟᱭᱢᱟ ᱥᱚᱨᱮᱥ᱾ ᱵᱟᱦᱟ ᱵᱟᱜᱟᱱ ᱡᱮᱢᱚᱱ ᱧᱮᱞᱛᱮ ᱟᱹᱰᱤ ᱪᱚᱨᱚᱠ, ᱟᱢᱟᱜ ᱫᱩᱞᱟᱹᱲ ᱟᱹᱰᱤ ᱟᱭᱢᱟ ᱥᱚᱨᱮᱥᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱫᱩᱞᱟᱹᱲ ᱵᱚᱸᱜᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱫᱩᱞᱟᱹᱲ ᱵᱚᱸᱜᱟ᱾ ᱯᱷᱟᱹᱜᱩᱱ ᱵᱚᱸᱜᱟ ᱚᱠᱟ ᱠᱩᱱᱟᱹᱢᱤ ᱪᱟᱸᱫᱚ ᱞᱮᱠᱟ ᱡᱚᱲᱟᱣ ᱛᱟᱦᱮᱱᱟᱞᱟᱝ ᱢᱟᱞᱟ ᱯᱩᱛᱟᱹᱢ ᱞᱮᱠᱟ᱾ ᱯᱷᱟᱹᱜᱩᱱ ᱵᱚᱸᱜᱟ ᱚᱠᱟ ᱠᱩᱱᱟᱹᱢᱤ ᱪᱟᱸᱫᱚ ᱞᱮᱠᱟ ᱡᱚᱲᱟᱣ ᱛᱟᱦᱮᱱᱟᱞᱟᱝ ᱢᱟᱞᱟ ᱯᱩᱛᱟᱹᱢ ᱞᱮᱠᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱸᱜᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱸᱜᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱸᱜᱟ᱾ ᱮ ᱜᱟᱛᱮ, ᱜᱟᱛᱮ ᱨᱮ, ᱜᱟᱛᱮ ᱨᱮ, ᱫᱮᱞᱟᱝ ᱡᱚᱲᱟᱣᱟ ᱡᱤᱭᱚᱱ ᱰᱚᱸᱜᱟ᱾ ᱪᱟᱞᱟ, ᱟᱫᱚ ᱚᱠᱛᱚ ᱵᱟᱝ ᱵᱤᱞᱚᱢ ᱠᱟᱛᱮ ᱮᱸᱰᱮᱠᱷᱟᱱ ᱛᱮᱦᱮᱧ ᱠᱷᱚᱱ ᱜᱮ ᱮᱦᱚᱵ ᱟᱞᱟᱝ ᱟᱞᱟᱝᱟᱜ ᱥᱟᱹᱜᱩᱱ ᱠᱟᱹᱢᱤ᱾ ᱦᱳᱭ, ᱪᱚᱞᱚ᱾ ᱭᱟ ᱫᱷᱚᱨᱚᱢ! ᱥᱩᱜᱤᱭᱟᱜ ᱥᱟᱹᱨᱤ ᱵᱤᱪᱟᱹᱨᱮᱢ ᱠᱷᱚᱡᱚᱜ ᱠᱟᱱᱟ, ᱦᱮᱸ? ᱭᱟ, ᱥᱩᱜᱤᱭᱟᱜ ᱥᱟᱹᱨᱤ ᱵᱤᱪᱟᱹᱨ ᱫᱚ ᱛᱤᱥ ᱨᱮᱦᱚᱸ ᱵᱟᱢ ᱧᱟᱢᱟ᱾ ᱛᱤᱥ ᱨᱮᱦᱚᱸ ᱵᱟᱢ ᱧᱟᱢᱟ᱾ ᱢᱟᱨᱟᱝ ᱵᱮᱴᱟ! ᱦᱚᱞᱟ ᱠᱷᱚᱱᱟᱜ ᱨᱩᱣᱟᱹ ᱨᱟᱵᱟᱝ ᱜᱤᱧ ᱵᱩᱡᱷᱟᱹᱣ ᱮᱫᱟ ᱵᱮᱴᱟ᱾ ᱪᱚᱞᱚ ᱥᱮ ᱰᱟᱠᱛᱟᱨ ᱚᱲᱟᱜ ᱛᱮ ᱤᱫᱤᱧ ᱢᱮ᱾ ᱵᱟᱵᱟ, ᱟᱢ ᱰᱟᱠᱛᱟᱨ ᱚᱲᱟᱜ ᱤᱫᱤ ᱞᱟᱹᱜᱤᱫ ᱤᱧᱟᱹᱜ ᱢᱤᱫ ᱩᱲᱤ ᱦᱚᱸ ᱚᱠᱛᱚ ᱜᱮ ᱵᱟᱹᱱᱩᱜ ᱛᱤᱧᱟᱹ᱾ ᱟᱨ ᱛᱟᱪᱷᱟᱲᱟ ᱟᱢ ᱨᱮ ᱥᱚᱫᱚᱨ ᱦᱚᱯᱚᱱ ᱪᱟᱞᱟᱣ ᱠᱟᱱ᱾ ᱦᱚᱯᱚᱱ ᱵᱮᱴᱟ, ᱦᱚᱯᱚᱱ ᱵᱮᱴᱟ᱾ ᱵᱮᱴᱟ ᱥᱩᱠᱟᱞ ᱫᱚ ᱟᱭᱳ ᱯᱟᱹᱭ ᱞᱟᱹᱜᱤᱫ ᱵᱟᱦᱨᱮ ᱠᱟᱹᱢᱤ ᱪᱟᱞᱟᱣ ᱠᱟᱱᱟ ᱵᱮᱴᱟ᱾ ᱵᱟᱦᱨᱮ ᱠᱟᱹᱢᱤ ᱪᱟᱞᱟᱣ ᱠᱟᱱᱟᱭ ᱥᱮ ᱫᱷᱚᱨᱚᱢ ᱥᱟᱞᱟᱜ ᱜᱟᱛᱮ ᱠᱟᱛᱮ ᱥᱟᱶᱛᱟ ᱥᱩᱥᱟᱹᱨ, ᱥᱚᱢᱟᱡᱽ ᱥᱩᱥᱟᱹᱨ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱤᱫᱩᱱ ᱜᱚᱲᱚᱭ ᱥᱮᱱ ᱠᱟᱱᱟ? ᱢᱟᱨᱟᱝ ᱵᱮᱴᱟ᱾ ᱦᱚᱭ ᱛᱚ ᱥᱩᱠ ᱛᱮ ᱡᱚᱢ ᱠᱟᱥᱟ ᱠᱮᱫ ᱢᱮᱭᱟ᱾ ᱢᱟᱨᱟᱝ ᱵᱮᱴᱟ᱾ ᱟᱨ ᱚᱱᱟ ᱵᱮᱜᱚᱨ ᱟᱵᱚ ᱫᱚᱵᱚᱱ ᱵᱷᱤᱱᱟᱹᱢ ᱠᱟᱱᱟ᱾ ᱢᱟᱨᱟᱝ ᱵᱮᱴᱟ᱾ ᱵᱷᱤᱱᱟᱹᱢ ᱠᱟᱱ ᱨᱮᱦᱚᱸ ᱵᱚᱱ ᱵᱮᱴᱟ, ᱢᱟᱭᱟ ᱱᱟᱹᱲᱤ ᱫᱚ ᱵᱟᱝ ᱵᱷᱤᱱᱟᱹ ᱛᱟᱵᱚᱱᱟ᱾ ᱜᱷᱟᱨᱚᱸᱡᱽ ᱛᱟᱞᱟᱨᱮ ᱠᱟᱹᱣᱡᱤ ᱠᱷᱟᱹᱯᱟᱹᱨᱤ ᱛᱟᱦᱮᱱ ᱜᱮᱭᱟ᱾ ᱚᱱᱟ ᱢᱮᱱᱛᱮ ᱵᱟᱝ ᱵᱚᱱ ᱥᱩᱞᱩᱠᱟ ᱵᱮᱴᱟ᱾ ᱱᱤᱛᱚᱜ ᱫᱚ ᱥᱩᱞᱩᱠᱚᱜ ᱥᱟᱱᱟᱭᱮᱫ ᱢᱮᱭᱟ᱾ ᱢᱟᱨᱟᱝ ᱟᱨ ᱱᱤᱛᱚᱜ ᱫᱚᱢ ᱥᱩᱞᱩᱠᱚᱜ ᱜᱮᱭᱟ᱾ ᱪᱮᱫᱟᱜ ᱥᱮ ᱴᱟᱠᱟ ᱵᱟᱝ ᱛᱮᱢ ᱨᱩᱣᱟᱹ ᱛᱮᱢ ᱨᱮᱦᱮ ᱨᱮᱦᱮ ᱠᱟᱱᱟ᱾ ᱢᱟᱨᱟᱝ ᱵᱮᱴᱟ, ᱟᱢ ᱛᱮᱦᱮᱧ ᱱᱚᱝᱠᱟᱱ ᱠᱟᱛᱷᱟᱢ ᱢᱮᱱ ᱫᱟᱲᱮᱭᱟᱫᱤᱧᱟ ᱵᱮᱴᱟ? ᱟᱢ ᱟᱭᱳ ᱵᱚᱸᱜᱟ ᱛᱟᱞᱟ ᱛᱟᱭᱚᱢ ᱚᱱᱟ ᱟᱡ ᱠᱚᱠᱚ ᱜᱷᱚᱲᱟ ᱠᱟᱛᱮᱧ ᱦᱟᱨᱟ ᱵᱩᱨᱩ ᱠᱮᱫ ᱵᱮᱱᱟ᱾ ᱢᱮᱱᱠᱷᱟᱱ ᱤᱧᱟᱹᱜ ᱟᱸᱥ ᱵᱟᱝ ᱛᱟᱦᱮᱸ ᱞᱮᱱᱟ ᱵᱮᱴᱟ, ᱛᱮᱦᱮᱧ ᱱᱚᱝᱠᱟᱱ ᱠᱩᱲᱟᱹᱭᱮᱢ ᱥᱚᱝ ᱤᱧᱟ ᱢᱮᱱᱛᱮ᱾ ᱦᱮᱭᱟ ᱥᱤᱨᱡᱚᱱ, ᱟᱢ ᱫᱚ ᱢᱟᱹᱱᱢᱤ ᱫᱚᱢ ᱵᱟᱝ ᱠᱟᱱᱟᱭᱟ, ᱟᱢ ᱫᱚ ᱠᱟᱱᱟᱢ ᱫᱟᱹᱱᱢᱤ᱾ ᱪᱮᱫ? ᱤᱧ ᱫᱚ ᱫᱟᱹᱱᱢᱤ? ᱤᱧ ᱢᱚᱱᱮ ᱠᱟᱫᱟ ᱤᱧ ᱫᱚ ᱫᱟᱹᱱᱢᱤ ᱠᱟᱱᱟ᱾ ᱟᱨ ᱱᱤᱛᱚᱜ ᱜᱮ ᱡᱚᱠᱷᱚᱱ ᱩᱰᱩᱠ ᱠᱤᱫᱤᱧᱟ᱾ ᱥᱟᱹᱜᱟᱹᱭ ᱛᱮᱦᱮᱧ ᱛᱚᱯᱟᱜ ᱮᱱᱟ, ᱥᱚᱦᱟᱜ ᱫᱩᱞᱟᱹᱲ ᱦᱚᱸ ᱥᱟᱵᱟᱜ ᱮᱱᱟ᱾ ᱢᱟᱭᱟ ᱥᱟᱹᱜᱟᱹᱭ ᱛᱮᱦᱮᱧ ᱛᱚᱯᱟᱜ ᱮᱱᱟ, ᱥᱚᱦᱟᱜ ᱫᱩᱞᱟᱹᱲ ᱦᱚᱸ ᱥᱟᱵᱟᱜ ᱮᱱᱟ᱾ ᱦᱟᱭ ᱨᱮ ᱪᱟᱸᱫᱚ ᱵᱚᱸᱜᱟ, ᱦᱟᱭ ᱨᱮ ᱡᱚᱱᱚᱢ ᱫᱟᱛᱟ, ᱪᱮᱫ ᱮᱢ ᱠᱷᱮᱞᱳᱰᱮᱜᱼᱟ ᱡᱤᱭᱚᱱ ᱨᱮ ᱫᱚ ᱱᱚᱝᱠᱟ? ᱵᱟᱝ ᱫᱚ ᱟᱢᱟᱜ ᱜᱮ ᱫᱳᱥ, ᱵᱟᱝ ᱫᱚ ᱤᱧᱟᱹᱜ ᱜᱮ ᱫᱳᱥ, ᱨᱟᱹᱯᱩᱫ ᱮᱱᱟ ᱛᱮᱦᱮᱧ᱾ ᱢᱟᱨᱟᱝ ᱵᱮᱴᱟ, ᱟᱢ ᱛᱮᱦᱮᱧᱮᱢ ᱥᱟᱦᱟ ᱠᱤᱫᱤᱧᱟ ᱵᱮᱴᱟ᱾ ᱟᱢ ᱛᱮᱦᱮᱧᱮᱢ ᱥᱟᱦᱟ ᱠᱤᱫᱤᱧᱟ᱾ ᱩᱰᱩᱠ ᱪᱟᱞᱟᱜ ᱠᱟᱹᱱᱟᱹᱧ ᱵᱮᱴᱟ᱾ ᱩᱰᱩᱠ ᱪᱟᱞᱟᱜ ᱠᱟᱹᱱᱟᱹᱧ᱾ ᱯᱮ ᱢᱮᱱᱠᱷᱟᱱ ᱩᱰᱩᱠ ᱪᱟᱞᱟᱣ ᱢᱟᱲᱟᱝ ᱨᱤᱧ ᱞᱟᱹᱭ ᱦᱚᱴᱚ ᱟᱢ ᱠᱟᱱᱟ, ᱥᱟᱶᱛᱟ ᱨᱮᱱ ᱢᱟᱹᱱᱢᱤ ᱴᱷᱮᱱ ᱱᱟᱯᱟᱭ ᱛᱷᱩᱢ ᱫᱚ ᱛᱤᱥ ᱦᱚᱸ ᱵᱟᱢ ᱧᱟᱢᱟ ᱵᱮᱴᱟ, ᱛᱤᱥ ᱦᱚᱸ ᱵᱟᱢ ᱧᱟᱢᱟ ᱵᱮᱴᱟ, ᱛᱤᱥ ᱦᱚᱸ ᱵᱟᱢ ᱧᱟᱢᱟ᱾ ᱦᱮᱸ, ᱛᱚ ᱪᱟᱞᱟᱜ ᱢᱮ᱾ ᱵᱟᱵᱟ, ᱤᱧᱟᱹᱜ ᱱᱟᱯᱟᱭ ᱛᱷᱩᱢ ᱨᱮᱱᱟᱜ ᱞᱟᱹᱠᱛᱤ ᱵᱟᱹᱱᱩᱜ ᱛᱤᱧᱟ ᱵᱟᱵᱟ, ᱞᱟᱹᱠᱛᱤ ᱵᱟᱹᱱᱩᱜ᱾ ᱥᱤᱡᱚᱱ, ᱟᱸᱡᱚᱢ ᱠᱤᱫᱟᱹᱧ ᱵᱟᱝᱢᱟ ᱟᱢ ᱵᱟᱵᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱟᱫᱚ ᱪᱤᱠᱟᱹᱭᱮᱱ ᱛᱮ? ᱱᱚᱣᱟ ᱫᱚ ᱟᱢᱟᱜ ᱡᱚᱛᱷᱟᱛ ᱠᱟᱹᱢᱤ ᱫᱚ ᱵᱟᱝ ᱦᱩᱭ ᱞᱮᱱᱟ᱾ ᱡᱚᱛᱷᱟᱛ ᱠᱟᱹᱢᱤ ᱠᱟᱱᱟ ᱥᱮ ᱵᱟᱝ ᱠᱟᱱᱟ, ᱚᱱᱟ ᱫᱚ ᱤᱧ ᱵᱩᱡᱷᱟᱹᱭᱟ᱾ ᱟᱢᱟᱜ ᱚᱱᱟ ᱡᱚᱛᱷᱟᱛ ᱠᱟᱹᱢᱤ ᱦᱚᱛᱮᱡ ᱛᱮᱜᱮ ᱛᱚ ᱛᱮᱦᱮᱧ ᱥᱟᱶᱛᱟ ᱛᱟᱞᱟᱨᱮ ᱥᱩᱜᱤ ᱦᱟᱞᱮ ᱰᱟᱞᱮ ᱵᱟᱲᱟᱭ ᱠᱟᱱᱟ᱾ ᱮ ᱫᱷᱚᱨᱚᱢ! ᱥᱩᱜᱤ ᱫᱚ ᱟᱵᱚ ᱥᱟᱶᱛᱟ ᱨᱮᱱᱟᱜ ᱟᱹᱱ ᱟᱹᱨᱤ ᱞᱮᱠᱟᱛᱤᱧ ᱮᱢ ᱩᱰᱩᱠ ᱠᱟᱫᱮᱭᱟ᱾ ᱥᱤᱨᱡᱚᱱ ᱵᱟ, ᱥᱟᱶᱛᱟ ᱨᱮᱱᱟᱜ ᱟᱹᱨᱤ ᱞᱮᱠᱟᱛᱮ ᱥᱩᱜᱤ ᱫᱚᱢ ᱮᱢ ᱩᱰᱩᱠ ᱠᱟᱫᱮᱭᱟ᱾ ᱥᱟᱶᱛᱟ ᱨᱮᱱᱟᱜ ᱠᱟᱛᱷᱟᱢ ᱨᱚᱲ ᱮᱫᱟ, ᱵᱟᱲᱟᱭᱟᱢ ᱵᱟᱦᱟ ᱵᱚᱸᱜᱟ ᱨᱮ ᱪᱤᱞᱤ ᱫᱟᱲᱮ ᱠᱚ ᱞᱟᱜᱟᱜᱼᱟ? ᱵᱟᱲᱟᱭᱟᱢ ᱥᱟᱶᱛᱟ ᱨᱮᱱᱟᱜ ᱞᱟᱠᱪᱟᱨ ᱮᱱᱮᱡ ᱥᱮᱨᱮᱧ? ᱴᱟᱢᱟᱠ ᱜᱚᱜ ᱠᱟᱛᱮ ᱵᱟᱦᱟ ᱮᱱᱮᱡ ᱟᱠᱷᱲᱟ ᱨᱮ ᱟᱵᱚᱨᱮᱱ ᱢᱟᱹᱭ ᱫᱟᱹᱭ ᱛᱟᱠᱚ ᱢᱤᱫ ᱟᱠᱷᱲᱟ ᱜᱟᱱᱮᱢ ᱮᱱᱮᱡ ᱟᱹᱪᱩᱨ ᱫᱟᱲᱮᱭᱟᱠᱟᱫ ᱠᱚᱣᱟ? ᱵᱟᱝ, ᱟᱢ ᱫᱚ ᱴᱤᱵᱷᱤ ᱨᱮᱱᱟᱜ ᱨᱤᱢᱳᱴ ᱜᱮᱢ ᱴᱤᱯᱟᱹᱣ ᱫᱟᱲᱮᱭᱟᱜᱼᱟ, ᱢᱮᱱᱠᱷᱟᱱ ᱢᱤᱫ ᱟᱠᱷᱲᱟ ᱜᱟᱱ ᱛᱩᱢᱫᱟᱜ ᱪᱮᱴᱟᱜ ᱨᱮᱱᱟᱜ ᱢᱩᱨᱟᱹᱫ ᱫᱚ ᱵᱟᱹᱱᱩᱜ ᱟᱠᱟᱫ ᱛᱟᱢᱟ᱾ ᱟᱨ ᱚᱱᱟ ᱛᱮᱜᱮ ᱛᱚ ᱛᱮᱦᱮᱧ ᱞᱟᱠᱪᱟᱨ ᱮᱱᱮᱡ ᱥᱮᱨᱮᱧ ᱢᱟᱹᱡᱩᱞᱚᱜ ᱠᱟᱱᱟ᱾ ᱮ ᱫᱷᱚᱨᱚᱢ! ᱛᱤᱱᱟᱹᱜ ᱜᱟᱱ ᱥᱟᱱᱛᱟᱲ ᱟᱵᱚ ᱥᱮᱨᱣᱟ ᱨᱮᱱᱟᱜ ᱠᱚ ᱮᱱᱮᱡ ᱥᱮᱨᱮᱧ ᱮᱫᱟ, ᱟᱨ ᱛᱤᱱᱟᱹᱜ ᱜᱟᱱ ᱢᱟᱹᱱᱢᱤ ᱟᱵᱚᱣᱟᱜ ᱟᱹᱱ ᱟᱹᱨᱤ ᱠᱚ ᱢᱟᱱᱟᱣ ᱵᱟᱛᱟᱣ ᱮᱫᱟ? ᱚᱠᱚᱭ ᱠᱚ ᱢᱟᱱᱟᱣ ᱵᱟᱛᱟᱣ ᱮᱫᱟ? ᱟᱢ ᱞᱮᱠᱟᱱ ᱵᱷᱟᱝᱠᱮᱲᱟ ᱠᱚ᱾ ᱚᱱᱮ ᱯᱮᱭᱟ ᱫᱷᱚᱨᱚᱢ, ᱦᱟᱸᱰᱮ ᱱᱟᱰᱮ ᱵᱟᱦᱟ ᱠᱟᱨᱟᱢ ᱮᱱᱮᱡ ᱥᱮᱨᱮᱧ ᱦᱮᱯᱨᱟᱣ ᱦᱩᱭᱩᱜ ᱠᱟᱱᱟ, ᱟᱨ ᱥᱚᱦᱨᱟᱭ ᱨᱮᱦᱚᱸ ᱜᱩᱴᱟᱹ ᱛᱮᱯᱮ ᱨᱩᱭᱫᱟ, ᱟᱨ ᱮᱱᱛᱮ ᱨᱮᱦᱚᱸ ᱢᱮᱢᱮᱱ ᱠᱟᱱᱟ ᱮᱱᱮᱡ ᱥᱮᱨᱮᱧ ᱢᱟᱹᱪᱩᱞᱚᱜ ᱠᱟᱱᱟ᱾ ᱥᱤᱨᱡᱚᱱ, ᱟᱢ ᱞᱮᱠᱟᱱ ᱥᱤᱠᱠᱷᱤᱛᱚ ᱪᱟᱹᱠᱨᱤᱭᱟᱱ ᱦᱚᱲ ᱜᱮᱛᱚ ᱥᱟᱶᱛᱟ ᱟᱹᱨᱥᱤ ᱨᱮᱱᱟᱜ ᱟᱹᱱ ᱟᱹᱨᱤ ᱵᱟᱝ ᱯᱮ ᱢᱟᱱᱟᱣ ᱵᱟᱛᱟᱣ ᱮᱫᱟ, ᱞᱟᱠᱪᱟᱨ ᱮᱱᱮᱡ ᱥᱮᱨᱮᱧ ᱵᱟᱝ ᱯᱮ ᱠᱩᱥᱤᱭᱟᱜ ᱠᱟᱱᱟ, ᱮᱸᱰᱮᱠᱷᱟᱱ ᱞᱟᱠᱪᱟᱨ ᱮᱱᱮᱡ ᱥᱮᱨᱮᱧ ᱡᱤᱭᱟᱹᱜᱼᱟ ᱪᱤᱠᱟᱹᱛᱮ? ᱮ ᱫᱷᱚᱨᱚᱢ! ᱮᱭ ᱞᱟᱠᱪᱟᱨ ᱱᱮᱢᱟᱪᱟᱨ ᱥᱟᱱᱟᱢᱟᱜ ᱟᱫ ᱪᱟᱵᱟ ᱩᱛᱟᱹᱨᱚᱜᱼᱟ᱾ ᱡᱮ ᱟᱹᱰᱤ ᱡᱟᱭᱜᱟ ᱨᱮ ᱜᱟᱭᱟᱱ ᱦᱮᱯᱨᱟᱣ ᱦᱩᱭᱩᱜ ᱠᱟᱱᱟ, ᱢᱮᱱᱠᱷᱟᱱ ᱡᱚᱛᱷᱟᱛ ᱚᱠᱛᱚ ᱨᱮ ᱠᱚᱢᱤᱴᱤ ᱜᱟᱭᱟᱱ ᱠᱚ ᱢᱩᱪᱟᱹᱫ ᱫᱟᱲᱮᱭᱟᱜ ᱠᱟᱱᱟ? ᱵᱟᱝ ᱠᱚ ᱫᱟᱲᱮᱭᱟᱜ ᱠᱟᱱᱟ᱾ ᱠᱟᱛᱷᱟ ᱫᱚ ᱚᱱᱟ ᱫᱚ ᱵᱟᱝ᱾ ᱜᱟᱭᱟᱱ ᱫᱚᱞ ᱠᱚ ᱡᱚᱛᱷᱟᱛ ᱚᱠᱛᱚ ᱨᱮ ᱵᱟᱝ ᱠᱚ ᱥᱮᱴᱮᱨ ᱫᱟᱲᱮᱭᱟᱜ ᱠᱟᱱ ᱠᱷᱟᱹᱛᱤᱨ ᱠᱚᱢᱤᱴᱤ ᱡᱚᱛᱷᱟᱛ ᱚᱠᱛᱚ ᱨᱮ ᱜᱟᱭᱟᱱ ᱵᱟᱝ ᱠᱚ ᱢᱩᱪᱟᱹᱫ ᱫᱟᱲᱮᱭᱟᱜ ᱠᱟᱱᱟ᱾ ᱜᱟᱭᱟᱱ ᱠᱚᱢᱤᱴᱤ ᱠᱚ ᱠᱩᱨᱩᱢᱩᱴᱩ ᱠᱟᱫᱟ ᱜᱟᱭᱟᱱ ᱛᱟᱞᱟᱛᱮ ᱢᱟᱹᱱᱢᱤ ᱫᱤᱥ ᱦᱩᱫᱤᱥ ᱮᱢᱟ ᱠᱚ ᱟᱨ ᱞᱟᱠᱪᱟᱨ ᱮᱱᱮᱡ ᱥᱮᱨᱮᱧ ᱡᱤᱭᱟᱹᱣ ᱫᱚᱦᱚ᱾ ᱟᱨ ᱚᱱᱟ ᱛᱮᱜᱮ ᱛᱚ ᱵᱤᱪᱟᱹᱨᱤᱭᱟᱹ ᱜᱚᱢᱠᱮ ᱠᱚᱦᱚᱸ ᱥᱮᱨᱢᱟ ᱥᱤᱥᱤᱨ ᱫᱟᱜ ᱡᱚᱨᱚᱜ ᱠᱟᱱ ᱨᱮᱦᱚᱸ ᱢᱤᱫ ᱧᱤᱫᱟᱹ ᱫᱩᱲᱩᱵ ᱜᱮᱠᱚ ᱛᱟᱦᱮᱱ ᱠᱟᱱᱟ ᱥᱟᱹᱨᱤ ᱵᱤᱪᱟᱹᱨ ᱞᱟᱹᱜᱤᱫ ᱛᱮ᱾ ᱚᱱᱟᱛᱮ ᱤᱧᱟᱹᱜ ᱢᱮᱱ, ᱥᱟᱶᱛᱟ ᱛᱟᱞᱟᱨᱮ ᱥᱩᱜᱤ ᱦᱟᱞᱮ ᱰᱟᱞᱮ ᱵᱟᱲᱟᱭ ᱠᱟᱱᱟ, ᱫᱮ ᱟᱯᱱᱟᱨ ᱨᱩᱣᱟᱹᱲᱮᱢ, ᱮᱸᱰᱮᱠᱷᱟᱱ ᱜᱮ ᱟᱵᱚᱣᱟᱜ ᱥᱟᱶᱛᱟ ᱟᱹᱨᱥᱤ ᱡᱟᱭᱡᱩᱜᱽ ᱡᱤᱭᱟᱹᱣ ᱟᱨ ᱡᱤᱭᱟᱹᱲ ᱜᱮ ᱛᱟᱦᱮᱱᱟ᱾ ᱡᱤᱭᱟᱹᱲ ᱛᱟᱦᱮᱱᱟ ᱥᱮ ᱵᱟᱝ ᱛᱟᱦᱮᱱᱟ, ᱚᱱᱟ ᱫᱚ ᱵᱟᱹᱧ ᱧᱮᱞᱟ᱾ ᱮᱱᱛᱮ ᱨᱮᱦᱚᱧ ᱞᱟᱹᱭᱟᱢ ᱠᱟᱱᱟ, ᱥᱩᱜᱤ ᱫᱚ ᱚᱦᱚᱜᱤᱧ ᱟᱯᱱᱟᱨ ᱠᱮᱭᱟ᱾ ᱤᱧᱟᱹᱜ ᱚᱲᱟᱜ ᱠᱷᱚᱱ ᱩᱰᱩᱝ ᱜᱚᱫᱚᱜ ᱢᱮ, ᱟᱨ ᱵᱟᱝᱠᱷᱟᱱᱤᱧ ᱰᱷᱟᱠᱞᱟ ᱩᱰᱩᱝ ᱠᱟᱢᱮᱭᱟ᱾ ᱥᱤᱨᱡᱚᱱ ᱵᱟ, ᱟᱹᱰᱤ ᱢᱟᱹᱱᱟᱱ ᱢᱟᱱᱚᱛᱟᱱ ᱩᱫᱩᱜᱚᱜ᱾ ᱮ ᱥᱤᱨᱡᱚᱱ, ᱱᱚᱰᱮ ᱫᱚ ᱤᱧ ᱛᱮᱜᱤᱧ ᱦᱮᱡ ᱟᱠᱟᱱᱟ, ᱤᱧ ᱛᱮᱜᱤᱧ ᱩᱰᱩᱠ ᱪᱟᱞᱟᱜᱼᱟ᱾ ᱪᱟᱞᱟᱜ ᱢᱟᱲᱟᱝ ᱤᱧ ᱞᱟᱹᱭ ᱦᱚᱴᱚᱣᱟᱢ ᱠᱟᱱᱟ, ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱥᱟᱹᱨᱤ ᱵᱤᱪᱟᱹᱨ ᱫᱚᱢ ᱧᱟᱢ ᱜᱮᱭᱟ, ᱥᱟᱹᱨᱤ ᱵᱤᱪᱟᱹᱨ ᱫᱚᱢ ᱧᱟᱢ ᱜᱮᱭᱟ᱾ ᱦᱮᱸ ᱟᱹᱰᱩ, ᱵᱤᱪᱟᱹᱨ ᱜᱮ ᱧᱮᱞ ᱢᱮ, ᱤᱧᱟᱹᱜ ᱫᱚ ᱪᱮᱫ ᱛᱮ ᱵᱟᱢ ᱪᱤᱠᱟᱹ ᱫᱟᱲᱮᱭᱟᱜᱼᱟ, ᱪᱮᱫ ᱛᱮ ᱵᱟᱢ ᱪᱤᱠᱟᱹ ᱫᱟᱲᱮᱭᱟᱜᱼᱟ᱾ ᱦᱮᱸ ᱭᱟ, ᱦᱮᱸ ᱫᱩ, ᱧᱮᱞ ᱢᱮ᱾ ᱪᱮᱫ ᱮ ᱪᱤᱠᱟᱹᱭᱮᱫᱟ? ᱛᱷᱤᱨ ᱜᱮᱧ ᱛᱷᱤᱨᱚᱜᱼᱟ᱾ ᱛᱷᱤᱨ ᱠᱚᱜ ᱢᱮᱥᱮ ᱢᱟᱨᱟᱝ ᱵᱟ᱾ ᱛᱷᱤᱨ ᱜᱮᱧ ᱛᱷᱤᱨᱚᱜᱼᱟ᱾ ᱠᱚᱱᱚ ᱠᱚ ᱮᱢ ᱪᱟᱞᱟᱧ ᱠᱟᱱᱟ᱾ ᱚᱱᱟᱛᱤᱧ ᱛᱷᱤᱨᱚᱜᱼᱟ᱾ ᱵᱩᱡᱟᱱ ᱦᱚᱲ ᱥᱟᱶ ᱠᱟᱹᱣᱡᱟᱹ ᱠᱷᱟᱹᱯᱟᱹᱨᱤ ᱠᱟᱛᱮ ᱪᱮᱫ ᱦᱩᱭᱩᱜᱼᱟ ᱢᱟᱥᱮ ᱞᱟᱹᱭ ᱢᱮ? ᱠᱷᱟᱹᱯᱟᱹᱨᱤ ᱢᱟᱱᱮ? ᱦᱮᱸ᱾ ᱤᱧ ᱫᱚ ᱚᱠᱚᱭ ᱦᱚᱸ ᱵᱟᱹᱧ ᱵᱚᱛᱚᱨ ᱟᱠᱚᱣᱟ᱾ ᱚᱠᱚᱭ ᱦᱚᱸ ᱵᱟᱢ ᱵᱚᱛᱚᱨ ᱟᱠᱚᱣᱟ? ᱵᱟᱝ᱾ ᱟᱢ ᱨᱮᱱ ᱜᱤᱫᱽᱨᱟᱹ ᱩᱱᱤ ᱥᱩᱥᱟᱹᱨᱤᱭᱟᱹ ᱫᱷᱚᱨᱚᱢ ᱵᱟᱢ ᱵᱚᱛᱚᱨ ᱟᱭᱟ? ᱵᱟᱝ, ᱪᱮᱫ ᱨᱮᱭᱟᱜ ᱤᱧ ᱵᱚᱛᱚᱨᱟ? ᱦᱮᱸ᱾ ᱫᱷᱚᱨᱚᱢ ᱫᱚ ᱪᱤᱞᱤ ᱠᱟᱱᱟᱭ? ᱞᱟᱴ ᱥᱟᱦᱮᱵ? ᱟᱪᱪᱷᱟ, ᱟᱪᱪᱷᱟ᱾ ᱥᱮ ᱵᱨᱤᱴᱤᱥ ᱥᱚᱨᱠᱟᱨ? ᱵᱟᱝ, ᱵᱟᱝ᱾ ᱚᱱᱟᱛᱤᱧ ᱵᱚᱛᱚᱨᱟᱭᱟ? ᱦᱮᱸ᱾ ᱚᱱᱟ ᱛᱮᱜᱮ ᱛᱚ ᱢᱟᱨᱟᱝ ᱵᱟ, ᱟᱹᱛᱩ ᱦᱚᱲ ᱠᱚ ᱞᱟᱹᱭ ᱫᱟ ᱵᱟᱝᱢᱟ ᱠᱩᱲᱤ ᱜᱤᱫᱟᱹᱨ ᱚᱲᱟᱜ ᱮᱠᱞᱟᱭ ᱧᱟᱢᱮᱫ ᱠᱚ ᱠᱟᱱ, ᱦᱟᱹᱱᱤ ᱱᱟᱹᱭ ᱚᱲᱟᱜ ᱩᱭᱩᱝ ᱵᱟᱲᱟᱭ ᱫᱟᱭ᱾ ᱪᱮᱫ? ᱠᱟᱹᱴᱤᱡ ᱫᱷᱚᱨᱚᱢ ᱫᱚ ᱢᱟᱲᱟᱭᱮᱢ ᱥᱮ᱾ ᱩᱭᱩᱝ ᱵᱟᱲᱟᱭ ᱫᱟᱭ? ᱦᱮᱸ᱾ ᱢᱟᱱᱟ ᱢᱟᱱᱮ? ᱦᱮᱸ᱾ ᱦᱮᱡ ᱫᱟᱲᱮ ᱦᱮᱡ ᱠᱚᱜᱼᱟ᱾ ᱟᱪᱪᱷᱟ᱾ ᱵᱩᱡᱷᱟᱹᱣ ᱦᱚᱪᱚᱭ ᱠᱟᱹᱱᱟᱹᱧ ᱦᱟᱸᱜ᱾ ᱟᱪᱪᱷᱟ, ᱢᱟᱨᱟᱝ ᱵᱟ, ᱤᱧ ᱫᱚ ᱟᱹᱜᱩ ᱥᱮᱴᱮᱨ ᱦᱚᱲ ᱛᱚ᱾ ᱦᱮᱸ᱾ ᱛᱚᱵᱮ ᱠᱷᱟᱱ ᱟᱢ ᱫᱚ ᱢᱟ ᱩᱱᱤ ᱥᱟᱶ ᱜᱟᱞᱢᱟᱨᱟᱣ ᱢᱮ᱾ ᱦᱮᱸ᱾ ᱟᱨ ᱵᱩᱡᱷᱟᱹᱣᱟᱭ ᱢᱮ, ᱦᱮᱸ? ᱦᱮᱸ᱾ ᱢᱟ ᱮᱱᱠᱷᱟᱱ ᱯᱚᱭᱥᱟ ᱠᱚ ᱪᱟᱵᱟ ᱞᱮᱱᱠᱷᱟᱱ ᱟᱨᱚ ᱤᱧ ᱴᱷᱮᱱ ᱦᱤᱨᱤᱢ ᱪᱟᱞᱟᱜᱼᱟ, ᱦᱮᱸ? ᱦᱮᱸ᱾ ᱢᱟ ᱛᱚᱵᱮ ᱤᱧ ᱫᱩᱧ ᱪᱟᱞᱟᱜ ᱠᱟᱱᱟ, ᱦᱳᱭ ᱥᱮ? ᱴᱷᱤᱠ ᱜᱮᱭᱟ᱾ ᱛᱚᱵᱮ ᱫᱷᱚᱨᱚᱢ ᱫᱚᱢ ᱵᱩᱡᱷᱟᱹᱣ ᱦᱚᱪᱚᱭ ᱠᱟᱱ ᱜᱮᱭᱟ᱾ ᱴᱷᱤᱠ ᱜᱮᱭᱟ, ᱦᱮᱡ ᱩᱛᱟᱹᱨ ᱦᱮᱡ ᱠᱚᱜ᱾ ᱵᱩᱡᱷᱟᱹᱣ ᱢᱟᱱᱮ? ᱫᱷᱚᱨᱚᱢ, ᱦᱟᱹᱱᱤ ᱚᱲᱟᱜ, ᱱᱟᱹᱭ ᱚᱲᱟᱜ᱾ ᱥᱤᱵᱚᱨ ᱫᱚ ᱴᱷᱤᱠ ᱠᱟᱛᱷᱟ ᱜᱮᱭ ᱞᱟᱹᱭᱫᱟ ᱡᱟᱹᱱᱤᱡ ᱠᱷᱟᱱ, ᱦᱟᱯᱮ ᱦᱟᱸᱜ᱾ ᱮᱭ ᱛᱮᱨᱮ᱾ ᱵᱟᱵᱟ! ᱦᱟᱺᱰᱤ ᱯᱟᱹᱣᱨᱟᱹ ᱧᱩ ᱵᱩᱞ ᱠᱟᱛᱮ ᱪᱮᱫ ᱠᱚᱫᱚᱢ ᱵᱚᱠᱚᱫ ᱵᱚᱠᱚᱫᱚᱜ ᱠᱟᱱᱟ? ᱟᱢ ᱦᱚᱛᱮᱡ ᱛᱮᱜᱮ ᱛᱮᱦᱮᱧ ᱵᱚᱠᱚᱫ ᱵᱚᱠᱚᱫᱚᱜ ᱠᱟᱱᱟ᱾ ᱪᱮᱫ ᱫᱚ ᱪᱤᱠᱟᱹᱣ ᱠᱟᱱ ᱛᱮ? ᱪᱮᱫ ᱪᱤᱠᱟᱹᱣ ᱠᱟᱱᱟ? ᱚᱲᱟᱜ ᱨᱮᱭᱟᱜ ᱠᱟᱹᱢᱤ ᱠᱟᱹᱥᱱᱤ ᱠᱚ ᱵᱟᱝ ᱧᱮᱞ ᱠᱟᱛᱮ ᱯᱟᱴᱜᱟ ᱯᱟᱴᱜᱟ ᱵᱟᱲᱟᱭ ᱠᱟᱱᱟ᱾ ᱵᱟᱵᱟ! ᱯᱟᱴᱠᱟ ᱯᱟᱴᱠᱟ ᱵᱟᱲᱟᱭ ᱠᱟᱱ ᱨᱮᱦᱚᱸᱧ ᱟᱢ ᱞᱮᱠᱟ ᱢᱟᱛᱟᱞ ᱠᱟᱛᱮ ᱫᱚ ᱵᱟᱹᱱᱩᱜ ᱠᱟᱫᱤᱧᱟ᱾ ᱮ, ᱢᱟᱛᱟᱞ ᱠᱟᱛᱮ ᱵᱟᱹᱱᱩᱢ ᱨᱮᱦᱚᱸ ᱠᱟᱹᱢᱤ ᱛᱟᱢ ᱫᱚ ᱢᱟᱛᱟᱞ ᱞᱮᱠᱟ᱾ ᱵᱟᱠᱷᱟᱱ ᱦᱟᱹᱱᱤ ᱚᱲᱟᱜ, ᱱᱟᱹᱭ ᱚᱲᱟᱜ, ᱩᱭᱩᱝ ᱡᱩᱲᱩ ᱪᱮᱫ ᱨᱮᱭᱟᱜ ᱭᱟ? ᱵᱟᱵᱟ, ᱢᱟᱹᱱᱢᱤ ᱫᱩᱠ ᱥᱩᱠ ᱨᱮ ᱫᱟᱹᱲ ᱥᱩᱨᱩᱜ ᱫᱚ ᱠᱟᱹᱭ ᱠᱟᱱᱟ, ᱠᱟᱹᱭ ᱠᱟᱱᱟ᱾ ᱚᱥᱩᱢᱟᱹᱭ ᱨᱮ ᱚᱠᱚᱭ ᱚᱲᱟᱜ ᱪᱟᱞᱟᱜ ᱵᱟᱝ ᱜᱟᱱᱚᱜᱼᱟ, ᱚᱠᱚᱭᱟᱜ ᱫᱩᱠ ᱥᱩᱠ ᱨᱮ ᱥᱩᱨᱩᱜ ᱵᱟᱝ ᱜᱟᱱᱚᱜᱼᱟ᱾ ᱤᱧ ᱢᱮᱛᱟᱢ ᱠᱟᱱᱟ, ᱥᱤᱵᱚ ᱴᱷᱮᱱᱤᱧ ᱪᱟᱞᱟᱜ ᱠᱟᱱᱟ᱾ ᱚᱲᱟᱜ ᱨᱮᱜᱮ ᱡᱮᱢᱚᱱ ᱦᱮᱡ ᱠᱟᱛᱮᱧ ᱧᱟᱢ ᱢᱮ ᱢᱟ, ᱟᱨ ᱵᱟᱝᱠᱷᱟᱱ ᱱᱟᱦᱟᱱᱟ ᱧᱮᱞ ᱠᱟᱛᱮ ᱠᱟᱴᱟ ᱞᱮ ᱴᱷᱚᱠᱚᱨ ᱨᱟᱹᱯᱩᱫ ᱛᱟᱢ ᱜᱮᱭᱟ᱾ ᱵᱟᱵᱟ! ᱵᱟᱵᱟ! ᱵᱟᱵᱟ, ᱠᱟᱛᱷᱟ ᱟᱸᱡᱚᱢ ᱞᱮᱢ᱾ ᱵᱟᱵᱟ! ᱪᱮᱫ ᱭᱟ ᱵᱟᱵᱟ ᱵᱟᱵᱟᱜ ᱠᱟᱱᱟ? ᱟᱢ ᱠᱚᱫᱚ ᱢᱤᱫᱴᱟᱝ ᱵᱟᱢ ᱵᱟᱵᱟᱜ ᱫᱮᱭᱟ, ᱠᱷᱟᱹᱞᱤ ᱵᱟᱵᱟ ᱵᱟᱵᱟᱜ ᱠᱟᱱᱟ᱾ ᱢᱮᱛᱟᱢ ᱠᱟᱹᱱᱟᱹᱧ ᱚᱲᱟᱜ ᱨᱮ ᱛᱟᱦᱮᱱ ᱢᱮ, ᱟᱨ ᱵᱟᱝᱠᱷᱟᱱ ᱠᱩᱴᱟᱹᱢ ᱠᱩᱲᱪᱩᱝ ᱢᱮᱜᱮ ᱞᱟᱝ ᱛᱮ᱾ ᱵᱟᱵᱟ! ᱵᱟᱵᱟ! ᱪᱟᱞᱟᱣᱮᱱ ᱜᱮᱭᱟᱭ᱾ ᱱᱤᱛᱟᱜ ᱫᱤᱱ ᱨᱮ ᱢᱟᱹᱱᱢᱤ ᱵᱩᱡᱷᱟᱹᱣ ᱠᱟᱛᱮ ᱦᱚᱸ ᱵᱟᱝ ᱠᱚ ᱵᱩᱡᱷᱟᱹᱜ ᱠᱟᱱᱟ᱾ ᱵᱟᱹᱲᱤᱡ ᱰᱟᱦᱟᱨ ᱠᱷᱚᱱ ᱵᱟᱠᱚ ᱥᱟᱦᱟᱜ ᱠᱟᱱᱟ᱾ ᱡᱟᱞᱟ, ᱟᱢ ᱱᱚᱰᱮ? ᱚᱠᱛᱚ ᱥᱮᱴᱮᱨ ᱞᱮᱱᱠᱷᱟᱱ ᱟᱠᱚ ᱛᱮᱜᱮ ᱠᱚ ᱥᱟᱦᱟᱜᱼᱟ᱾ ᱫᱷᱚᱨᱚᱢ ᱫᱟᱫᱟ, ᱦᱟᱦᱟᱲᱟ ᱨᱮᱭᱟᱜ ᱠᱟᱛᱷᱟ ᱫᱚ ᱵᱟᱝ ᱠᱟᱱᱟ᱾ ᱥᱟᱶᱛᱟ ᱵᱤᱨᱩᱫᱷ ᱨᱮ ᱟᱹᱰᱤ ᱵᱟᱹᱲᱤᱡ ᱵᱟᱹᱲᱤᱡ ᱠᱟᱛᱷᱟᱧ ᱨᱚᱲ ᱯᱟᱨᱚᱢ ᱠᱟᱫᱟ᱾ ᱟᱢᱤᱧ ᱚᱯᱚᱢᱟᱱ ᱟᱠᱟᱫ ᱢᱮᱭᱟ, ᱚᱱᱟᱛᱮ ᱟᱢ ᱴᱷᱮᱱ ᱤᱠᱟᱹ ᱦᱟᱛᱟᱣ ᱤᱧ ᱦᱮᱡ ᱟᱠᱟᱱᱟ, ᱫᱷᱚᱨᱚᱢ ᱫᱟᱫᱟ᱾ ᱥᱟᱹᱨᱤ ᱜᱮ ᱡᱟᱞᱟ, ᱟᱢ ᱞᱮᱠᱟᱜᱮ ᱡᱩᱫᱤ ᱥᱟᱱᱟᱢ ᱛᱤᱨᱞᱟᱹ ᱦᱚᱯᱚᱱ ᱠᱚ ᱵᱩᱡᱟ, ᱥᱟᱶᱛᱟ ᱨᱮᱱᱟᱜ ᱵᱩᱜᱤ ᱵᱟᱹᱲᱤᱡ ᱠᱚ ᱵᱤᱪᱟᱹᱨᱟ, ᱡᱟᱹᱛ ᱫᱷᱚᱨᱚᱢ ᱵᱟᱧᱪᱟᱣ ᱠᱚ ᱫᱚᱦᱚᱭᱟ, ᱮᱸᱰᱮᱠᱷᱟᱱ ᱜᱮ ᱟᱵᱚᱣᱟᱜ ᱥᱟᱶᱛᱟ ᱟᱹᱨᱥᱤ ᱡᱟᱭᱡᱩᱜᱽ ᱡᱤᱭᱟᱹᱣ ᱟᱨ ᱡᱤᱭᱟᱹᱲ ᱜᱮ ᱛᱟᱦᱮᱱᱟ᱾ ᱡᱤᱭᱟᱹᱣ ᱟᱨ ᱡᱤᱭᱟᱹᱲ ᱛᱟᱦᱮᱱ ᱦᱚᱛᱮᱡ ᱛᱮᱜᱮ ᱛᱚ ᱫᱷᱚᱨᱚᱢ ᱫᱟᱫᱟ, ᱟᱢ ᱴᱷᱮᱱ ᱤᱠᱟᱹ ᱵᱟᱝ ᱠᱚᱭ ᱠᱟᱛᱮ ᱵᱟᱹᱧ ᱛᱟᱦᱮᱸ ᱫᱟᱲᱮᱭᱟᱫᱟ᱾ ᱡᱟᱞᱟ᱾ ᱚᱱᱟᱛᱮ ᱟᱢ ᱴᱷᱮᱱ ᱤᱠᱟᱹᱧ ᱠᱚᱠᱚᱭ ᱠᱟᱱᱟ᱾ ᱫᱮ ᱤᱧ ᱫᱚ ᱤᱠᱟᱹ ᱠᱟᱹᱧ ᱢᱮ ᱫᱷᱚᱨᱚᱢ ᱫᱟᱫᱟ᱾ ᱫᱮ ᱤᱧ ᱫᱚ ᱤᱠᱟᱹ ᱠᱟᱹᱧ ᱢᱮ᱾ ᱡᱟᱞᱟ᱾ ᱵᱟᱧᱪᱟᱣ ᱡᱟᱞᱟ᱾ ᱠᱟᱹᱧ ᱯᱮ᱾ ᱚᱠᱚᱭ ᱚᱠᱟᱨᱮ ᱦᱮᱱᱟᱜ ᱯᱮᱭᱟ? ᱵᱟᱧᱪᱟᱣ ᱠᱟᱹᱧ ᱯᱮ᱾ ᱡᱟᱞᱟ, ᱱᱚᱣᱟ ᱫᱚ ᱪᱮᱫ ᱪᱤᱠᱟᱹ ᱞᱟᱹᱜᱤᱫ ᱠᱟᱱᱟ? ᱟᱲᱮ ᱠᱷᱟᱱ ᱟᱲᱮ ᱜᱚᱫ ᱠᱟᱹᱧ ᱢᱮ, ᱟᱨ ᱵᱟᱝᱠᱷᱟᱱ ᱵᱷᱟᱹᱜᱤ ᱫᱚ ᱵᱟᱝ ᱦᱩᱭᱩᱜᱼᱟ᱾ ᱵᱷᱟᱹᱜᱤ ᱫᱚ ᱵᱟᱝ ᱦᱩᱭᱩᱜᱼᱟ ᱫᱷᱚᱨᱚᱢ᱾ ᱤᱧ ᱠᱟᱱ᱾ ᱵᱟᱵᱟ᱾ ᱤᱭᱟ ᱫᱷᱚᱨᱚᱢ᱾ ᱟᱢ ᱫᱚ ᱥᱟᱸᱜᱮ ᱱᱚᱣᱟ ᱫᱷᱤᱨᱤ ᱫᱚᱢ ᱵᱟᱝ ᱠᱟᱱᱟ ᱭᱟ᱾ ᱟᱢ ᱪᱤᱞᱤ ᱵᱷᱩᱛ ᱜᱤᱫᱽᱨᱟᱹ? ᱵᱟᱵᱟ᱾ ᱢᱮᱛᱟᱢ ᱠᱟᱹᱱᱟᱹᱧ ᱱᱚᱣᱟ ᱠᱷᱚᱱ ᱩᱰᱩᱠ ᱪᱟᱞᱟᱜ᱾ ᱵᱟᱵᱟ᱾ ᱩᱰᱩᱠ ᱪᱟᱞᱟᱜ ᱢᱮ᱾ ᱵᱟᱡᱟᱭ ᱢᱟᱨᱟᱢᱵᱟ, ᱤᱧ ᱫᱩᱧ ᱢᱮᱛᱟᱫ ᱢᱮ ᱛᱟᱦᱮᱸᱫ ᱜᱮᱭᱟ ᱟᱹᱰᱤ ᱫᱤᱱ ᱠᱷᱚᱱ, ᱫᱷᱚᱨᱚᱢᱟᱜ ᱪᱟᱹᱞ ᱪᱩᱜᱽᱞᱤ ᱫᱚ ᱮᱠᱫᱚᱢ ᱵᱟᱝ ᱱᱟᱯᱟᱭᱟ᱾ ᱟᱨ ᱢᱟᱱᱟ ᱢᱮ, ᱢᱮᱛᱟᱫ ᱢᱮ ᱛᱟᱦᱮᱸᱫ ᱜᱮᱭᱟ, ᱫᱷᱚᱨᱚᱢ ᱫᱚ ᱠᱟᱹᱴᱤᱡ ᱢᱟᱱᱟᱭᱮᱢ᱾ ᱮ ᱜᱚ, ᱟᱵᱮᱱ ᱵᱟᱵᱮᱱ ᱦᱮᱡ ᱞᱮᱱᱠᱷᱟᱱ ᱪᱮᱫ ᱪᱚᱝ ᱪᱤᱠᱟᱹ ᱠᱚᱜᱼᱟ? ᱪᱤᱠᱟᱹ ᱠᱚᱜᱼᱟ? ᱟᱪᱪᱷᱟ, ᱪᱟᱞᱟᱜ, ᱢᱟᱥᱮ ᱞᱟᱹᱭ ᱢᱮ, ᱵᱟᱡᱟᱭ ᱢᱟᱨᱟᱢᱵᱟ, ᱠᱟᱹᱴᱤᱡ ᱞᱟᱹᱭ ᱵᱩᱡᱷᱟᱹᱣ ᱢᱮ, ᱪᱤᱠᱟᱹ ᱦᱚᱸ ᱵᱟᱭ ᱪᱤᱠᱟᱹᱣ ᱠᱟᱱ ᱢᱮᱭᱟ ᱛᱚ? ᱵᱟᱝᱟ, ᱪᱤᱠᱟᱹ ᱫᱚ ᱵᱟᱭ ᱪᱤᱠᱟᱹᱣ ᱠᱟᱫᱤᱧᱟ᱾ ᱦᱮᱸ᱾ ᱛᱚᱵᱮ ᱟᱹᱰᱤ ᱡᱳᱨ ᱟᱹᱰᱤ ᱡᱳᱨ ᱥᱟᱵ ᱞᱮᱫ ᱢᱮᱭᱟ᱾ ᱱᱚᱣᱟ ᱠᱟᱛᱷᱟ ᱢᱮᱢᱮᱱ ᱛᱮ ᱠᱟᱹᱴᱤᱡ ᱦᱚᱸ ᱞᱟᱡᱟᱣ ᱵᱟᱢ ᱵᱩᱡᱷᱟᱹᱣ ᱮᱫᱟ? ᱛᱚᱵᱮ ᱪᱟᱞᱟᱣ ᱢᱟᱲᱟᱝ ᱤᱧ ᱞᱟᱹᱭ ᱦᱚᱴᱚ ᱟᱢ ᱠᱟᱱᱟ, ᱪᱟᱞᱟᱜ᱾ ᱢᱤᱫ ᱫᱤᱱ ᱵᱟᱝ ᱢᱤᱫ ᱫᱤᱱ ᱟᱢ ᱦᱚᱸ ᱤᱧ ᱞᱮᱠᱟ ᱨᱟᱨᱟ ᱦᱩᱭᱩᱜ ᱛᱟᱢᱟ, ᱪᱟᱞᱟᱜ᱾ ᱨᱟᱨᱟ᱾ ᱮ ᱫᱩ, ᱚᱠᱚᱭ ᱨᱟᱜᱟᱭ ᱥᱮ ᱞᱟᱸᱫᱟᱭᱟᱭ? ᱢᱮᱛᱟᱢ ᱠᱟᱹᱱᱟᱹᱧ ᱩᱰᱩᱠ, ᱩᱰᱩᱠ ᱪᱟᱞᱟᱜ ᱢᱮ, ᱢᱮᱛᱟᱢ ᱠᱟᱹᱱᱟᱹᱧ᱾ ᱩᱰᱩᱠ᱾ ᱥᱤᱵᱚᱲ, ᱟᱢ ᱫᱚ ᱴᱷᱤᱠ ᱠᱟᱛᱷᱟ ᱜᱮᱢ ᱞᱟᱹᱭᱟ᱾ ᱡᱟᱦᱟᱸ ᱢᱟᱱ ᱛᱟᱦᱟᱸᱭ ᱦᱟᱵᱲᱟ ᱛᱟᱵᱲᱟ ᱜᱮᱢ ᱞᱟᱹᱭᱟ᱾ ᱪᱟᱞᱟᱜ ᱢᱟᱹᱭ᱾ ᱪᱟᱞᱟᱜ ᱠᱟᱹᱱᱟᱹᱧ ᱵᱟᱵᱟ, ᱪᱟᱞᱟᱜ ᱠᱟᱹᱱᱟᱹᱧ᱾ ᱦᱮᱸ, ᱦᱮᱸ, ᱪᱟᱞᱟᱜ ᱢᱮ᱾ ᱞᱟᱹᱭ ᱦᱚᱴᱚ ᱟᱢ ᱠᱟᱱᱟ ᱵᱟᱵᱟ, ᱛᱮᱦᱮᱧ ᱡᱟᱦᱟᱸ ᱞᱟᱹᱭᱛᱮ ᱤᱧᱮᱢ ᱫᱟᱞ ᱛᱚᱞ ᱠᱮᱫᱤᱧᱟ, ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱥᱟᱹᱨᱤ ᱥᱟᱹᱵᱩᱛ ᱫᱚᱢ ᱧᱟᱢ ᱜᱮᱭᱟ ᱵᱟᱵᱟ, ᱥᱟᱹᱨᱤ ᱥᱟᱹᱵᱩᱛ ᱫᱚᱢ ᱧᱟᱢ ᱜᱮᱭᱟ᱾ ᱦᱮᱸ, ᱦᱮᱸ, ᱛᱩ ᱪᱟᱞᱟᱜ ᱢᱮ᱾ ᱱᱤᱛᱚᱜ ᱚᱸᱰᱮ ᱠᱷᱚᱱ ᱟᱹᱪᱩᱨ ᱵᱟᱲᱟᱭ ᱠᱟᱱ᱾ ᱢᱤᱫᱴᱟᱝ ᱫᱚᱧ ᱪᱟᱞᱟᱣ ᱜᱚᱫᱚᱜ ᱠᱟᱱᱟ᱾ ᱥᱤᱵᱚᱲ, ᱪᱚᱞᱚ, ᱪᱟᱞᱟᱜ ᱟᱠᱚ ᱚᱲᱟᱜ ᱛᱮᱜᱮ ᱞᱟᱝ ᱤᱫᱤ ᱥᱮᱴᱮᱨ᱾ ᱟᱪᱪᱷᱟ᱾ ᱪᱚᱞᱚ᱾ ᱪᱟᱞᱟᱜ, ᱛᱚᱵᱮ ᱠᱷᱟᱱ ᱪᱚᱞᱚ, ᱚᱲᱟᱜ ᱛᱮᱞᱤᱧ ᱤᱫᱤ ᱥᱮᱴᱮᱨ ᱠᱟᱢᱟ᱾ ᱦᱳᱭ, ᱪᱚᱞᱚ ᱵᱚᱱ᱾ ᱪᱚᱞᱚ᱾ May I have your attention, please? Ujjain bound passengers from Ujjain via Fatehabad, Indore. ᱥᱤᱨᱡᱚᱱᱤᱭᱟᱹ, ᱢᱟ ᱞᱟᱹᱭ ᱢᱮ ᱥᱤᱨᱡᱚᱱᱤᱭᱟᱹ, ᱟᱫᱚ ᱛᱤᱱᱟᱹᱜ ᱫᱤᱱ ᱠᱚᱭ ᱠᱚᱭ ᱛᱤᱧ ᱟᱹᱥᱩᱞᱚᱜᱼᱟ? On platform number 2, the inconvenience caused ᱥᱤᱨᱡᱚᱱᱤᱭᱟᱹ, is deeply regretted. ᱟᱢ ᱫᱚ ᱤᱧᱟᱹᱜ ᱫᱩᱠ ᱫᱚ ᱵᱟᱢ ᱧᱮᱞᱟ᱾ ᱫᱩᱠ ᱦᱟᱨᱠᱮᱛ ᱥᱟᱦᱟᱣ ᱞᱟᱹᱜᱤᱫ ᱛᱮᱜᱮ ᱱᱚᱣᱟ ᱫᱷᱟᱹᱨᱛᱤ ᱯᱩᱨᱤ ᱨᱮᱢ ᱡᱟᱱᱟᱢ ᱠᱟᱫᱤᱧᱟ᱾ ᱵᱟᱝ, ᱵᱟᱝ, ᱦᱚᱲᱢᱚ ᱡᱤᱣᱤ ᱦᱚᱸ ᱟᱹᱰᱤ ᱵᱟᱹᱲᱤᱡ ᱤᱧ ᱵᱩᱡᱷᱟᱹᱣ ᱮᱫᱟ᱾ ᱠᱟᱹᱢᱤ ᱠᱟᱛᱮ ᱟᱹᱥᱩᱞᱚᱜ ᱨᱮᱭᱟᱜ ᱫᱟᱲᱮ ᱵᱟᱹᱱᱩᱜ ᱛᱤᱧᱟᱹ᱾ ᱛᱚᱵᱮ ᱪᱮᱫ ᱤᱧ ᱪᱤᱠᱟᱹᱭᱟ? ᱤᱧ ᱫᱚ ᱠᱚᱭ ᱠᱚᱭ ᱛᱮᱜᱮ ᱟᱹᱥᱩᱞᱚᱜ ᱞᱟᱜᱟᱣᱤᱧᱟᱹ᱾ ᱠᱚᱭ ᱠᱚᱭ ᱛᱮᱜᱮ ᱟᱹᱥᱩᱞᱚᱜ ᱞᱟᱜᱟᱣᱤᱧᱟᱹ᱾ ᱥᱤᱨᱡᱚᱱᱤᱭᱟᱹ ᱟᱢ ᱜᱮ, ᱞᱤᱠᱷᱚᱱᱤᱭᱟᱹ ᱟᱢ ᱜᱮ, ᱵᱤᱪᱟᱹᱨ ᱢᱮᱥᱮ ᱟᱢ ᱜᱮ ᱪᱟᱸᱫᱚ ᱱᱚᱣᱟ ᱫᱷᱟᱹᱨᱛᱤ ᱯᱩᱨᱤ ᱨᱮ᱾ ᱦᱚᱱᱚᱨ ᱨᱮᱱᱟᱜ ᱚᱦᱚᱝᱠᱟᱨ, ᱢᱚᱞᱚᱝ ᱨᱮᱱᱟᱜ ᱚᱞᱚᱝᱠᱟᱨ, ᱮ ᱢᱟᱹᱱᱢᱤ ᱟᱢ ᱜᱮ ᱪᱟᱸᱫᱚ, ᱢᱮᱱ ᱫᱟᱢᱮ ᱥᱮ ᱢᱚᱱᱨᱮ᱾ ᱵᱤᱪᱟᱹᱨ ᱢᱮᱥᱮ ᱪᱟᱸᱫᱚ, ᱫᱩᱞᱟᱹᱭ ᱢᱮ᱾ ᱥᱚᱨᱜᱚ ᱥᱮᱨᱢᱟ ᱠᱷᱚᱱᱟᱜ ᱫᱩᱠ ᱥᱟᱦᱟᱭ ᱢᱮ᱾ ᱡᱤᱣᱤ ᱡᱩᱞᱩᱜ ᱠᱟᱱᱟ ᱛᱟᱞᱟᱯᱩᱨᱤ ᱨᱮ᱾ ᱢᱮᱫ ᱫᱟᱜ ᱡᱚᱨᱚᱜ ᱠᱟᱱᱟ ᱠᱚᱲᱟᱢ ᱪᱮᱛᱟᱱ ᱨᱮ᱾ ᱚᱠᱚᱭ ᱫᱚᱧ ᱞᱟᱹᱭᱟᱭᱟ ᱱᱚᱣᱟ ᱠᱟᱹᱦᱱᱤ? ᱨᱟᱹᱯᱩᱫ ᱮᱱᱟ ᱛᱮᱦᱮᱧ ᱥᱟᱶᱛᱟ ᱟᱹᱨᱥᱤ᱾ ᱚᱠᱚᱭ ᱫᱚᱧ ᱞᱟᱹᱭᱟᱭᱟ ᱱᱚᱣᱟ ᱠᱟᱹᱦᱱᱤ? ᱨᱟᱹᱯᱩᱫ ᱮᱱᱟ ᱛᱮᱦᱮᱧ ᱥᱟᱶᱛᱟ ᱟᱹᱨᱥᱤ᱾ Scheduled to arrive at 8 hours 10 minutes is delayed by 10 minutes on platform number 2. The inconvenience caused is deeply regretted. कृपया ध्यान दीजिए, फतेहाबाद, इंदौर, उज्जैन से चलकर May I have your attention, please? Ujjain Mau passenger from Ujjain via Fatehabad, Indore to Mau, which is scheduled to arrive at 8 hours. ᱥᱤᱨᱡᱚᱱᱤᱭᱟᱹ ᱟᱢ ᱜᱮ, ᱞᱤᱠᱷᱚᱱᱤᱭᱟᱹ ᱟᱢ ᱜᱮ, ᱵᱤᱪᱟᱹᱨ ᱢᱮ ᱜᱮᱯᱮ ᱧᱟᱢ ᱠᱮᱫᱟ ᱱᱚᱣᱟ ᱫᱷᱟᱹᱨᱛᱤ ᱯᱩᱨᱤ ᱨᱮ᱾ ᱫᱩᱞᱟᱹᱭ ᱢᱮ ᱥᱚᱨᱚᱜᱽ ᱥᱮᱨᱢᱟ ᱠᱷᱚᱱᱟᱜ ᱫᱩᱠ ᱥᱟᱦᱟᱭ ᱢᱮ, ᱡᱤᱣᱤ ᱡᱩᱞᱩᱜ ᱠᱟᱱᱟ ᱡᱟᱞᱟᱯᱩᱨᱤ ᱨᱮ᱾ ᱚᱠᱚᱭ ᱫᱩᱧ ᱞᱟᱹᱭᱟᱭᱟ ᱱᱚᱣᱟ ᱠᱟᱹᱦᱱᱤ, ᱨᱟᱹᱯᱩᱫᱮᱱᱟ ᱛᱮᱦᱮᱧ ᱥᱟᱶᱛᱟ ᱟᱹᱨᱥᱤ᱾ ᱚᱠᱚᱭ ᱫᱩᱧ ᱞᱟᱹᱭᱟᱭᱟ ᱡᱤᱭᱚᱱ ᱠᱟᱹᱦᱱᱤ, ᱨᱟᱹᱯᱩᱫᱮᱱᱟ ᱛᱮᱦᱮᱧ ᱥᱟᱶᱛᱟ ᱟᱹᱨᱥᱤ᱾ ᱵᱤᱨᱩ, ᱟᱢ ᱫᱚ ᱤᱧ ᱵᱟᱭ ᱠᱟᱛᱮ ᱥᱮᱨᱢᱟ ᱥᱚᱨᱚᱜᱽ ᱯᱩᱨᱤ ᱨᱮ ᱥᱩᱠ ᱨᱮᱭᱟᱜ ᱜᱷᱟᱨᱚᱸᱡᱽ ᱮᱢ ᱵᱮᱱᱟᱣ ᱠᱮᱫᱟ ᱜᱚ᱾ ᱢᱟᱥᱮ ᱥᱮᱨᱢᱟ ᱥᱚᱨᱚᱜᱽ ᱯᱩᱨᱤ ᱠᱷᱚᱱ ᱠᱚᱭᱚᱜ ᱢᱮ᱾ ᱟᱢ ᱨᱮᱱ ᱪᱷᱟᱛᱟ ᱫᱟᱨᱮ ᱡᱮᱛᱮ ᱛᱤᱱᱟᱹᱜ ᱥᱩᱠ ᱨᱮ ᱢᱮᱱᱟᱭᱟ ᱜᱚ, ᱛᱤᱱᱟᱹᱜ ᱥᱩᱠ ᱨᱮ ᱢᱮᱱᱟᱭᱟ᱾ ᱠᱟᱹᱢᱤ ᱠᱟᱛᱮ ᱟᱹᱥᱩᱞᱚᱜ ᱨᱮᱭᱟᱜ ᱫᱟᱲᱮ ᱵᱟᱝᱛᱮ ᱵᱟᱡᱟᱨ ᱵᱟᱡᱟᱨᱤᱧ ᱠᱚᱠᱚᱭ ᱠᱟᱱᱟ᱾ ᱠᱚᱠᱚᱭ ᱮᱢᱚᱜ ᱵᱚᱫᱚᱞ ᱛᱮ ᱦᱟᱹᱲᱤᱠ ᱦᱟᱹᱲᱤᱠ ᱠᱟᱛᱮ ᱠᱚ ᱞᱟᱜᱟᱧ ᱠᱟᱱᱟ᱾ ᱢᱤᱫ ᱵᱟᱨ ᱥᱟᱞ ᱠᱷᱟᱴᱚᱜ ᱠᱟᱱ ᱛᱤᱧᱟᱹ᱾ ᱫᱷᱟᱹᱨᱛᱤ ᱯᱩᱨᱤ ᱧᱩᱛ ᱜᱤᱧ ᱧᱮᱞ ᱮᱫᱟ᱾ ᱥᱤᱨᱡᱚᱱᱤᱭᱟᱹ, ᱟᱢ ᱴᱷᱮᱱ ᱱᱮᱦᱚᱨᱚᱜ ᱠᱟᱱᱟ, ᱤᱧ ᱨᱮᱱ ᱦᱚᱯᱚᱱ ᱵᱮᱴᱟ ᱥᱩᱠᱟᱹᱞ ᱥᱟᱶ ᱤᱧ ᱟᱹᱣᱨᱤ ᱜᱩᱡᱩᱜ ᱢᱟᱲᱟᱝ ᱨᱮ ᱧᱟᱯᱟᱢ ᱛᱚᱨᱟᱧ ᱢᱮ ᱥᱤᱨᱡᱚᱱᱤᱭᱟᱹ, ᱧᱟᱯᱟᱢ ᱛᱚᱨᱟᱧ ᱢᱮ᱾ ᱟᱹᱰᱤ ᱫᱤᱱ ᱛᱟᱭᱚᱢ ᱚᱲᱟᱜ ᱫᱤᱥᱚᱢ ᱯᱮᱲᱟ ᱵᱟᱹᱵᱩ, ᱦᱮᱡ ᱮᱱᱟ᱾ ᱛᱮᱦᱮᱧ ᱥᱮ 5 ᱴᱟᱠᱟ ᱯᱚᱭᱥᱟ ᱤᱢᱟᱹᱧ ᱢᱮ᱾ ᱟᱹᱰᱤ ᱟᱱᱟᱴ ᱜᱮ ᱵᱩᱡᱷᱟᱹᱜ ᱠᱟᱱᱟ᱾ ᱵᱟᱝ, ᱵᱟᱝ᱾ ᱛᱮᱦᱮᱧ ᱵᱟᱨ ᱯᱮ ᱫᱤᱱ ᱪᱮᱫ ᱦᱚᱸ ᱵᱟᱹᱧ ᱡᱚᱢ ᱠᱟᱫᱟ᱾ ᱚᱲᱟᱜ ᱛᱤᱧ ᱨᱩᱣᱟᱹᱲ ᱪᱟᱞᱟᱜᱼᱟ᱾ ᱯᱮᱲᱟ ᱵᱟᱹᱵᱩ, ᱫᱮᱥᱮ 5 ᱴᱟᱠᱟ ᱯᱚᱭᱥᱟ ᱤᱢᱟᱹᱧ ᱢᱮ᱾ ᱯᱮᱲᱟ ᱵᱟᱹᱵᱩ᱾ ᱵᱟᱵᱟ! ᱵᱟᱵᱟ, ᱟᱢᱟᱜ ᱫᱚᱥᱟ ᱱᱚᱝᱠᱟ ᱪᱤᱠᱟᱹᱛᱮ ᱵᱟᱵᱟ? ᱪᱤᱠᱟᱹᱛᱮ? ᱦᱚᱯᱚᱱ ᱵᱮᱴᱟ᱾ ᱵᱟᱵᱟ᱾ ᱟᱢ ᱵᱟᱦᱨᱮ ᱠᱟᱹᱢᱤ ᱪᱟᱞᱟᱣ ᱛᱟᱭᱚᱢ ᱦᱚᱲᱢᱚ ᱡᱤᱣᱤ ᱱᱟᱯᱟᱭ ᱵᱟᱹᱧ ᱵᱩᱡᱷᱟᱹᱣ ᱛᱟᱦᱮᱱᱟ᱾ ᱵᱟᱵᱟ᱾ ᱢᱟᱨᱟᱝ ᱵᱮᱴᱟ ᱥᱤᱨᱡᱚᱱ ᱴᱷᱮᱱ ᱴᱟᱠᱟ ᱠᱚᱠᱚᱧ ᱪᱟᱞᱟᱣ ᱞᱮᱱᱟ ᱨᱟᱱᱚᱜ ᱤᱧ ᱢᱮᱱᱛᱮ᱾ ᱵᱟᱵᱟ᱾ ᱦᱚᱯᱚᱱ ᱵᱮᱴᱟ, ᱥᱤᱨᱡᱚᱱ ᱵᱮᱴᱟ ᱫᱚ ᱴᱟᱠᱟ ᱮᱢᱟ ᱵᱚᱫᱚᱞ ᱛᱮ ᱚᱲᱟᱜ ᱠᱷᱚᱱᱮ ᱰᱟᱠᱞᱟ ᱩᱰᱩᱠ ᱠᱟᱫᱤᱧᱟ ᱵᱮᱴᱟ᱾ ᱵᱟᱵᱟ᱾ ᱠᱟᱹᱢᱤ ᱠᱟᱛᱮ ᱟᱹᱥᱩᱞ ᱨᱮᱭᱟᱜ ᱫᱟᱲᱮ ᱵᱟᱝᱛᱮ ᱤᱧᱟᱹᱜ ᱱᱚᱝᱠᱟ ᱫᱚᱥᱟ ᱫᱚ ᱵᱮᱴᱟ᱾ ᱱᱚᱝᱠᱟ ᱫᱚᱥᱟ ᱫᱚ᱾ ᱵᱟᱵᱟ᱾ ᱦᱮᱸ ᱵᱮᱴᱟ᱾ ᱤᱧ ᱫᱩᱧ ᱢᱮᱛᱟᱫ ᱢᱮ ᱛᱟᱦᱮᱸ ᱥᱮ ᱵᱟᱵᱟ, ᱤᱧ ᱫᱚ ᱟᱢ ᱥᱟᱰᱮ ᱠᱟᱛᱮ ᱚᱠᱟ ᱦᱚᱸ ᱵᱟᱹᱧ ᱪᱟᱞᱟᱜ᱾ ᱵᱟᱝᱠᱷᱟᱱ ᱫᱩᱠ ᱨᱮᱱᱟᱜ ᱟᱹᱨᱥᱤ ᱠᱟᱛᱮᱢ ᱞᱚ ᱛᱚᱨᱚᱡᱚᱜᱼᱟ᱾ ᱢᱮᱱᱠᱷᱟᱱ ᱵᱟᱵᱟ, ᱫᱟᱫᱟ ᱟᱢ ᱚᱲᱟᱜ ᱠᱷᱚᱱ ᱞᱟᱜᱟ ᱩᱰᱩᱠ ᱛᱟᱭᱚᱢ, ᱫᱟᱫᱟ ᱦᱚᱸ ᱥᱩᱠ ᱨᱮᱫᱚ ᱵᱟᱹᱱᱩᱭᱟ ᱵᱟᱵᱟ᱾ ᱥᱩᱠ ᱨᱮᱫᱚ ᱵᱟᱹᱱᱩᱭᱟ᱾ ᱱᱚᱣᱟ ᱫᱚ ᱪᱮᱫ ᱠᱟᱛᱷᱟᱢ ᱢᱮᱱ ᱮᱫᱟ? ᱫᱤᱱᱟᱹᱢ ᱫᱤᱱ ᱥᱠᱩᱞ ᱠᱟᱹᱢᱟᱹᱭ ᱠᱷᱟᱹᱛᱤᱨ ᱥᱚᱨᱠᱟᱨ ᱵᱮᱛᱚᱱ ᱴᱟᱠᱟᱭ ᱵᱚᱱᱫᱚ ᱟᱠᱟᱫ᱾ ᱵᱮᱛᱚᱱ ᱴᱟᱠᱟᱭ ᱵᱚᱱᱫᱚ ᱟᱠᱟᱫ ᱛᱟᱭᱟ? ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ ᱦᱚᱯᱚᱱ ᱵᱮᱴᱟ? ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ? ᱵᱟᱵᱟ᱾ ᱦᱚᱯᱚᱱ ᱵᱮᱴᱟ, ᱟᱢ ᱫᱚ ᱥᱤᱨᱡᱚᱱ ᱵᱮᱴᱟ ᱱᱚᱣᱟ ᱢᱩᱦᱤᱢ ᱠᱷᱚᱱ ᱡᱟᱦᱟᱸ ᱞᱮᱠᱟ ᱠᱟᱛᱮ ᱵᱟᱧᱪᱟᱣ ᱮᱢ ᱵᱮᱴᱟ, ᱵᱟᱧᱪᱟᱣ ᱮᱢ᱾ ᱵᱟᱝᱟ ᱵᱟᱵᱟ, ᱵᱟᱝ᱾ ᱦᱚᱯᱚᱱ ᱵᱮᱴᱟ᱾ ᱵᱟᱵᱟ, ᱡᱟᱦᱟᱸ ᱜᱤᱫᱟᱹᱨ ᱫᱚ ᱚᱲᱟᱜ ᱠᱷᱚᱱᱮ ᱞᱟᱜᱟ ᱵᱟᱦᱤᱨ ᱠᱟᱱ ᱢᱮᱭᱟ, ᱩᱱᱤ ᱜᱤᱫᱟᱹᱨ ᱪᱮᱛᱟᱱ ᱜᱚᱨᱚᱡᱽ ᱜᱚᱦᱚᱲᱚᱜ ᱠᱟᱱ ᱛᱟᱢᱟ ᱵᱟᱵᱟ᱾ ᱦᱚᱯᱚᱱ ᱵᱮᱴᱟ᱾ ᱵᱟᱵᱟ, ᱟᱢ ᱫᱚ ᱢᱟᱹᱱᱢᱤ ᱫᱚ ᱵᱟᱝ ᱠᱟᱱᱟ ᱵᱟᱵᱟ᱾ ᱦᱚᱯᱚᱱ ᱵᱮᱴᱟ᱾ ᱟᱢ ᱫᱚ ᱢᱟᱹᱱᱢᱤ ᱫᱚ ᱵᱟᱝ ᱠᱟᱱᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱡᱤᱣᱮᱫ ᱪᱟᱸᱫᱚ ᱵᱚᱸᱜᱟ ᱠᱟᱱᱟ᱾ ᱦᱚᱯᱚᱱ ᱵᱮᱴᱟ᱾ ᱥᱤᱨᱡᱚᱱᱤᱭᱟᱹ ᱴᱷᱮᱱ ᱱᱮᱦᱚᱨᱚᱜᱼᱟ, ᱫᱟᱨᱟᱭ ᱡᱚᱱᱚᱢ ᱨᱮ ᱟᱢ ᱜᱮᱢ ᱦᱩᱭᱩᱜ ᱛᱤᱧ ᱢᱟ ᱤᱧᱤᱡ ᱡᱟᱱᱟᱢ ᱫᱟᱫᱟ᱾ ᱥᱩᱠᱷᱟᱹᱞ, ᱢᱟᱨᱟᱢᱵᱟ, ᱦᱟᱦᱟᱲᱟ ᱨᱮᱱᱟᱜ ᱠᱟᱛᱷᱟ ᱫᱚ ᱵᱟᱝ ᱠᱟᱱᱟ ᱵᱚᱠᱚᱧ᱾ ᱟᱢ ᱟᱭ ᱩᱯᱟᱹᱭ ᱞᱟᱹᱜᱤᱫ ᱛᱮ ᱵᱟᱦᱨᱮ ᱫᱤᱥᱚᱢ ᱛᱮᱢ ᱚᱰᱚᱠ ᱪᱟᱞᱟᱣᱮᱱ ᱛᱟᱭᱱᱚᱢ, ᱢᱟᱨᱟᱢᱵᱟ ᱜᱚᱴᱟ ᱵᱟᱡᱟᱨᱤᱧ ᱯᱟᱸᱡᱟ ᱠᱮᱫᱮᱭᱟ, ᱢᱮᱱᱠᱷᱟᱱ ᱵᱟᱹᱧ ᱧᱟᱢ ᱫᱟᱲᱮᱭᱟᱫᱮᱭᱟ᱾ ᱤᱱᱟᱹ ᱛᱟᱭᱱᱚᱢ ᱥᱤᱢᱚᱲ ᱟᱨ ᱡᱟᱞᱟᱣ ᱟᱠᱟᱨ ᱥᱟᱡᱤᱛᱮ ᱤᱧ ᱵᱟᱵᱟ ᱴᱷᱮᱱ ᱠᱷᱚᱱ ᱠᱤᱱ ᱞᱟᱜᱟ ᱵᱟᱦᱮᱨ ᱦᱚᱪᱚ ᱠᱤᱫᱤᱧᱟ᱾ ᱞᱟᱜᱟ ᱵᱟᱦᱮᱨ ᱠᱟᱛᱮ ᱨᱮᱦᱚᱸ ᱥᱟᱶᱛᱟ ᱟᱹᱨᱥᱤ ᱨᱮᱱᱟᱜ ᱪᱟᱹᱣᱰᱤ ᱰᱟᱝ ᱫᱚ ᱵᱟᱹᱧ ᱟᱲᱟᱜ ᱜᱤᱰᱤ ᱠᱟᱜ ᱵᱚᱠᱚᱧ, ᱵᱟᱹᱧ ᱟᱲᱟᱜ ᱜᱤᱰᱤ ᱠᱟᱜᱼᱟ᱾ ᱢᱟᱹᱱᱢᱤ ᱵᱟᱹᱲᱤᱡ ᱰᱟᱦᱟᱨ ᱠᱷᱚᱱ ᱥᱟᱦᱟ ᱠᱚ ᱦᱩᱭᱩᱜᱼᱟ, ᱫᱩᱠ ᱨᱮᱫᱚ ᱫᱟᱱᱟᱝ ᱠᱚ ᱦᱩᱭᱩᱜᱼᱟ᱾ ᱚᱱᱟ ᱵᱮᱜᱚᱨ ᱪᱤᱠᱟᱹᱭ ᱛᱮᱱᱟᱜ ᱪᱮᱫ ᱢᱮᱱᱟᱜᱼᱟ ᱵᱚᱠᱚᱧ? ᱪᱮᱫ ᱢᱮᱱᱟᱜᱼᱟ? ᱢᱟᱨᱟᱝᱵᱟ, ᱢᱟᱨᱟᱝᱵᱟ, ᱦᱚᱲᱢᱚ ᱛᱤ ᱡᱟᱸᱜᱟ ᱟᱹᱰᱤ ᱡᱳᱨ ᱞᱚᱞᱚ ᱟᱠᱟᱱ ᱛᱟᱭᱟ᱾ ᱪᱚᱞᱚ, ᱪᱚᱞᱚ, ᱢᱟᱨᱟᱝᱵᱟ ᱫᱚ ᱩᱥᱟᱹᱨᱟ ᱦᱟᱥᱯᱟᱛᱟᱞ ᱛᱮᱞᱟᱝ ᱤᱫᱤᱭᱟ, ᱦᱟᱥᱯᱟᱛᱟᱞ ᱛᱮᱞᱟᱝ ᱤᱫᱤᱭᱟ᱾ ᱵᱟᱵᱟ, ᱫᱮ ᱵᱮᱨᱮᱫ ᱢᱮ ᱵᱟᱵᱟ᱾ ᱢᱟᱨᱟᱝᱵᱟ, ᱫᱮ ᱵᱮᱨᱮᱫ ᱢᱮ ᱢᱟᱨᱟᱝᱵᱟ, ᱫᱮ ᱵᱮᱨᱮᱫ ᱢᱮ᱾ ᱟᱯᱮᱭᱟᱜ ᱚᱠᱛᱚ ᱫᱚ ᱟᱨ 5 ᱢᱤᱱᱤᱴ᱾ ᱥᱤᱵᱚᱱ ᱥᱟᱞᱟᱜ ᱜᱟᱛᱮ ᱠᱟᱛᱮ ᱥᱚᱢᱚᱭ ᱢᱚᱛᱚ ᱥᱠᱩᱞ ᱨᱮ ᱵᱟᱝ ᱡᱚᱭᱮᱱ ᱠᱷᱟᱹᱛᱤᱨ ᱥᱚᱨᱠᱟᱨ ᱵᱮᱛᱚᱱ ᱴᱟᱠᱟᱭ ᱵᱚᱱᱫᱚ ᱠᱮᱫ ᱛᱤᱧᱟ᱾ ᱥᱤᱵᱚᱱ ᱢᱚᱦᱤᱞᱟ ᱥᱩᱢᱤᱛᱤ ᱴᱟᱠᱟ ᱵᱟᱹᱧ ᱨᱩᱣᱟᱹᱲ ᱫᱟᱲᱮᱭᱟᱜ ᱠᱟᱱᱛᱮ ᱫᱤᱱᱟᱹᱢ ᱠᱚ ᱢᱤᱴᱤᱝ ᱢᱤᱪᱷᱤᱞᱤᱧ ᱠᱟᱱᱟ᱾ ᱱᱤᱛᱚᱜ ᱚᱠᱟᱧ ᱪᱟᱞᱟᱣ ᱞᱮᱱᱠᱷᱟᱱ ᱴᱟᱠᱟᱧ ᱧᱟᱢᱟ, ᱴᱟᱠᱟᱧ ᱧᱟᱢᱟ, ᱴᱟᱠᱟᱧ ᱧᱟᱢᱟ᱾ ᱦᱟᱭ ᱥᱤᱨᱡᱚᱱᱤ, ᱫᱩᱠ ᱛᱟᱹᱨᱤ ᱨᱮᱫᱚ ᱚᱠᱚᱭ ᱵᱟᱠᱚ ᱫᱟᱭᱟ, ᱢᱩᱦᱤᱢ ᱚᱠᱛᱚ ᱨᱮᱫᱚ ᱚᱠᱚᱭ ᱵᱟᱠᱚ ᱵᱟᱧᱪᱟᱣᱟ᱾ ᱱᱤᱛᱚᱜ ᱚᱠᱟᱧ ᱪᱟᱞᱟᱣ ᱞᱮᱱᱠᱷᱟᱱ ᱴᱟᱠᱟᱧ ᱧᱟᱢᱟ, ᱴᱟᱠᱟᱧ ᱧᱟᱢᱟ? ᱟᱢᱟᱜ ᱢᱮᱫ ᱨᱮ ᱢᱮᱫ ᱫᱟᱜ, ᱚᱠᱟᱭ ᱛᱟᱢᱟ ᱴᱟᱠᱟ ᱯᱚᱭᱥᱟ ᱨᱮᱱᱟᱜ ᱜᱚᱨᱚᱵ, ᱚᱠᱟᱭ ᱛᱟᱢᱟ ᱫᱟᱞᱟᱱ ᱠᱚᱴᱷᱟ ᱨᱮᱱᱟᱜ ᱜᱚᱨᱚᱵ? ᱟᱢᱮᱢ ᱦᱮᱡ ᱠᱟᱱᱟ ᱵᱚᱠᱚᱧ, ᱤᱧ ᱫᱚ ᱟᱹᱰᱤ ᱢᱩᱦᱤᱢ ᱨᱤᱧ ᱯᱟᱲᱟᱣ ᱠᱟᱱᱟ ᱵᱚᱠᱚᱧ᱾ ᱫᱟᱫᱟ, ᱟᱢᱟᱜ ᱥᱟᱱᱟᱢ ᱠᱟᱛᱷᱟ ᱵᱟᱭᱨᱮ ᱫᱤᱥᱚᱢ ᱠᱟᱱ ᱠᱷᱚᱱ ᱜᱮ ᱟᱸᱡᱚᱢ ᱠᱟᱱᱟ, ᱚᱱᱟ ᱛᱮᱜᱮ ᱛᱚ ᱟᱢ ᱴᱷᱮᱱ ᱦᱮᱡ ᱮᱱᱟ᱾ ᱟᱨ ᱱᱟᱭᱟᱱ, ᱥᱟᱵ ᱢᱮ ᱴᱟᱠᱟ᱾ ᱥᱩᱠᱟᱞ! ᱵᱚᱠᱚᱧ, ᱦᱚᱯᱚᱱ ᱦᱚᱯᱚᱱ ᱠᱟᱛᱷᱟ ᱛᱮ ᱚᱲᱟᱜ ᱨᱮ ᱟᱹᱵᱤᱱ ᱠᱚᱨᱮ ᱴᱷᱟᱶ ᱵᱟᱹᱧ ᱮᱢ ᱠᱟᱫ ᱵᱮᱱᱟ᱾ ᱟᱨ ᱟᱢ ᱜᱮ ᱛᱮᱦᱮᱧ ᱱᱚᱣᱟ ᱫᱩᱠ ᱵᱮᱲᱟ ᱠᱷᱚᱱᱟᱢ ᱵᱟᱧᱪᱟᱣ ᱠᱮᱫᱤᱧᱟ ᱵᱚᱠᱚᱧ᱾ ᱟᱢᱟᱜ ᱫᱩᱠ ᱨᱮ ᱡᱩᱫᱤ ᱤᱧ ᱵᱟᱹᱧ ᱫᱩᱠᱚᱜᱼᱟ, ᱮᱱᱠᱷᱟᱱ ᱟᱞᱟᱝᱟᱜ ᱵᱚᱭᱦᱟ ᱢᱟᱨᱟᱝ ᱥᱟᱹᱜᱟᱹᱭ ᱫᱚ ᱚᱠᱚᱭ? ᱵᱚᱠᱚᱧ᱾ ᱢᱮᱱᱠᱷᱟᱱ ᱫᱟᱫᱟ, ᱵᱟᱵᱟ ᱫᱚ ᱟᱹᱥᱩᱞ ᱨᱮᱱᱟᱜ ᱞᱟᱹᱠᱛᱤ ᱛᱟᱦᱮᱸ ᱠᱟᱱ ᱛᱟᱢᱟ᱾ ᱦᱳᱭ, ᱫᱟᱫᱟ᱾ ᱵᱚᱠᱚᱧ᱾ ᱫᱟᱫᱟ, ᱴᱟᱠᱟ ᱯᱚᱭᱥᱟ ᱫᱚ ᱥᱟᱱᱟᱢᱟᱜ ᱜᱮ ᱧᱟᱢᱚᱜᱼᱟ, ᱢᱮᱱᱠᱷᱟᱱ ᱡᱟᱱᱟᱢ ᱫᱟᱛᱟ ᱛᱚᱣᱟ ᱫᱟᱨᱮ ᱫᱚ ᱛᱤᱥ ᱦᱚᱸ ᱵᱟᱠᱚ ᱧᱟᱢᱚᱜᱼᱟ ᱫᱟᱫᱟ, ᱛᱤᱥ ᱦᱚᱸ ᱵᱟᱠᱚ ᱧᱟᱢᱚᱜᱼᱟ᱾ ᱥᱩᱠᱟᱹᱞ, ᱤᱧᱟᱹᱜ ᱫᱚ ᱛᱷᱤᱨ ᱫᱚ ᱵᱟᱭ ᱛᱟᱦᱮᱱᱟ ᱥᱩᱠᱟᱹᱞ᱾ ᱤᱧ ᱫᱚ ᱡᱟᱦᱟᱸ ᱠᱟᱛᱮ ᱜᱮ ᱵᱟᱵᱟ ᱫᱚ ᱯᱟᱸᱡᱟ ᱧᱟᱢ ᱛᱮ ᱟᱹᱜᱩᱭ ᱵᱤᱠᱩ᱾ ᱵᱟᱝ ᱫᱟᱫᱟ, ᱵᱟᱝ᱾ ᱵᱟᱵᱟ ᱫᱚ ᱯᱟᱸᱡᱟ ᱟᱹᱜᱩ ᱫᱚ ᱵᱟᱝ ᱞᱟᱜᱟᱣ ᱢᱮᱭᱟ᱾ ᱪᱮᱫ? ᱤᱧ ᱫᱚ ᱵᱟᱦᱨᱮ ᱠᱟᱹᱢᱤ ᱠᱷᱚᱱ ᱨᱩᱣᱟᱹᱲ ᱚᱠᱛᱮ ᱵᱟᱵᱟ ᱫᱚ ᱯᱩᱨᱩᱞᱤᱭᱟᱹ ᱥᱴᱮᱥᱚᱱ ᱨᱤᱧ ᱧᱟᱢ ᱠᱟᱫᱮᱭᱟ᱾ ᱯᱩᱨᱩᱞᱤᱭᱟᱹ ᱥᱴᱮᱥᱚᱱ ᱨᱮᱢ ᱧᱟᱢ ᱠᱟᱫᱮᱭᱟ? ᱫᱷᱚᱨᱚᱢ ᱫᱟᱫᱟ ᱥᱟᱶ ᱦᱟᱥᱯᱟᱛᱟᱞ ᱠᱷᱚᱱ ᱠᱤᱱ ᱨᱩᱣᱟᱹᱲ ᱠᱟᱱᱟ᱾ ᱦᱟᱥᱯᱟᱛᱟᱞ ᱠᱷᱚᱱ ᱨᱩᱣᱟᱹᱲ ᱦᱤᱡᱩᱜ ᱠᱟᱱᱟ᱾ ᱫᱷᱚᱨᱚᱢ ᱫᱟᱫᱟ ᱱᱩᱱᱟᱹᱜ ᱛᱟᱭ ᱫᱟᱭᱟ, ᱱᱩᱱᱟᱹᱜ ᱛᱟᱭ ᱫᱩᱞᱟᱹᱲ᱾ ᱫᱷᱚᱨᱚᱢ ᱫᱟᱫᱟ ᱫᱚ ᱢᱟᱹᱱᱢᱤ ᱫᱚ ᱵᱟᱝ ᱠᱟᱱᱟᱭ᱾ ᱢᱟᱹᱱᱢᱤ ᱪᱤᱱᱛᱮ ᱡᱟᱱᱟᱢ ᱟᱠᱟᱱ ᱢᱤᱫ ᱡᱤᱭᱟᱹᱲ ᱵᱚᱸᱜᱟ ᱠᱟᱱᱟᱭ᱾ ᱢᱮᱱᱠᱷᱟᱱ ᱥᱩᱠᱟᱹᱞ, ᱟᱢ ᱴᱷᱮᱱ ᱤᱧᱟᱹᱜ ᱜᱮ ᱠᱩᱠᱞᱤ, ᱫᱷᱚᱨᱚᱢ ᱫᱟᱫᱟ ᱥᱟᱡᱟᱣ ᱮᱱᱟᱭ ᱵᱟᱹᱭᱨᱤ ᱪᱤᱠᱟᱹᱛᱮ? ᱚᱸᱰᱮ ᱫᱚ ᱥᱤᱢᱚᱱ ᱟᱨ ᱡᱟᱞᱟ, ᱪᱟᱹᱞ ᱪᱩᱜᱽᱞᱤ ᱟᱨ ᱠᱟᱨᱥᱟᱡᱤ ᱛᱮ᱾ ᱥᱤᱢᱚᱱ ᱟᱨ ᱡᱟᱞᱟ, ᱟᱵᱮᱱ ᱫᱚ ᱚᱠᱟ ᱵᱮᱱ ᱫᱟᱹᱲᱟ? ᱵᱤᱨ ᱨᱮ ᱥᱮᱸᱫᱽᱨᱟ ᱡᱤᱭᱟᱹᱞᱤ ᱞᱮᱠᱟ ᱠᱟᱧ ᱥᱮᱸᱫᱽᱨᱟ ᱧᱟᱢ ᱠᱟᱛᱮ ᱨᱮᱦᱚᱸᱧ ᱛᱩᱧ ᱜᱚᱡ ᱵᱮᱱ ᱜᱮᱭᱟ᱾ ᱫᱟᱫᱟ ᱡᱩᱫᱤ ᱵᱟᱭ ᱛᱟᱦᱮᱱᱟ, ᱡᱟᱦᱟᱸ ᱞᱮᱠᱟ ᱚᱱᱟ ᱫᱤᱱ ᱥᱤᱢᱚᱱ ᱫᱩᱧ ᱢᱟ ᱜᱚᱡ ᱠᱮᱭᱟ, ᱢᱟ ᱜᱚᱡ ᱠᱮᱭᱟ᱾ ᱤᱧ ᱦᱚᱸ ᱵᱟᱹᱧ ᱵᱤᱞᱚᱢᱟ, ᱩᱥᱟᱹᱨᱟᱧ ᱪᱟᱞᱟᱣ ᱞᱮᱱᱜᱮ᱾ ᱟᱨ ᱵᱟᱝ ᱠᱷᱟᱱ ᱪᱮᱫ ᱪᱚᱝ ᱦᱩᱭᱩᱜ, ᱵᱟᱝ ᱪᱚᱝ ᱞᱟᱹᱭᱚᱜᱚᱜᱼᱟ, ᱵᱟᱝ ᱪᱚᱝ ᱞᱟᱹᱭᱚᱜᱚᱜᱼᱟ᱾ ᱦᱚᱨ ᱰᱟᱦᱟᱨ ᱧᱮᱞ ᱡᱚᱝ ᱢᱮ, ᱟᱨ ᱛᱮᱦᱮᱧ ᱠᱷᱚᱱ ᱫᱚ ᱟᱞᱚᱢ ᱯᱟᱸᱡᱟᱧᱟ᱾ ᱪᱮᱫ ᱵᱟᱹᱧ ᱯᱟᱸᱡᱟ ᱢᱮᱭᱟ? ᱤᱧ ᱫᱚ ᱚᱱᱟ ᱞᱟᱹᱞᱦᱤ ᱜᱤᱧ ᱢᱚᱱᱮ ᱠᱟᱫᱤᱧᱟ ᱵᱟᱝ? ᱥᱤᱢᱚᱱ, ᱟᱢᱟᱜ ᱠᱟᱛᱷᱟ ᱞᱮᱠᱟᱛᱮ ᱡᱟᱶᱟᱭ ᱚᱲᱟᱜ ᱠᱷᱚᱱᱤᱧ ᱦᱮᱡ ᱟᱠᱟᱱᱟ᱾ ᱡᱟᱞᱟ, ᱤᱧᱟᱹᱜ ᱠᱟᱛᱷᱟ ᱞᱮᱠᱟᱛᱮᱢ ᱪᱷᱟᱹᱰᱣᱤ ᱠᱟᱱᱟ᱾ ᱟᱢ ᱫᱚ ᱤᱧᱟᱹᱜ ᱥᱟᱱᱟᱢ ᱠᱟᱛᱷᱟᱢ ᱟᱸᱡᱚᱢᱟ, ᱚᱱᱟᱛᱮᱧ ᱢᱮᱛᱟᱢ ᱠᱟᱱᱟ, ᱛᱮᱦᱮᱧ ᱠᱷᱚᱱ ᱫᱚ ᱮᱴᱟᱜ ᱨᱮ ᱡᱟᱶᱟᱭᱚᱜ ᱢᱮ᱾ ᱪᱮᱫ? ᱮᱴᱟᱜ ᱨᱮ ᱡᱟᱶᱟᱭᱚᱜ? ᱥᱤᱢᱚᱱ, ᱱᱚᱣᱟ ᱛᱟᱢ ᱠᱟᱛᱷᱟ ᱨᱮᱭᱟᱜ ᱜᱚᱱᱚᱝ? ᱮᱭ ᱡᱟᱞᱟ, ᱜᱚᱱᱚᱝ ᱢᱟᱛᱚᱢ ᱟᱢ ᱦᱚᱸ ᱮᱴᱟᱜ ᱨᱮᱢ ᱡᱟᱶᱟᱭᱮᱱᱟ, ᱚᱸᱰᱮ ᱵᱟᱢ ᱛᱟᱦᱮᱸ ᱞᱮᱱᱟ, ᱚᱸᱰᱮ ᱠᱷᱚᱱ ᱤᱧ ᱴᱷᱮᱱᱮᱢ ᱡᱟᱶᱟᱭ ᱞᱟᱹᱜᱤᱫ, ᱟᱨ ᱤᱧ ᱴᱷᱮᱱ ᱠᱷᱚᱱ ᱚᱠᱟᱨᱮᱢ ᱡᱟᱶᱟᱭᱚᱜᱼᱟ, ᱚᱸᱰᱮ ᱯᱟᱹᱛᱭᱟᱹᱣ ᱵᱟᱹᱱᱩᱜ ᱛᱤᱧᱟᱹ᱾ ᱥᱤᱢᱚᱱ, ᱱᱚᱣᱟ ᱛᱟᱵᱠᱟ ᱫᱷᱟᱹᱨᱭᱟᱹ ᱜᱚᱱᱚᱝ, ᱱᱤᱛ ᱥᱮ ᱫᱷᱚᱨᱚᱢ ᱟᱠᱚ ᱚᱲᱟᱜ ᱠᱷᱚᱱᱮᱢ ᱞᱟᱜᱟ ᱚᱰᱚᱠ ᱦᱚᱪᱚ ᱠᱤᱫᱤᱧᱟ᱾ ᱚᱱᱟ ᱞᱟᱜᱟ ᱚᱰᱚᱠ ᱨᱮᱱ ᱵᱟᱹᱭᱨᱤ ᱫᱚ ᱟᱢ ᱠᱟᱱ ᱜᱮᱭᱟ᱾ ᱵᱟᱝ! ᱟᱢ ᱵᱟᱹᱧ ᱟᱲᱟᱜ ᱠᱟᱢᱟ᱾ ᱫᱷᱚᱨᱚᱢ ᱞᱟᱜᱟ ᱚᱰᱚᱠ ᱨᱮᱱ ᱵᱟᱹᱭᱨᱤ ᱫᱚ ᱟᱢ ᱠᱟᱱ ᱜᱮᱭᱟᱢ᱾ ᱵᱟᱝ, ᱟᱢ ᱠᱟᱱ ᱜᱮᱭᱟ᱾ ᱪᱟᱹᱞ ᱪᱩᱠᱲᱤ ᱵᱟᱹᱭᱨᱤ ᱫᱚ ᱟᱢ ᱠᱟᱱ ᱜᱮᱭᱟᱢ᱾ ᱵᱟᱝ, ᱟᱢ ᱠᱟᱱ ᱜᱮᱭᱟ᱾ ᱚᱱᱟ ᱠᱟᱱᱟ᱾ ᱵᱟᱹᱭᱨᱤ ᱢᱤᱫ ᱦᱚᱲ ᱥᱩᱢᱩᱝ ᱫᱚ ᱵᱟᱝ ᱠᱟᱱᱟ ᱵᱮ᱾ ᱮᱭ! ᱵᱟᱝ ᱢᱟᱨᱟᱝᱵᱟ, ᱦᱚᱲ ᱪᱟᱞᱟᱣ ᱛᱮ ᱛᱮᱜᱮ ᱫᱷᱚᱨᱚᱢ ᱫᱚ ᱞᱟᱜᱟ ᱚᱰᱚᱠ ᱦᱚᱪᱚ ᱱᱩᱭ, ᱱᱩᱭ ᱵᱟᱹᱭᱨᱤ ᱠᱟᱱ ᱜᱮᱭᱟᱭ᱾ ᱵᱤᱢᱚᱞ ᱟᱨ ᱪᱟᱞᱟ, ᱟᱵᱮᱱ ᱫᱚ ᱥᱟᱶᱛᱟ ᱵᱟᱹᱭᱨᱤ᱾ ᱟᱵᱮᱱᱟᱜ ᱵᱟᱹᱲᱤᱡ ᱠᱟᱹᱢᱤ ᱧᱮᱞ ᱠᱟᱛᱮ ᱟᱵᱮᱱ ᱫᱚ ᱫᱤᱣᱟᱹ ᱫᱚ ᱵᱟᱹᱧ ᱛᱟᱵᱮᱱᱟ᱾ ᱟᱵᱮᱱᱟᱜ ᱥᱟᱹᱨ ᱫᱩᱞᱟ ᱠᱟᱨᱥᱟᱡᱤ ᱛᱮ ᱫᱷᱚᱨᱚᱢ ᱚᱲᱟᱜ ᱠᱷᱚᱱ ᱞᱟᱜᱟ ᱚᱰᱚᱠ ᱠᱟᱫᱮᱭᱟ᱾ ᱟᱵᱮᱱ ᱫᱚ ᱫᱤᱣᱟᱹ ᱛᱮᱫᱚ ᱵᱟᱹᱧ ᱛᱟᱵᱮᱱᱟ᱾ ᱟᱵᱮᱱ ᱫᱚ ᱛᱩᱧ ᱜᱚᱡ ᱵᱮᱱᱟ᱾ ᱫᱷᱚᱨᱚᱢ ᱫᱚ ᱤᱧᱟᱹᱜ ᱥᱚᱢᱚᱭ ᱨᱮ ᱡᱟᱛᱮ ᱠᱷᱩᱠᱤ ᱚᱲᱟᱜ ᱠᱷᱚᱱ ᱞᱟᱜᱟ ᱚᱰᱚᱠ ᱠᱟᱫᱟ᱾ ᱢᱤᱫ ᱫᱩᱥᱤ ᱥᱩᱠᱤ ᱚᱲᱟᱜ ᱠᱷᱚᱱ ᱞᱟᱜᱟ ᱚᱰᱚᱠ ᱠᱟᱫᱟ᱾ ᱵᱤᱢᱚᱞ! ᱟᱢ ᱫᱚ ᱪᱮᱫ ᱠᱮᱫᱟ ᱵᱟᱭ ᱥᱟᱢᱞᱟ? ᱵᱟᱧᱪᱟᱣ ᱢᱮ ᱵᱟᱵᱟ, ᱵᱟᱧᱪᱟᱣ ᱢᱮ, ᱵᱟᱧᱪᱟᱣ ᱢᱮ᱾ ᱯᱟᱨᱴᱤ ᱛᱮ ᱠᱟᱹᱭ ᱫᱚ ᱟᱞᱚᱢ ᱟᱡᱽᱨᱮ ᱡᱚᱝᱟ᱾ ᱨᱟᱸᱜᱟ ᱱᱟᱯᱟᱭ ᱥᱤ ᱵᱟᱵᱮᱨ ᱦᱚᱴᱚᱜ ᱨᱮ ᱫᱚ ᱟᱞᱚᱢ ᱦᱚᱨᱚᱜᱟ᱾ ᱫᱷᱚᱨᱚᱢ! ᱦᱟᱹᱞᱤ ᱫᱚ ᱮᱠᱮ ᱠᱟᱹᱞᱤ ᱢᱮ ᱫᱷᱚᱨᱚᱢ! ᱦᱟᱹᱞᱤ ᱫᱚ ᱮᱠᱮ ᱠᱟᱹᱞᱤ ᱢᱮ! ᱵᱤᱢᱚᱞ ᱟᱨ ᱪᱟᱞᱟ, ᱱᱤᱛ ᱛᱚᱵᱮᱱ ᱵᱩᱡᱷᱟᱹᱣ ᱫᱟᱲᱮᱭᱟᱜ ᱠᱟᱱᱟ, ᱥᱟᱶᱛᱟ ᱨᱮ ᱵᱟᱹᱲᱤᱡ ᱠᱟᱹᱢᱤ ᱞᱮᱠᱷᱟᱱ ᱥᱟᱥᱮᱛ ᱧᱟᱢᱚᱜᱼᱟ᱾ ᱦᱳᱭ ᱫᱷᱚᱨᱚᱢ, ᱟᱢ ᱤᱧ ᱚᱯᱚᱢᱟᱱ ᱟᱠᱟᱫ ᱢᱮᱭᱟ, ᱟᱢ ᱞᱟᱜᱟ ᱩᱰᱩᱠ ᱞᱟᱹᱜᱤᱫ ᱠᱟᱨᱥᱟᱡᱤ ᱠᱮᱫᱟ᱾ ᱚᱱᱟᱛᱮ ᱟᱢ ᱴᱷᱮᱱ ᱡᱳᱨ ᱛᱤ ᱛᱤᱧ ᱱᱮᱦᱚᱨᱚᱜ ᱠᱟᱱᱟ, ᱤᱧ ᱫᱚ ᱤᱠᱟᱹ ᱠᱟᱹᱧ ᱢᱮ᱾ ᱟᱨ ᱱᱚᱣᱟ ᱥᱟᱶᱛᱟ ᱛᱟᱞᱟᱨᱮ ᱡᱟᱞᱟᱣ ᱞᱟᱹᱭ ᱦᱟᱞᱮ ᱰᱟᱞᱮ ᱢᱮᱱᱟᱜ, ᱪᱷᱟᱰᱩ ᱠᱟᱛᱮ ᱟᱞᱚᱭ ᱛᱟᱦᱮᱱ ᱢᱟ᱾ ᱚᱱᱟ ᱞᱮᱠᱟᱛᱮ ᱡᱟᱦᱟᱸ ᱫᱚ ᱡᱟᱭᱡᱩᱜᱽ ᱞᱮᱠᱟᱧ ᱟᱯᱱᱟᱨ ᱜᱚᱫᱮᱭᱟ᱾ ᱫᱷᱚᱨᱚᱢ ᱫᱟᱫᱟ, ᱫᱮ ᱤᱧ ᱫᱚ ᱤᱠᱟᱹ ᱠᱟᱹᱧ ᱢᱮ ᱫᱟᱫᱟ, ᱫᱮ ᱤᱧ ᱫᱚ ᱤᱠᱟᱹ ᱠᱟᱹᱧ ᱢᱮ᱾ ᱥᱟᱶᱛᱟ ᱵᱤᱨᱩᱫᱽ ᱨᱮ ᱟᱹᱰᱤ ᱵᱟᱹᱲᱤᱡ ᱵᱟᱹᱲᱤᱡ ᱠᱟᱛᱷᱟᱧ ᱨᱚᱲ ᱯᱟᱨᱚᱢ ᱟᱠᱟᱫᱟ᱾ ᱟᱢᱤᱧ ᱚᱯᱚᱢᱟᱱ ᱟᱠᱟᱫ ᱢᱮᱭᱟ᱾ ᱟᱨ ᱟᱢ ᱜᱮ ᱛᱮᱦᱮᱧ ᱢᱩᱦᱤᱢ ᱠᱷᱚᱱᱮᱢ ᱵᱟᱧᱪᱟᱣ ᱠᱤᱫᱤᱧᱟ᱾ ᱫᱮ ᱤᱧ ᱫᱚ ᱤᱠᱟᱹ ᱠᱟᱹᱧ ᱢᱮ ᱫᱟᱫᱟ᱾ ᱟᱢ ᱫᱚ ᱵᱚᱸᱜᱟ ᱵᱟᱨᱟᱵᱟᱨᱤ ᱢᱟᱹᱱᱢᱤ ᱠᱟᱱ ᱜᱮᱭᱟᱢ ᱫᱟᱫᱟ᱾ ᱫᱮ ᱤᱧ ᱫᱚ ᱤᱠᱟᱹ ᱠᱟᱹᱧ ᱢᱮ ᱫᱟᱫᱟ᱾ ᱟᱨ ᱚᱱᱟ ᱛᱮᱜᱮ ᱛᱚ ᱛᱮᱦᱮᱧ ᱤᱧᱟᱹᱜ ᱡᱤᱭᱚᱱ ᱟᱨᱥᱤ ᱞᱮᱠᱟ ᱨᱟᱹᱯᱩᱫ ᱡᱷᱤᱡ ᱟᱠᱟᱱᱟ᱾ ᱤᱧ ᱫᱚ ᱤᱠᱟᱹ ᱠᱟᱹᱧ ᱢᱮ ᱫᱷᱚᱨᱚᱢ ᱫᱟᱫᱟ, ᱱᱤᱨᱫᱳᱥᱤ ᱥᱩᱠᱤ ᱚᱲᱟᱜ ᱠᱷᱚᱱᱤᱧ ᱞᱟᱜᱟ ᱩᱰᱩᱠ ᱠᱟᱫᱮᱭᱟ᱾ ᱴᱟᱠᱟ ᱯᱚᱭᱥᱟ ᱨᱮᱱᱟᱜ ᱜᱚᱨᱚᱵ ᱛᱮ ᱟᱵᱚᱣᱟᱜ ᱟᱹᱱ ᱟᱹᱨᱤ ᱨᱟᱹᱯᱩᱫ ᱨᱮᱱᱟᱜ ᱠᱩᱨᱩᱢᱩᱴᱩ ᱞᱮᱫᱟ᱾ ᱱᱤᱨᱫᱳᱥᱤ ᱥᱩᱠᱤ ᱟᱞᱮ ᱚᱲᱟᱜ ᱛᱤᱧ ᱟᱹᱜᱩ ᱨᱩᱣᱟᱹᱲᱮᱭᱟ ᱫᱷᱚᱨᱚᱢ ᱫᱟᱫᱟ᱾ ᱛᱮᱦᱮᱧ ᱫᱚ ᱤᱠᱟᱹ ᱠᱟᱹᱧ ᱢᱮ᱾ ᱤᱧ ᱥᱩᱢᱩᱝ ᱫᱚ ᱟᱢᱟᱜ ᱠᱟᱹᱭ ᱫᱚ ᱵᱟᱝ ᱠᱟᱱᱟ᱾ ᱟᱢ ᱫᱚ ᱢᱤᱫᱴᱮᱱ ᱥᱤᱠᱠᱷᱤᱛᱚ ᱦᱚᱲ ᱦᱩᱭ ᱠᱟᱛᱮ ᱥᱩᱠᱷᱟᱹᱞ ᱟᱨ ᱟᱢ ᱵᱟᱵᱟ ᱚᱲᱟᱜ ᱠᱷᱚᱱᱮᱢ ᱞᱟᱜᱟ ᱩᱰᱩᱠ ᱠᱟᱫ ᱠᱤᱱᱟ᱾ ᱚᱱᱟᱛᱮ ᱤᱧᱟᱹᱜ ᱢᱮᱱ, ᱱᱚᱣᱟ ᱨᱮᱱᱟᱜ ᱤᱠᱟᱹ ᱫᱚ ᱟᱢ ᱵᱟᱵᱟ ᱴᱷᱮᱱ ᱜᱮ ᱠᱚᱭ ᱡᱚᱝᱟᱜ ᱢᱮ᱾ ᱫᱷᱚᱨᱚᱢ ᱫᱟᱫᱟ, ᱟᱢᱟᱜ ᱠᱟᱛᱷᱟ ᱞᱮᱠᱟᱛᱮ ᱥᱩᱠᱷᱟᱹᱞ ᱟᱨ ᱤᱧ ᱵᱟᱹᱴᱤ ᱤᱠᱟᱹᱭ ᱠᱚᱭ ᱡᱚᱝᱟ, ᱤᱠᱟᱹᱭ ᱠᱚᱭ ᱡᱚᱝᱟ᱾ ᱫᱷᱚᱨᱚᱢ ᱵᱮᱴᱟ, ᱤᱧ ᱤᱠᱟᱹ ᱠᱟᱹᱧ ᱢᱮ ᱵᱮᱴᱟ, ᱤᱧ ᱤᱠᱟᱹ ᱠᱟᱹᱧ ᱢᱮ᱾ ᱥᱤᱵᱚᱱ ᱪᱟᱞᱟᱣᱟ ᱠᱟᱹᱞ ᱪᱩᱜᱽᱞᱤ ᱟᱨ ᱠᱟᱨᱥᱟᱡᱤ ᱛᱮ ᱚᱲᱟᱜ ᱠᱷᱚᱱᱤᱧ ᱞᱟᱜᱟ ᱵᱟᱦᱨᱮ ᱠᱟᱱ ᱜᱮᱭᱟ᱾ ᱟᱢᱤᱡ ᱡᱟᱱᱟᱢ ᱫᱟᱫᱟ ᱦᱩᱭ ᱠᱟᱛᱮ ᱨᱮᱦᱚᱸ ᱤᱧ ᱦᱚᱲ ᱫᱩᱣᱟᱹᱨ ᱵᱚᱞᱚ ᱛᱮ ᱫᱩᱠ ᱤᱧ ᱧᱟᱢ ᱟᱠᱟᱱ ᱜᱮᱭᱟ᱾ ᱤᱧ ᱤᱠᱟᱹ ᱠᱟᱹᱧ ᱢᱮ ᱫᱷᱚᱨᱚᱢ ᱵᱮᱴᱟ, ᱤᱧ ᱫᱚ ᱤᱠᱟᱹ ᱠᱟᱹᱧ ᱢᱮ᱾ ᱵᱟᱵᱟ, ᱤᱧ ᱤᱠᱟᱹ ᱠᱟᱹᱧ ᱢᱮ᱾ ᱟᱢᱟᱜ ᱠᱟᱹᱭ ᱫᱚ ᱱᱚᱣᱟ ᱜᱮ, ᱟᱢ ᱫᱚ ᱜᱷᱟᱨᱚᱸᱡᱽ ᱛᱚᱨᱟᱣ ᱨᱟᱠᱟᱵ ᱨᱮᱱᱟᱜ ᱵᱟᱝ ᱠᱩᱨᱩᱢᱩᱴᱩ ᱠᱟᱛᱮ ᱯᱟᱹᱣᱨᱟᱹ ᱦᱟᱺᱰᱤ ᱨᱮᱢ ᱡᱚᱵᱮ ᱟᱠᱟᱱᱟ᱾ ᱟᱢ ᱫᱚ ᱜᱷᱟᱨᱚᱸᱡᱽ ᱛᱚᱨᱟᱣ ᱨᱟᱠᱟᱵ ᱵᱟᱝ ᱠᱟᱛᱮ ᱯᱟᱹᱣᱨᱟᱹ ᱦᱟᱺᱰᱤ ᱨᱮᱢ ᱡᱚᱵᱮ ᱞᱚᱴᱚᱢ ᱟᱠᱟᱱᱟ ᱵᱟᱵᱟ᱾ ᱱᱚᱝᱠᱟ ᱠᱟᱛᱮ ᱜᱮ ᱡᱩᱫᱤ ᱥᱟᱱᱟᱢ ᱢᱟᱹᱱᱢᱤ ᱛᱮ ᱟᱵᱚ ᱥᱟᱶᱛᱟ ᱟᱹᱨᱥᱤ ᱨᱮᱱᱟᱜ ᱟᱹᱱ ᱟᱹᱨᱤ ᱵᱚᱱ ᱞᱮᱵᱮᱫ ᱞᱚᱴᱚᱢᱟ, ᱡᱟᱹᱛ ᱫᱷᱚᱨᱚᱢ ᱵᱟᱧᱪᱟᱣ ᱵᱟᱵᱚᱱ ᱫᱚᱦᱚᱭᱟ, ᱮᱸᱰᱮᱠᱷᱟᱱ ᱢᱤᱫ ᱫᱤᱱ ᱵᱟᱝ ᱢᱤᱫ ᱫᱤᱱ ᱥᱟᱶᱛᱟ ᱟᱹᱨᱥᱤ ᱠᱷᱚᱱ ᱵᱚᱱ ᱟᱫ ᱪᱟᱵᱟ ᱩᱛᱟᱹᱨᱚᱜᱼᱟ᱾ ᱵᱷᱟᱨᱚᱛ ᱫᱤᱥᱚᱢ ᱨᱤᱱᱤᱡ ᱥᱟᱱᱛᱟᱲ ᱯᱳᱭᱞᱳ ᱟᱹᱫᱤᱵᱟᱹᱥᱤ, ᱢᱮᱱᱟᱜ ᱛᱟᱵᱚᱱᱟ ᱡᱟᱱᱟᱢ ᱯᱟᱹᱨᱥᱤ᱾ ᱥᱟᱡᱟᱣ ᱫᱚᱦᱚᱭᱟᱵᱚᱱ ᱥᱟᱶᱛᱟ ᱦᱚᱨᱟᱥᱤ, ᱡᱚᱜᱟᱣ ᱡᱚᱛᱚᱱᱟᱵᱚᱱ ᱥᱟᱶᱛᱟ᱾